ᱠᱷᱚᱱ ᱦᱚᱸ ᱢᱚᱡᱽ ᱢᱟᱨᱥᱟᱞᱟᱱ ᱫᱤᱥᱚᱢ᱾ ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ, ᱵᱟᱵᱟ ᱪᱚ ᱧᱮᱧᱮᱞ ᱦᱚᱨᱮ ᱵᱚᱱ ᱠᱟᱱ᱾ ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱷᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱪᱚᱴ ᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟᱱ ᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱟᱯᱮ ᱥᱟᱱᱟᱢ ᱠᱚ ᱟᱹᱰᱤ ᱢᱟᱱᱚᱛ ᱡᱚᱦᱟᱨ᱾ ᱤᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ, ᱟᱨ ᱟᱯᱮ ᱡᱚᱛᱚ ᱠᱚ ᱛᱮᱦᱮᱧᱟᱜ ᱱᱚᱣᱟ ᱯᱨᱳᱜᱨᱟᱢ ᱨᱮᱧ ᱟᱛᱟᱝ ᱫᱟᱨᱟᱢᱮᱫ ᱯᱮ ᱠᱟᱱᱟ᱾ ᱤᱥᱚᱨ ᱵᱟᱵᱟ ᱟᱨ ᱢᱤᱫᱴᱮᱱ ᱟᱹᱛ ᱮ ᱮᱢ ᱠᱟᱣᱟᱫ ᱵᱚᱱᱟ ᱡᱮ ᱟᱵᱚ ᱫᱚ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣ ᱫᱟᱲᱮᱭᱟᱜ᱾ ᱟᱫᱚ ᱫᱮᱞᱟ, ᱤᱥᱚᱨᱟᱜ ᱠᱟᱛᱷᱟ ᱠᱷᱚᱱ ᱜᱟᱞᱢᱟᱨᱟᱣ ᱞᱟᱦᱟᱨᱮ ᱫᱮᱞᱟ ᱵᱚᱱ ᱠᱚᱭ ᱡᱚᱝ ᱛᱮ ᱤᱥᱚᱨ ᱵᱟᱵᱟᱣᱟᱜ ᱛᱤᱨᱮ ᱟᱵᱚ ᱡᱚᱛᱚ ᱠᱚᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱ ᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱫᱤᱱ ᱧᱩᱛᱩᱢ ᱛᱮ᱾ ᱠᱚᱭᱮᱫ ᱠᱟᱱᱟᱞᱮ ᱵᱟᱵᱟ, ᱫᱮ ᱛᱮᱦᱮᱧᱟᱜ ᱱᱚᱣᱟ ᱚᱱᱞᱟᱭᱤᱱ ᱯᱨᱳᱜᱨᱟᱢ ᱨᱮ ᱟᱞᱮ ᱥᱟᱶᱛᱮ ᱦᱩᱭᱩᱜ ᱢᱮ ᱟᱨ ᱡᱚᱛᱚ ᱠᱚ ᱛᱩᱞᱩᱡ ᱜᱟᱞᱢᱟᱨᱟᱜ ᱢᱮ, ᱟᱢᱨᱮᱱ ᱜᱩᱛᱤ ᱞᱟᱲ ᱪᱷᱟᱲ ᱢᱮ, ᱟᱸᱡᱚᱢ ᱡᱚᱛᱚ ᱦᱚᱲ ᱦᱚᱸ ᱵᱷᱚᱨ ᱠᱚᱢᱮ᱾ ᱵᱟᱵᱟ, ᱱᱚᱣᱟ ᱟᱞᱮᱨᱮᱱ ᱦᱚᱲ ᱠᱚ ᱛᱤᱱᱟᱹᱜ ᱫᱚ ᱟᱢᱟᱜ ᱠᱟᱛᱷᱟ ᱠᱚ ᱟᱸᱡᱚᱢᱟ, ᱩᱱᱠᱩᱣᱟᱜ ᱡᱤᱭᱚᱱ ᱨᱮ ᱟᱢᱮᱢ ᱦᱩᱭᱩᱜᱼᱟ᱾ ᱟᱨ ᱵᱟᱵᱟᱧ ᱠᱚᱭᱮᱫ ᱠᱟᱱᱟ, ᱱᱤᱭᱟᱹ ᱚᱠᱛᱮ ᱨᱮ ᱥᱟᱱᱟᱢ ᱞᱮᱠᱟᱱ ᱟᱠᱚᱴᱟᱜ ᱠᱷᱚᱱ, ᱛᱟᱹᱠᱤᱡᱚᱜ ᱠᱷᱚᱱ ᱟᱞᱮ ᱫᱚ ᱵᱟᱧᱪᱟᱣ ᱠᱟᱭ ᱫᱚᱦᱚ ᱞᱮᱢᱮ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢ ᱜᱮ ᱟᱹᱭᱩᱨ ᱞᱮᱢ, ᱟᱢ ᱨᱮᱱ ᱡᱤᱣᱤ ᱦᱚᱛᱮᱛᱮ, ᱡᱮᱢᱚᱱ ᱵᱟᱵᱟ ᱛᱮᱦᱮᱧᱟᱜ ᱱᱚᱣᱟ ᱟᱢᱟᱜ ᱠᱟᱛᱷᱟ ᱠᱷᱚᱱ ᱜᱟᱞᱢᱟᱨᱟᱣ ᱢᱚᱡᱽ ᱞᱮᱠᱟᱛᱮ ᱦᱩᱭ ᱫᱟᱲᱮᱭᱟᱜ ᱟᱨ ᱥᱟᱱᱟᱢᱟᱜ ᱛᱮ ᱟᱢᱟᱜ ᱧᱩᱛᱩᱢ ᱢᱟᱨᱟᱝᱚᱜ ᱛᱟᱢ ᱢᱟ᱾ ᱦᱩᱰᱤᱧ ᱱᱮᱦᱚᱨ ᱠᱚᱭ ᱡᱚᱝ ᱵᱟᱵᱟ, ᱤᱧ ᱪᱚᱭ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱢᱮ ᱵᱟᱲᱮ᱾ ᱟᱢᱮᱱ᱾ ᱴᱷᱤᱠ ᱜᱮᱭᱟ, ᱛᱮᱦᱮᱧᱟᱜ ᱜᱟᱞᱢᱟᱨᱟᱣ ᱞᱟᱹᱜᱤᱫ ᱟᱵᱚ ᱫᱚ ᱫᱷᱚᱨᱚᱢ ᱥᱟᱥᱛᱚᱨ ᱯᱩᱛᱷᱤ, ᱢᱮᱛᱟᱜ ᱢᱮ ᱵᱟᱭᱵᱮᱞ ᱠᱷᱚᱱ, ᱱᱟᱣᱟ ᱱᱤᱭᱚᱢ ᱠᱷᱚᱱ ᱵᱚᱱ ᱯᱟᱲᱦᱟᱣᱟ ᱢᱟᱛᱷᱟᱭᱟᱜ ᱵᱷᱟᱜᱮ ᱥᱚᱢᱵᱟᱫ ᱟᱨ ᱚᱱᱟ ᱨᱮᱭᱟᱜ ᱛᱩᱨᱩᱭ ᱦᱟᱹᱴᱤᱧ, ᱯᱟᱹᱦᱤᱞ ᱠᱟᱹᱞᱤ ᱠᱷᱚᱱ 8 ᱠᱟᱹᱞᱤ ᱟᱨ ᱤᱱᱟᱹ ᱠᱟᱛᱮ 16ᱟᱜ ᱠᱟᱹᱞᱤ ᱠᱷᱚᱱ 18 ᱠᱟᱹᱞᱤ ᱵᱚᱱ ᱯᱟᱲᱦᱟᱣᱟ᱾ ᱟᱫᱚᱧ ᱯᱟᱲᱦᱟᱣ ᱟᱸᱡᱚᱢ ᱟᱵᱚᱱᱟ᱾ ᱱᱚᱰᱮ ᱫᱚ ᱱᱚᱝᱠᱟᱭ ᱢᱮᱱᱮᱫ ᱠᱟᱱᱟ, ᱢᱮᱱ ᱦᱩᱥᱤᱭᱟᱹᱨᱚᱜ ᱯᱮ, ᱟᱯᱮᱭᱟᱜ ᱫᱷᱚᱨᱚᱢ ᱠᱟᱹᱢᱤ ᱠᱚ ᱦᱚᱲ ᱠᱚ ᱥᱟᱢᱟᱝ ᱨᱮ ᱟᱞᱚ ᱯᱮ ᱠᱟᱹᱢᱤᱭᱟ, ᱩᱱᱠᱩ ᱴᱷᱮᱱ ᱧᱮᱞ ᱚᱪᱚᱜ ᱞᱟᱹᱜᱤᱫ ᱫᱚ᱾ ᱵᱟᱝᱠᱷᱟᱱ ᱟᱯᱮᱨᱮᱱ ᱥᱮᱨᱢᱟ ᱨᱮ ᱢᱮᱱᱟᱭ ᱵᱟᱵᱟ ᱴᱷᱮᱱ ᱠᱩᱲᱟᱹᱭ ᱫᱚ ᱵᱟᱹᱱᱩᱜ ᱛᱟᱯᱮᱭᱟ᱾ ᱚᱱᱟᱛᱮ ᱠᱚᱭᱮᱢ ᱮᱢᱚᱜ ᱨᱮ ᱟᱢ ᱥᱟᱢᱟᱝ ᱨᱮ ᱥᱤᱸᱜᱟᱹ ᱫᱚ ᱟᱞᱚᱢ ᱚᱨᱚᱝ ᱚᱪᱚᱭᱟ᱾ ᱯᱷᱟᱹᱥᱤᱭᱟᱹᱨᱟ ᱦᱚᱲ ᱠᱚ ᱥᱩᱱᱟᱹᱜᱳᱜᱽ ᱠᱚᱨᱮ ᱟᱨ ᱠᱩᱞᱦᱤ ᱠᱚᱨᱮ ᱠᱚ ᱠᱟᱹᱢᱤᱭᱮᱫ ᱞᱮᱠᱟ, ᱡᱮᱢᱚᱱ ᱦᱚᱲ ᱴᱷᱮᱱ ᱠᱚ ᱥᱟᱨᱦᱟᱣ ᱚᱪᱚᱜ᱾ ᱥᱟᱹᱨᱤᱜᱤᱧ ᱢᱮᱛᱟᱯᱮ ᱠᱟᱱᱟ, ᱟᱠᱚᱣᱟᱜ ᱠᱩᱲᱟᱹᱭ ᱫᱚᱠᱚ ᱧᱟᱢ ᱦᱚᱨᱟᱭᱮᱫᱟ᱾ ᱢᱮᱱᱠᱷᱟᱱ ᱟᱢ ᱫᱚ ᱠᱚᱭᱮᱢ ᱮᱢᱚᱜ ᱨᱮ ᱟᱢᱟᱜ ᱞᱮᱸᱜᱟ ᱛᱤ ᱟᱞᱚᱭ ᱵᱟᱰᱟᱭ ᱢᱟ ᱟᱢᱟᱜ ᱡᱚᱡᱚᱢ ᱛᱤ ᱪᱮᱫ ᱮ ᱪᱤᱠᱟᱹᱭᱮᱫᱟ ᱢᱮᱱᱛᱮ, ᱡᱮᱢᱚᱱ ᱟᱢᱟᱜ ᱠᱚᱭ ᱮᱢᱚᱜ ᱫᱚ ᱩᱠᱩ ᱜᱮ ᱛᱟᱦᱮᱱ ᱟᱨ ᱩᱠᱩᱨᱮ ᱧᱮᱧᱮᱞ ᱠᱟᱱᱤᱡ ᱟᱹᱯᱩᱢᱮ ᱮᱢ ᱨᱩᱣᱟᱹᱲᱟᱢᱟ᱾ ᱟᱨ ᱯᱮ ᱠᱚᱭ ᱡᱚᱝ ᱨᱮ ᱟᱞᱚᱯᱮ ᱯᱷᱟᱹᱥᱤᱭᱟᱹᱨᱟ ᱦᱚᱲ ᱠᱚ ᱞᱮᱠᱟᱜᱼᱟ᱾ ᱮᱱᱛᱮ ᱩᱱᱠᱩ ᱫᱚ ᱦᱚᱲ ᱠᱚ ᱴᱷᱮᱱ ᱧᱮᱞ ᱚᱪᱚᱜᱼᱟ ᱢᱮᱱᱛᱮ ᱥᱩᱱᱟᱹᱜᱳᱜᱽ ᱠᱚᱨᱮ ᱟᱨ ᱫᱚ ᱵᱟᱹᱴᱤᱭᱟᱹ ᱠᱚᱨᱮ ᱛᱤᱸᱜᱩ ᱠᱟᱛᱮ ᱠᱚᱭ ᱡᱚᱝ ᱠᱚ ᱠᱩᱥᱤᱜᱼᱟ᱾ ᱥᱟᱹᱨᱤᱜᱤᱧ ᱢᱮᱛᱟᱯᱮ ᱠᱟᱱᱟ, ᱟᱠᱚᱣᱟᱜ ᱠᱩᱲᱟᱹᱭ ᱫᱚᱠᱚ ᱧᱟᱢ ᱦᱚᱨᱟᱭᱮᱫᱟ᱾ ᱢᱮᱱᱠᱷᱟᱱ ᱟᱢᱮᱢ ᱠᱚᱭ ᱡᱚᱝ ᱨᱮ ᱟᱢᱟᱜ ᱵᱷᱤᱛᱟᱹᱨ ᱨᱮ ᱵᱚᱞᱚᱜ ᱢᱮ ᱟᱨ ᱥᱤᱞᱯᱤᱧ ᱥᱤᱧ ᱠᱟᱛᱮ ᱩᱠᱩᱨᱮ ᱢᱮᱱᱟᱭ ᱟᱹᱯᱩᱢ ᱴᱷᱮᱱ ᱠᱚᱭ ᱡᱚᱝ ᱢᱮ, ᱟᱨ ᱩᱠᱩᱨᱮ ᱧᱮᱧᱮᱞ ᱠᱟᱱᱤᱡ ᱟᱹᱯᱩᱢᱮ ᱮᱢᱟᱢᱟ᱾ ᱟᱨ ᱠᱚᱭ ᱡᱚᱝ ᱨᱮ ᱵᱚᱸᱜᱟᱱ ᱦᱚᱲ ᱠᱚ ᱞᱮᱠᱟ ᱟᱞᱚᱯᱮ ᱵᱚᱠᱛᱟᱜᱼᱟ, ᱮᱱᱛᱮ ᱩᱱᱠᱩ ᱫᱚᱠᱚ ᱵᱩᱡᱷᱟᱹᱣ ᱮᱫᱟ ᱟᱠᱚᱣᱟᱜ ᱰᱷᱮᱨ ᱠᱟᱛᱷᱟ ᱛᱮᱜᱮ ᱟᱸᱡᱚᱢᱚᱜ ᱛᱟᱠᱚᱣᱟ ᱢᱮᱱᱛᱮ᱾ ᱮᱸᱰᱮᱠᱷᱟᱱ ᱟᱞᱚᱯᱮ ᱚᱱᱠᱟ ᱞᱮᱠᱟᱜᱼᱟ, ᱮᱱᱛᱮ ᱟᱯᱮᱨᱮᱱ ᱵᱟᱵᱟ ᱫᱚ ᱟᱯᱮ ᱟᱹᱣᱨᱤᱭᱮ ᱠᱚᱭ ᱨᱮᱜᱮ ᱟᱯᱮᱭᱟᱜ ᱡᱟᱹᱨᱩᱲᱚᱜ ᱠᱚᱭ ᱵᱟᱰᱟᱭᱟ᱾ ᱟᱨ ᱯᱮ ᱩᱯᱟᱹᱥ ᱨᱮ ᱯᱷᱟᱹᱥᱤᱭᱟᱹᱨᱟ ᱠᱚ ᱞᱮᱠᱟ ᱟᱞᱚᱯᱮ ᱢᱤᱨᱞᱩᱝᱚᱜᱼᱟ, ᱮᱱᱛᱮ ᱩᱱᱠᱩ ᱫᱚ ᱟᱠᱚᱣᱟᱜ ᱢᱮᱫᱦᱟ ᱠᱚ ᱢᱟᱸᱜᱟ ᱢᱩᱨᱟᱹᱭ ᱛᱟᱠᱚᱣᱟ, ᱡᱮᱢᱚᱱ ᱦᱚᱲ ᱠᱚ ᱴᱷᱮᱱ ᱩᱯᱟᱹᱥ ᱠᱟᱱ ᱠᱚ ᱩᱫᱩᱜᱚᱜ᱾ ᱥᱟᱹᱨᱤᱜᱤᱧ ᱢᱮᱛᱟᱯᱮ ᱠᱟᱱᱟ, ᱟᱠᱚᱣᱟᱜ ᱠᱩᱲᱟᱹᱭ ᱫᱚᱠᱚ ᱧᱟᱢ ᱦᱚᱨᱟᱭᱮᱫᱟ᱾ ᱢᱮᱱᱠᱷᱟᱱ ᱟᱢᱮᱢ ᱩᱯᱟᱹᱥ ᱨᱮ ᱵᱚᱦᱚᱜ ᱚᱡᱚᱜ ᱢᱮ ᱟᱨ ᱢᱮᱫᱦᱟ ᱟᱵ ᱱᱟᱯᱟᱭ ᱛᱟᱢ, ᱡᱮᱢᱚᱱ ᱦᱚᱲ ᱠᱚ ᱴᱷᱮᱱ ᱫᱚ ᱵᱟᱝ, ᱵᱤᱪᱠᱚᱢ ᱩᱠᱩᱨᱮ ᱢᱮᱱᱟᱭ ᱟᱹᱯᱩᱢ ᱴᱷᱮᱱ ᱩᱯᱟᱹᱥ ᱠᱟᱱᱮᱢ ᱧᱮᱞᱚᱜ, ᱟᱨ ᱩᱠᱩᱨᱮ ᱧᱮᱧᱮᱞ ᱠᱟᱱᱤᱡ ᱟᱹᱯᱩᱢ ᱠᱩᱲᱟᱹᱭᱮ ᱮᱢᱟᱢᱟ᱾ ᱤᱥᱚᱨ ᱵᱟᱭ ᱥᱟᱨᱦᱟᱣ ᱠᱚᱜ ᱢᱟ, ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱛᱮᱦᱮᱧᱟᱜ ᱜᱟᱞᱢᱟᱨᱟᱣ ᱞᱟᱹᱜᱤᱫ ᱚᱠᱟᱴᱟᱜ ᱵᱚᱦᱚᱜ ᱠᱟᱛᱷᱟ ᱤᱧ ᱫᱚᱦᱚ ᱟᱠᱟᱫ, ᱚᱱᱟ ᱫᱚ ᱱᱚᱝᱠᱟ ᱞᱮᱠᱟ ᱠᱟᱱᱟ, ᱫᱷᱚᱨᱚᱢ ᱠᱟᱹᱢᱤ ᱩᱫᱩᱜ ᱠᱷᱚᱱ ᱵᱟᱧᱪᱟᱣ ᱛᱟᱦᱮᱱ ᱥᱮ ᱫᱷᱚᱨᱚᱢ ᱠᱟᱹᱢᱤ ᱩᱫᱩᱜ ᱠᱷᱚᱱ ᱥᱟᱦᱟᱲ ᱛᱟᱦᱮᱱ᱾ ᱟᱵᱚ ᱫᱚ ᱡᱟᱦᱟᱱᱟᱜ ᱠᱟᱹᱢᱤ ᱪᱮᱫᱟᱜ ᱵᱚᱱ ᱠᱟᱹᱢᱤᱭᱮᱫᱟ, ᱱᱚᱣᱟ ᱫᱚ ᱟᱹᱰᱤ ᱢᱟᱭᱱᱮ ᱫᱚᱦᱚᱭᱮᱫ ᱠᱟᱱᱟ᱾ ᱡᱩᱫᱤ ᱡᱟᱦᱟᱸᱭ ᱦᱚᱲ ᱵᱚᱱ ᱜᱚᱲᱚ ᱟᱠᱚ ᱠᱟᱱ ᱠᱷᱟᱱ, ᱪᱮᱫᱟᱜ ᱵᱚᱱ ᱜᱚᱲᱚ ᱟᱠᱚ ᱠᱟᱱᱟ? ᱚᱱᱟ ᱯᱤᱪᱷᱟᱹ ᱨᱮ ᱟᱵᱚᱣᱟᱜ ᱢᱚᱱᱮ ᱨᱮᱭᱟᱜ ᱢᱚᱛᱞᱚᱵ ᱪᱮᱫ ᱠᱟᱱᱟ ᱥᱮ ᱩᱫᱽᱫᱮᱥ ᱪᱮᱫ ᱠᱟᱱᱟ? ᱡᱩᱫᱤ ᱵᱚᱱ ᱠᱚᱭ ᱡᱚᱝ ᱠᱟᱱ ᱠᱷᱟᱱ, ᱪᱮᱫᱟᱜ ᱵᱚᱱ ᱠᱚᱭ ᱡᱚᱝ ᱠᱟᱱᱟ? ᱟᱨ ᱵᱚᱱ ᱩᱯᱟᱹᱥᱮᱫ ᱠᱟᱱ ᱠᱷᱟᱱ, ᱪᱮᱫ ᱟᱵᱚ ᱫᱚ ᱦᱚᱲ ᱴᱷᱮᱱ ᱧᱮᱞ ᱦᱚᱪᱚ ᱞᱟᱹᱜᱤᱫ ᱵᱚᱱ ᱩᱯᱟᱹᱥ ᱮᱫᱟ? ᱥᱮ ᱟᱵᱚ ᱤᱥᱥᱚᱨ ᱥᱟᱢᱟᱝ ᱨᱮ ᱱᱤᱫᱷᱟᱹᱱᱚᱜ ᱞᱟᱹᱜᱤᱫ ᱵᱚᱱ ᱩᱯᱟᱹᱥᱮᱫ ᱠᱟᱱᱟ? ᱢᱟᱛᱷᱟᱭᱟᱜ ᱵᱷᱟᱜᱮ ᱥᱚᱢᱵᱟᱫ 6 ᱦᱟᱹᱴᱤᱧ, ᱢᱮᱛᱟᱜ ᱢᱮ, ᱚᱠᱟ ᱨᱮᱵᱚᱱ ᱯᱟᱲᱦᱟᱣ ᱠᱮᱫ, ᱱᱚᱰᱮ ᱫᱚ ᱡᱤᱥᱩ ᱢᱟᱹᱥᱤ ᱟᱵᱚᱣᱟᱜ ᱢᱚᱱᱮ ᱨᱮᱭᱟᱜ ᱢᱚᱛᱞᱚᱵ, ᱚᱠᱟᱴᱟᱜ ᱫᱚ ᱚᱵᱷᱤᱯᱨᱟᱭ ᱥᱮ ᱢᱳᱴᱤᱵᱷ ᱠᱚ ᱢᱮᱛᱟᱜ, ᱚᱱᱟ ᱵᱟᱵᱚᱛ ᱛᱮ ᱜᱟᱞᱢᱟᱨᱟᱣ ᱠᱟᱱᱟ ᱡᱮ ᱟᱵᱚ ᱫᱚ ᱡᱟᱦᱟᱱ ᱠᱟᱹᱢᱤ ᱪᱮᱫ ᱤᱭᱟᱹ ᱛᱮᱵᱚᱱ ᱪᱤᱠᱟᱭᱮᱫ ᱠᱟᱱᱟ, ᱚᱱᱟ ᱯᱤᱪᱷᱟᱹ ᱨᱮ ᱟᱵᱚᱣᱟᱜ ᱚᱵᱷᱤᱯᱨᱟᱭ ᱥᱮ ᱢᱚᱱᱮ ᱨᱮᱭᱟᱜ ᱥᱟᱱᱟ ᱫᱚ ᱪᱮᱫ ᱠᱟᱱᱟ ᱢᱮᱱᱛᱮ᱾ 6 ᱦᱟᱹᱴᱤᱧ ᱟᱵᱚ ᱫᱚᱵᱚᱱ ᱯᱟᱲᱦᱟᱣ ᱠᱮᱫᱟ, ᱟᱨ ᱚᱱᱟ ᱫᱚ ᱱᱚᱝᱠᱟ ᱞᱮᱠᱟ ᱮᱦᱚᱵᱚᱜ ᱠᱟᱱᱟ, ᱢᱮᱱ ᱦᱩᱸᱥᱤᱭᱟᱹᱨᱚᱜ ᱯᱮ, ᱦᱮᱸ? ᱥᱟᱣᱫᱷᱟᱱ ᱨᱚᱦᱚ, ᱥᱚᱱᱛᱚᱨᱚᱜ ᱯᱮ᱾ ᱛᱤᱨᱮᱵᱚᱱ ᱢᱮᱱᱮᱫ ᱠᱟᱱᱟ ᱢᱮᱱ ᱦᱩᱸᱥᱤᱭᱟᱹᱨᱚᱜ ᱯᱮ ᱥᱮ ᱥᱚᱱᱛᱚᱨᱚᱜ ᱯᱮ, ᱚᱱᱟ ᱨᱮᱭᱟᱜ ᱢᱚᱛᱞᱚᱵ ᱫᱚ ᱠᱟᱱᱟ ᱡᱮ ᱞᱟᱦᱟ ᱥᱮᱫ ᱡᱟᱦᱟᱱᱟᱜ ᱢᱩᱥᱠᱤᱞᱟᱜ ᱢᱮᱱᱟᱜᱼᱟ, ᱠᱷᱟᱛᱨᱟ ᱢᱮᱱᱟᱜᱼᱟ ᱢᱮᱱᱛᱮ᱾ ᱟᱨ ᱛᱤᱨᱮ ᱟᱵᱚ ᱫᱚ ᱨᱳᱰ ᱠᱚᱨᱮ ᱵᱚᱱ ᱜᱟᱹᱰᱤ ᱵᱚᱱ ᱪᱟᱞᱟᱣᱮᱫ ᱠᱟᱱᱟ, ᱟᱫᱚ ᱟᱵᱚ ᱫᱚ ᱥᱟᱭᱤᱱ ᱵᱳᱨᱰ ᱠᱚ ᱨᱮ ᱚᱞ ᱠᱚᱵᱚᱱ ᱧᱮᱞᱮᱫ ᱠᱟᱱᱟ, ᱚᱸᱰᱮ ᱱᱚᱝᱠᱟ ᱦᱚᱸ ᱚᱞ ᱠᱟᱱᱟ, ᱦᱤᱱᱫᱤ ᱛᱮ ᱱᱚᱝᱠᱟ ᱚᱞ ᱠᱟᱱᱟ, "ᱥᱟᱣᱫᱷᱟᱱᱤ ᱦᱟᱹᱴᱤ, ᱫᱩᱨᱜᱷᱚᱴᱱᱟ ᱜᱷᱟᱹᱴᱤ᱾" ᱱᱚᱰᱮ ᱚᱠᱟ ᱵᱚᱱ ᱯᱟᱲᱦᱟᱣ ᱠᱮᱫ, ᱱᱚᱰᱮ ᱫᱚ ᱯᱨᱚᱵᱷᱩ ᱡᱤᱥᱩ ᱢᱟᱹᱥᱤ ᱫᱚ ᱟᱡ ᱨᱮᱱ ᱪᱮᱞᱟ ᱠᱚᱭ ᱥᱚᱱᱛᱚᱨᱮᱫ ᱠᱚᱣᱟ᱾ ᱟᱨ ᱚᱱᱟ ᱞᱟᱦᱟᱨᱮ ᱡᱩᱫᱤ 5ᱭᱟᱜ ᱦᱟᱹᱴᱤᱧ ᱟᱵᱚ ᱫᱚᱵᱚᱱ ᱯᱟᱲᱦᱟᱣ ᱠᱷᱟᱱ, ᱛᱚᱵᱮ ᱵᱤᱥᱮᱥ ᱠᱟᱭᱛᱮ 5ᱭᱟᱜ ᱦᱟᱹᱴᱤᱧ 17 ᱠᱟᱹᱞᱤ ᱠᱷᱚᱱ 47 ᱠᱟᱹᱞᱤ ᱦᱟᱹᱵᱤᱡ, ᱚᱸᱰᱮ ᱫᱚ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱟᱹᱱ ᱨᱮᱭᱟᱜ ᱟᱥᱚᱞ ᱢᱟᱱᱮ ᱥᱮ ᱟᱥᱞᱤ ᱟᱨᱛᱷ ᱚᱱᱟᱭ ᱵᱩᱡᱷᱟᱹᱣ ᱟᱠᱚ ᱠᱟᱱ ᱛᱟᱦᱮᱸᱜᱼᱟ᱾ ᱡᱮᱞᱮᱠᱟ ᱮᱫᱨᱮ ᱟᱨ ᱠᱷᱩᱱ ᱵᱟᱵᱚᱛ ᱨᱮᱭᱟᱜ ᱟᱹᱱ ᱨᱮ ᱟᱥᱚᱞ ᱢᱟᱱᱮ ᱪᱮᱫ ᱠᱟᱱᱟ ᱢᱮᱱᱛᱮ, ᱞᱟᱴ ᱜᱷᱟᱴ ᱵᱟᱵᱚᱫ ᱛᱮ ᱜᱟᱞᱢᱟᱨᱟᱣᱟᱫ ᱠᱚᱣᱟ, ᱵᱟᱯᱟᱠ ᱵᱟᱵᱚᱫ ᱛᱮ ᱜᱟᱞᱢᱟᱨᱟᱣᱟᱫ ᱠᱚᱣᱟ, ᱠᱤᱨᱭᱟᱹᱜ ᱵᱟᱵᱚᱫ ᱛᱮ, ᱦᱟᱞᱟ ᱦᱟᱹᱞᱤᱜ ᱵᱟᱵᱚᱫ ᱛᱮ ᱜᱟᱞᱢᱟᱨᱟᱣᱟᱫ ᱠᱚᱣᱟ, ᱟᱨ ᱵᱟᱹᱭᱨᱤ ᱠᱚ ᱫᱩᱞᱟᱹᱲ ᱠᱚ ᱵᱟᱵᱚᱫ, ᱟᱹᱱ ᱨᱮᱭᱟᱜ ᱟᱥᱚᱞ ᱢᱟᱱᱮ ᱪᱮᱫ ᱠᱟᱱᱟ ᱢᱮᱱᱛᱮ, ᱚᱱᱟ ᱠᱚ ᱵᱟᱵᱚᱫ ᱛᱮ ᱜᱟᱞᱢᱟᱨᱟᱣᱟᱫ ᱠᱚᱣᱟ᱾ ᱱᱤᱛ ᱫᱚ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱥᱮ ᱟᱵᱚ ᱡᱚᱛᱚ ᱠᱚᱜᱮ ᱢᱤᱫᱴᱮᱱ ᱥᱟᱹᱨᱤ ᱫᱷᱚᱨᱚᱢ ᱟᱨ ᱮᱠᱮᱱ ᱩᱫᱩᱜᱚᱜ ᱞᱟᱹᱜᱤᱫ ᱫᱷᱚᱨᱚᱢ ᱠᱟᱹᱢᱤ ᱛᱟᱞᱟᱨᱮ ᱵᱷᱮᱜᱟᱨ ᱪᱮᱫ ᱠᱟᱱᱟ, ᱚᱱᱟᱭ ᱞᱟᱹᱭ ᱵᱩᱡᱷᱟᱹᱣ ᱟᱠᱚ ᱠᱟᱱ ᱛᱟᱦᱮᱸ ᱠᱟᱱᱟ᱾ ᱯᱟᱹᱦᱤᱞ ᱠᱟᱹᱞᱤ ᱵᱚᱱ ᱯᱟᱲᱦᱟᱣ ᱠᱮᱫᱟ᱾ ᱯᱟᱹᱦᱤᱞ ᱠᱟᱹᱞᱤ ᱫᱚ ᱪᱮᱫ ᱮ ᱢᱮᱱᱮᱫ ᱠᱟᱱᱟ? ᱢᱮᱱᱫᱟ, ᱢᱮᱱ ᱦᱩᱥᱤᱭᱟᱹᱨᱚᱜ ᱯᱮ, ᱟᱯᱮᱭᱟᱜ ᱫᱷᱚᱨᱚᱢ ᱠᱟᱹᱢᱤ ᱦᱚᱲ ᱠᱚ ᱥᱟᱢᱟᱝ ᱨᱮ ᱟᱞᱚ ᱯᱮ ᱠᱟᱹᱢᱤᱭᱟ, ᱩᱱᱠᱩ ᱴᱷᱮᱱ ᱧᱮᱞ ᱚᱪᱚᱜ ᱞᱟᱹᱜᱤᱫ ᱫᱚ᱾ ᱵᱟᱝᱠᱷᱟᱱ ᱟᱯᱮᱨᱮᱱ ᱥᱮᱨᱢᱟ ᱨᱮ ᱢᱮᱱᱟᱭ ᱵᱟᱵᱟ ᱴᱷᱮᱱ ᱠᱩᱲᱟᱹᱭ ᱫᱚ ᱵᱟᱹᱱᱩᱜ ᱛᱟᱯᱮᱭᱟ᱾ ᱛᱚᱵᱮ ᱱᱚᱰᱮ ᱜᱟᱞᱢᱟᱨᱟᱣ ᱨᱮᱭᱟᱜ ᱟᱥᱚᱞ ᱢᱩᱫᱽᱫᱟ ᱥᱮ ᱟᱥᱚᱞ ᱡᱚᱥ ᱠᱟᱛᱷᱟ ᱫᱚ ᱪᱮᱫ ᱠᱟᱱᱟ? ᱚᱱᱟ ᱫᱚ ᱠᱟᱱᱟ ᱢᱚᱱᱮ ᱨᱮᱭᱟᱜ ᱢᱚᱛᱞᱚᱵ ᱥᱮ ᱚᱵᱷᱤᱯᱨᱟᱭ ᱥᱮ ᱩᱫᱽᱫᱮᱥ ᱪᱮᱫ ᱠᱟᱱᱟ ᱢᱮᱱᱛᱮ, ᱚᱱᱟ ᱠᱟᱱ ᱜᱮᱭᱟ ᱟᱥᱚᱞ ᱵᱟᱵᱚᱫ ᱫᱚ᱾ ᱟᱵᱚ ᱫᱚ ᱫᱷᱚᱨᱚᱢ ᱠᱟᱹᱢᱤ ᱠᱚ ᱢᱟᱱᱣᱟ ᱴᱷᱮᱱ ᱩᱫᱩᱜ ᱞᱟᱹᱜᱤᱫ, ᱢᱟᱱᱣᱟ ᱴᱷᱮᱱ ᱥᱟᱨᱦᱟᱣ ᱧᱟᱢ ᱞᱟᱹᱜᱤᱫ ᱵᱚᱱ ᱠᱟᱹᱢᱤᱭᱮᱫ ᱠᱟᱱᱟ, ᱥᱮ ᱤᱥᱚᱨᱟᱜ ᱛᱷᱚᱱᱚᱛ ᱡᱮᱢᱚᱱ ᱦᱩᱭᱩᱜ ᱛᱟᱭ, ᱩᱱᱤᱭᱟᱜ ᱢᱟᱦᱤᱢᱟ ᱡᱮᱢᱚᱱ ᱦᱩᱭᱩᱜ ᱛᱟᱭ, ᱚᱱᱟ ᱞᱟᱹᱜᱤᱫ ᱵᱚᱱ ᱪᱤᱠᱟᱭᱮᱫ ᱠᱟᱱᱟ ᱢᱮᱱᱛᱮ᱾ ᱟᱫᱚ ᱱᱚᱣᱟ ᱠᱚ ᱠᱟᱛᱷᱟ ᱜᱮ ᱟᱵᱚ ᱫᱚ ᱛᱮᱦᱮᱧ ᱫᱚᱵᱚᱱ ᱜᱟᱞᱢᱟᱨᱟᱣᱟ᱾ ᱱᱚᱰᱮ ᱵᱚᱱ ᱯᱟᱲᱦᱟᱣ ᱠᱮᱫ, ᱱᱚᱰᱮ ᱫᱚ ᱯᱨᱚᱵᱷᱩ ᱡᱤᱥᱩ ᱢᱟᱹᱥᱤ ᱯᱮᱭᱟ ᱫᱷᱚᱨᱚᱢ ᱠᱟᱹᱢᱤ ᱵᱟᱵᱚᱫ ᱛᱮ ᱮ ᱜᱟᱞᱢᱟᱨᱟᱣ ᱠᱚ ᱠᱟᱱᱟ᱾ ᱚᱱᱮ ᱚᱠᱟᱴᱟᱜ ᱫᱷᱚᱨᱚᱢ ᱠᱟᱹᱢᱤ ᱦᱚᱛᱮᱛᱮ ᱟᱵᱚᱣᱟᱜ ᱢᱚᱱᱮ ᱨᱮᱭᱟᱜ ᱩᱫᱽᱫᱮᱥ ᱥᱮ ᱚᱵᱷᱤᱯᱨᱟᱭ ᱥᱚᱫᱚᱨᱚᱜ, ᱚᱱᱟ ᱵᱟᱵᱚᱫ ᱛᱮ ᱚᱸᱰᱮ ᱫᱚᱭ ᱜᱟᱞᱢᱟᱨᱟᱣ ᱠᱟᱱᱟ᱾ ᱚᱱᱟ ᱯᱮᱭᱟ ᱫᱷᱚᱨᱚᱢ ᱠᱟᱹᱢᱤ ᱠᱚ ᱢᱩᱫᱽᱨᱮ ᱯᱟᱹᱦᱤᱞᱟᱜ ᱫᱚ ᱫᱚᱥᱟᱨ ᱠᱟᱹᱞᱤ ᱠᱷᱚᱱ ᱯᱩᱱᱟᱜ ᱠᱟᱹᱞᱤ ᱨᱮ ᱟᱵᱚ ᱫᱚᱵᱚᱱ ᱧᱮᱞᱮᱫ ᱠᱟᱱᱟ᱾ ᱟᱨ ᱚᱱᱟ ᱯᱟᱹᱦᱤᱞᱟᱜ ᱫᱷᱚᱨᱚᱢ ᱠᱟᱹᱢᱤ ᱫᱚ ᱠᱟᱱᱟ ᱠᱚᱭ ᱮᱢᱚᱜ ᱥᱮ ᱫᱟᱱ ᱫᱮᱱᱟ᱾ ᱟᱨ ᱱᱚᱰᱮ ᱫᱚ ᱱᱚᱝᱠᱟ ᱵᱚᱱ ᱯᱟᱲᱦᱟᱣ ᱠᱟᱫᱟ, ᱚᱱᱟᱛᱮ ᱠᱚᱭᱮᱢ ᱮᱢᱚᱜ ᱨᱮ ᱟᱢ ᱥᱟᱢᱟᱝ ᱨᱮ ᱥᱤᱸᱜᱟᱹ ᱫᱚ ᱟᱞᱚᱢ ᱚᱨᱚᱝ ᱚᱪᱚᱭᱟ᱾ ᱯᱟᱹᱥᱤᱭᱟᱹᱨᱟ ᱦᱚᱲ ᱠᱚ ᱥᱩᱱᱟᱹᱜᱚᱜᱽ ᱠᱚᱨᱮ ᱟᱨ ᱠᱩᱞᱦᱤ ᱠᱚᱨᱮ ᱠᱚ ᱠᱟᱹᱢᱤᱭᱮᱫ ᱞᱮᱠᱟ, ᱡᱮᱢᱚᱱ ᱦᱚᱲ ᱴᱷᱮᱱ ᱠᱚ ᱥᱟᱨᱦᱟᱣ ᱚᱪᱚᱜ, ᱥᱟᱹᱨᱤᱜᱤᱧ ᱢᱮᱛᱟᱯᱮ ᱠᱟᱱᱟ, ᱟᱠᱚᱣᱟᱜ ᱠᱩᱲᱟᱹᱭ ᱫᱚᱠᱚ ᱧᱟᱢ ᱦᱚᱨᱟᱭᱮᱫᱟ᱾ ᱢᱮᱱᱠᱷᱟᱱ ᱟᱢ ᱫᱚ ᱠᱚᱭᱮᱢ ᱮᱢᱚᱜ ᱨᱮ ᱟᱢᱟᱜ ᱞᱮᱸᱜᱟ ᱛᱤ ᱟᱞᱚᱭ ᱵᱟᱰᱟᱭ ᱢᱟ ᱟᱢᱟᱜ ᱡᱚᱡᱚᱢ ᱛᱤ ᱪᱮᱫ ᱮ ᱪᱤᱠᱟᱹᱭᱮᱫᱟ ᱢᱮᱱᱛᱮ, ᱡᱮᱢᱚᱱ ᱟᱢᱟᱜ ᱠᱚᱭ ᱮᱢᱚᱜ ᱫᱚ ᱩᱠᱩ ᱜᱮ ᱛᱟᱦᱮᱱ ᱟᱨ ᱩᱠᱩ ᱨᱮ ᱧᱮᱧᱮᱞ ᱠᱟᱱᱤᱡ ᱟᱹᱯᱩᱢᱮ ᱨᱩᱣᱟᱹᱲᱟᱢᱟ᱾ ᱠᱚᱭ ᱮᱢᱚᱜ ᱵᱟᱵᱚᱫ ᱛᱮ ᱱᱚᱰᱮ ᱫᱚᱵᱚᱱ ᱯᱟᱲᱦᱟᱣ ᱠᱮᱫᱟ᱾ ᱟᱨ ᱠᱚᱭ ᱮᱢᱚᱜ ᱨᱮ ᱢᱟᱱᱣᱟ ᱡᱤᱭᱚᱱ ᱨᱮ ᱥᱮ ᱟᱵᱚᱣᱟᱜ ᱡᱤᱭᱚᱱ ᱨᱮ ᱵᱟᱨᱭᱟ ᱞᱮᱠᱟᱱ ᱚᱵᱷᱤᱯᱨᱟᱭ ᱦᱩᱭ ᱫᱟᱲᱮᱭᱟᱜᱼᱟ, ᱵᱟᱨᱭᱟ ᱞᱮᱠᱟᱱ ᱢᱚᱛᱞᱚᱵ ᱦᱩᱭ ᱫᱟᱲᱮᱭᱟᱜᱼᱟ᱾ ᱢᱤᱫᱴᱮᱡ ᱫᱚ ᱴᱷᱤᱠᱟ ᱟᱨ ᱢᱤᱫᱴᱮᱡ ᱫᱚ ᱵᱮᱴᱷᱤᱠᱟ᱾ ᱛᱚᱵᱮ ᱠᱚᱭ ᱮᱢᱚᱜ ᱨᱮ ᱵᱮᱴᱷᱤᱠᱟᱜ ᱢᱚᱛᱞᱚᱵ ᱫᱚ ᱪᱮᱫ ᱠᱟᱱᱟ? ᱠᱚᱭ ᱮᱢᱚᱜ ᱨᱮ ᱵᱮᱴᱷᱤᱠᱟᱜ ᱢᱚᱛᱞᱚᱵ ᱵᱚᱱ ᱧᱮᱞ ᱠᱷᱟᱱ, ᱯᱟᱹᱦᱤᱞ ᱠᱟᱛᱷᱟ ᱫᱚᱵᱚᱱ ᱧᱮᱞᱮᱫ ᱠᱟᱱᱟ ᱦᱚᱲ ᱠᱚ ᱴᱷᱮᱱ ᱥᱟᱨᱦᱟᱣ ᱧᱟᱢ, ᱦᱚᱲ ᱠᱚ ᱴᱷᱮᱱ ᱥᱟᱨᱦᱟᱣ ᱚᱪᱚᱜ ᱵᱟᱵᱚᱫ ᱛᱮ᱾ ᱟᱫᱚ ᱱᱚᱝᱠᱟᱱ ᱠᱚ ᱵᱟᱵᱚᱫ ᱛᱮ ᱯᱨᱚᱵᱷᱩ ᱡᱤᱥᱩ ᱢᱟᱹᱥᱤ ᱫᱚᱭ ᱢᱮᱱᱫᱟ ᱡᱮ ᱟᱠᱚᱣᱟᱜ ᱠᱩᱲᱟᱹᱭ ᱫᱚᱠᱚ ᱧᱟᱢ ᱦᱚᱨᱟᱭᱮᱫᱟ᱾ ᱛᱤᱨᱮ ᱠᱚᱭ ᱮᱢᱚᱜ ᱵᱟᱵᱚᱫ ᱵᱚᱱ ᱜᱟᱞᱢᱟᱨᱟᱜ ᱠᱟᱱᱟ, ᱚᱱᱟ ᱨᱮᱭᱟᱜ ᱢᱚᱛᱞᱚᱵ ᱫᱚ ᱠᱟᱱᱟ ᱡᱟᱹᱨᱩᱲ ᱨᱮ ᱯᱟᱲᱟᱣ ᱟᱠᱟᱱ ᱦᱚᱲ ᱠᱚ ᱜᱚᱲᱚ ᱟᱠᱚ ᱥᱮ ᱫᱟᱱ ᱮᱢᱟ ᱠᱚ ᱵᱟᱵᱚᱫ ᱛᱮ᱾ ᱵᱟᱭᱵᱮᱞ ᱫᱚᱵᱚᱱ ᱯᱟᱲᱦᱟᱣᱮᱫ ᱠᱟᱱᱟ ᱡᱮ ᱟᱵᱚ ᱴᱷᱮᱱ ᱚᱠᱟᱴᱟᱜ ᱫᱷᱚᱱ ᱥᱚᱢᱯᱚᱛᱛᱤ ᱠᱚ ᱢᱮᱱᱟᱜ, ᱱᱚᱣᱟ ᱫᱚ ᱤᱥᱥᱚᱨ ᱥᱮᱫ ᱠᱷᱚᱱ ᱵᱷᱚᱨ ᱠᱟᱱᱟ᱾ ᱟᱨ ᱡᱩᱫᱤ ᱟᱵᱚ ᱴᱷᱮᱱ ᱢᱮᱱᱟᱜ ᱠᱷᱟᱱ, ᱚᱱᱟ ᱫᱚ ᱟᱵᱚ ᱡᱟᱹᱨᱩᱲᱚᱜ ᱠᱚ ᱦᱚᱲ ᱟᱵᱚ ᱫᱚ ᱜᱚᱲᱚ ᱠᱚ ᱡᱟᱹᱨᱩᱲ ᱠᱟᱱ ᱛᱟᱵᱚᱱᱟ, ᱚᱱᱟᱛᱮ ᱮᱢ ᱦᱟᱹᱴᱤᱧ ᱟᱠᱚ ᱡᱟᱹᱨᱩᱲ ᱠᱟᱱᱟ ᱢᱮᱱᱛᱮ᱾ ᱢᱮᱱᱠᱷᱟᱱ ᱢᱤᱫᱴᱮᱱ ᱢᱚᱡᱽ ᱢᱚᱛᱞᱚᱵ ᱥᱟᱞᱟᱜ, ᱥᱟᱹᱦᱤ ᱚᱵᱷᱤᱯᱨᱟᱭ ᱥᱟᱞᱟᱜ᱾ ᱠᱚᱭ ᱮᱢᱚᱜ ᱨᱮᱭᱟᱜ ᱫᱚᱥᱟᱨ ᱵᱮᱴᱷᱤᱠᱟ ᱚᱵᱷᱤᱯᱨᱟᱭ ᱫᱚ ᱠᱟᱱᱟ, ᱱᱚᱣᱟ ᱫᱚᱠᱚ ᱢᱮᱛᱟᱜᱼᱟ ᱵᱟᱧᱪᱟᱣ ᱧᱟᱢ ᱞᱟᱹᱜᱤᱫ᱾ ᱦᱤᱱᱫᱤ ᱛᱮᱵᱚᱱ ᱢᱮᱱᱠᱷᱟᱱ ᱠᱚ ᱢᱮᱱᱟ ᱯᱩᱱᱭᱚ ᱠᱟᱢᱟᱱᱮ ᱠᱮ ᱞᱤᱭᱮ᱾ ᱱᱚᱣᱟ ᱫᱚ ᱵᱟᱧᱪᱟᱣ ᱧᱟᱢ ᱞᱟᱹᱜᱤᱫ ᱛᱮ ᱡᱩᱫᱤ ᱟᱵᱚ ᱫᱚ ᱠᱚᱭ ᱵᱚᱱ ᱮᱢᱚᱜ ᱠᱟᱱ ᱠᱷᱟᱱ, ᱱᱚᱣᱟ ᱫᱚ ᱵᱮᱴᱷᱤᱠᱟᱜ ᱚᱵᱷᱤᱯᱨᱟᱭ ᱠᱟᱱᱟ, ᱵᱮᱴᱷᱤᱠᱟᱜ ᱢᱚᱱᱮ ᱨᱮᱭᱟᱜ ᱢᱚᱛᱞᱚᱵ ᱠᱟᱱᱟ, ᱜᱟᱞᱟᱛ ᱚᱵᱷᱤᱯᱨᱟᱭ ᱠᱟᱱᱟ᱾ ᱪᱮᱫᱟᱜ ᱡᱮ ᱢᱟᱱᱣᱟ ᱫᱚ ᱟᱭᱟᱜ ᱫᱷᱚᱨᱚᱢ ᱠᱟᱹᱢᱤ ᱛᱮ ᱵᱟᱧᱪᱟᱣ ᱫᱚ ᱵᱟᱭ ᱧᱟᱢ ᱫᱟᱲᱮᱭᱟᱜᱼᱟ᱾ ᱚᱠᱚᱭ ᱢᱟᱱᱣᱟ ᱦᱚᱸ ᱱᱩᱱᱟᱹᱜ ᱵᱟᱭ ᱫᱷᱚᱨᱚᱢ ᱫᱟᱲᱮᱭᱟᱜᱼᱟ, ᱚᱱᱮ ᱚᱠᱟᱴᱟᱜ ᱫᱷᱚᱨᱚᱢ ᱠᱟᱹᱢᱤ ᱛᱮ ᱩᱱᱤ ᱫᱚ ᱥᱮᱨᱢᱟ ᱡᱤᱭᱚᱱᱮ ᱧᱟᱢ ᱫᱟᱲᱮ᱾ ᱮᱱᱛᱮ ᱫᱷᱚᱨᱚᱢ ᱥᱟᱥᱛᱨᱚ ᱯᱩᱛᱷᱤ ᱫᱚ ᱱᱚᱝᱠᱟ ᱜᱮᱭ ᱞᱟᱹᱭ ᱟᱵᱚᱱ ᱠᱟᱱᱟ᱾ ᱡᱩᱫᱤ ᱡᱮᱥᱟᱭᱟ ᱱᱟᱵᱤᱭᱟᱜ ᱯᱩᱛᱷᱤ ᱟᱨ ᱚᱱᱟ ᱨᱮᱭᱟᱜ 64 ᱦᱟᱹᱴᱤᱧ ᱨᱮᱭᱟᱜ 6 ᱠᱟᱹᱞᱤ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱟᱞᱮ ᱫᱚ ᱥᱟᱱᱟᱢ ᱠᱚᱜᱮ ᱵᱮᱥᱟᱯᱷᱟ ᱦᱚᱲ ᱞᱮᱠᱟᱞᱮ ᱦᱩᱭ ᱟᱠᱟᱱᱟ, ᱟᱨ ᱟᱞᱮᱭᱟᱜ ᱥᱟᱱᱟᱢ ᱫᱷᱚᱨᱚᱢ ᱠᱟᱹᱢᱤ ᱫᱚ ᱥᱩᱛᱨᱟ ᱜᱮᱸᱫᱽᱨᱮᱡ ᱞᱮᱠᱟᱜᱮ, ᱢᱮᱛᱟᱜ ᱢᱮ ᱢᱟᱹᱭᱞᱟᱹ ᱜᱮᱸᱫᱽᱨᱮᱡ ᱞᱮᱠᱟᱜᱮ᱾ ᱡᱩᱫᱤ ᱟᱵᱚᱣᱟᱜ ᱫᱷᱚᱨᱚᱢ ᱠᱟᱹᱢᱤ ᱜᱮ ᱢᱟᱹᱭᱞᱟᱹ ᱜᱮᱸᱫᱽᱨᱮᱡ ᱞᱮᱠᱟ ᱦᱩᱭ ᱫᱟᱲᱮᱭᱟᱜ ᱠᱷᱟᱱ, ᱮᱸᱰᱮᱠᱷᱟᱱ ᱯᱟᱯ ᱠᱟᱹᱢᱤ ᱫᱚ ᱛᱤᱱᱟᱹᱜ ᱵᱟᱹᱲᱤᱡ ᱦᱩᱭ ᱫᱟᱲᱮᱭᱟᱛᱟ ᱵᱚᱱᱟ᱾ ᱟᱫᱚ ᱨᱚᱲ ᱨᱮᱭᱟᱜ ᱢᱚᱛᱞᱚᱵ ᱫᱚ ᱠᱟᱱᱟ ᱡᱮ ᱢᱟᱱᱣᱟᱣᱟᱜ ᱫᱷᱚᱨᱚᱢ ᱠᱟᱹᱢᱤ ᱛᱮ ᱵᱟᱧᱪᱟᱣ ᱫᱚ ᱢᱤᱫᱴᱮᱱ ᱦᱚᱲ ᱵᱟᱭ ᱧᱟᱢ ᱫᱟᱲᱮᱭᱟᱜᱼᱟ᱾ ᱟᱨ ᱵᱟᱝ ᱫᱚ ᱟᱵᱚ ᱫᱚ ᱵᱟᱧᱪᱟᱣ ᱥᱮ ᱯᱩᱱᱭᱟᱹ ᱥᱮ ᱥᱮᱨᱢᱟ ᱡᱤᱭᱚᱱ ᱫᱚ ᱯᱟᱭᱥᱟ ᱛᱮᱵᱚᱱ ᱠᱤᱨᱤᱧ ᱫᱟᱲᱮᱭᱟᱜᱼᱟ? ᱯᱟᱭᱥᱟ ᱛᱮᱦᱚᱸ ᱵᱟᱵᱚᱱ ᱠᱤᱨᱤᱧ ᱫᱟᱲᱮᱭᱟᱜᱼᱟ᱾ ᱪᱮᱫᱟᱜ ᱡᱮ ᱢᱟᱱᱣᱟ ᱴᱷᱮᱱ ᱩᱱᱟᱹᱜ ᱴᱟᱠᱟ ᱦᱚᱸ ᱵᱟᱹᱱᱩᱜᱼᱟ, ᱚᱱᱮ ᱚᱠᱟᱴᱟᱜ ᱛᱮ ᱩᱱᱤ ᱫᱚ ᱟᱡ ᱞᱟᱹᱜᱤᱫ ᱥᱮᱨᱢᱟ ᱡᱤᱭᱚᱱ ᱨᱮᱭᱟᱜ ᱴᱤᱠᱤᱴ ᱮ ᱧᱟᱢ ᱫᱟᱲᱮ ᱠᱮ ᱥᱮ ᱵᱟᱧᱪᱟᱣ ᱮ ᱧᱟᱢ ᱫᱟᱲᱮ ᱠᱮ᱾ ᱥᱩᱥᱛᱟᱹᱨ ᱵᱚᱱ ᱯᱟᱲᱦᱟᱣᱮᱫ ᱠᱟᱱᱟ, ᱵᱟᱧᱪᱟᱣ ᱫᱚ ᱤᱥᱥᱚᱨ ᱥᱮᱫ ᱠᱷᱚᱱ ᱮᱢᱟᱜ ᱫᱟᱱ ᱠᱟᱱᱟ᱾ ᱡᱩᱫᱤ ᱮᱯᱷᱮᱥᱤ ᱠᱚᱣᱟᱜ ᱪᱤᱴᱷᱤ, ᱚᱱᱟ ᱨᱮᱭᱟᱜ ᱫᱚᱥᱟᱨ ᱦᱟᱹᱴᱤᱧ 8 ᱠᱟᱹᱞᱤ ᱟᱨ 9 ᱠᱟᱹᱞᱤ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱮᱱᱛᱮ ᱫᱟᱭᱟ ᱛᱮᱯᱮ ᱵᱟᱧᱪᱟᱣ ᱟᱠᱟᱱᱟ ᱵᱤᱥᱣᱟᱹᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ, ᱚᱱᱟ ᱫᱚ ᱤᱥᱥᱚᱨᱟᱜ ᱫᱟᱱ ᱠᱟᱱᱟ᱾ ᱱᱚᱣᱟ ᱫᱚ ᱠᱟᱹᱢᱤ ᱛᱮᱭᱟᱜ ᱡᱚ ᱞᱮᱠᱟ ᱛᱮᱦᱚᱸ ᱵᱟᱝ ᱮᱢ ᱟᱠᱟᱱᱟ, ᱡᱮᱢᱚᱱ ᱚᱠᱚᱭ ᱜᱮ ᱟᱞᱚ ᱠᱚ ᱥᱟᱨᱦᱟᱣ᱾ ᱟᱹᱰᱤ ᱯᱩᱥᱴᱟᱹᱣ ᱵᱚᱱ ᱧᱮᱞᱮᱫ ᱠᱟᱱᱟ ᱡᱮ ᱵᱟᱧᱪᱟᱣ ᱫᱚ ᱟᱵᱚ ᱫᱚ ᱤᱥᱥᱚᱨᱟᱜ ᱫᱟᱭᱟ ᱛᱮ ᱟᱨ ᱩᱱᱤ ᱨᱮᱵᱚᱱ ᱯᱟᱹᱛᱭᱟᱹᱣᱮᱱ ᱤᱭᱟᱹᱛᱮ ᱫᱟᱱ ᱨᱩᱯ ᱨᱮᱵᱚᱱ ᱧᱟᱢᱮᱫ ᱠᱟᱱᱟ᱾ ᱟᱨ ᱵᱟᱝ ᱫᱚ ᱟᱵᱚᱣᱟᱜ ᱠᱟᱹᱢᱤ ᱨᱮᱭᱟᱜ ᱡᱟᱦᱟᱱᱟᱜ ᱡᱚ ᱠᱟᱱ, ᱡᱮᱢᱚᱱ ᱟᱞᱚᱵᱚᱱ ᱥᱟᱨᱦᱟᱣ᱾ ᱛᱚᱵᱮ ᱟᱹᱰᱤ ᱯᱩᱥᱴᱟᱹᱣ ᱜᱮᱭᱟ ᱡᱮ ᱠᱚᱭ ᱮᱢᱚᱜ ᱛᱮ ᱥᱮ ᱯᱟᱭᱥᱟ ᱛᱮ ᱢᱤᱫᱴᱮᱱ ᱦᱚᱲ ᱫᱚ ᱪᱮᱫ ᱪᱤᱠᱟ ᱫᱟᱲᱮᱭᱟᱜᱼᱟ, ᱪᱮᱫ ᱵᱟᱭ ᱪᱤᱠᱟ ᱫᱟᱲᱮᱭᱟᱜᱼᱟ? ᱵᱟᱧᱪᱟᱣ ᱫᱚ ᱵᱟᱭ ᱧᱟᱢ ᱫᱟᱲᱮᱭᱟᱜᱼᱟ᱾ ᱟᱫᱚᱢ ᱦᱚᱲ ᱫᱚ ᱟᱠᱚᱣᱟᱜ ᱠᱟᱹᱭ ᱫᱟᱯᱟᱞ ᱛᱟᱠᱚ ᱞᱟᱹᱜᱤᱫ ᱠᱚᱭ ᱠᱚ ᱮᱢᱚᱜᱼᱟ, ᱢᱮᱛᱟᱜ ᱢᱮ ᱫᱟᱱ ᱠᱚ ᱮᱢᱚᱜᱼᱟ᱾ ᱢᱮᱱᱠᱷᱟᱱ ᱱᱚᱣᱟ ᱠᱩᱨᱩᱢᱩᱴᱩ ᱦᱚᱸ ᱟᱹᱣᱲᱤᱭᱟᱜ ᱜᱮᱭᱟ᱾ ᱟᱵᱚ ᱫᱚ ᱫᱟᱱ ᱮᱢᱚᱜ ᱛᱮ ᱟᱵᱚᱣᱟᱜ ᱠᱟᱹᱭ ᱠᱚᱫᱚ ᱵᱟᱵᱚᱱ ᱫᱟᱯᱟᱞ ᱫᱟᱲᱮᱭᱟᱜᱼᱟ᱾ ᱟᱵᱚ ᱫᱚ ᱢᱟᱛᱷᱟᱭᱟᱜ 6 ᱦᱟᱹᱴᱤᱧ ᱨᱮᱜᱮ 3 ᱠᱟᱹᱞᱤ ᱟᱨ 4 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱫᱟ, ᱢᱮᱱᱠᱷᱟᱱ ᱟᱢ ᱫᱚ ᱠᱚᱭᱮᱢ ᱮᱢᱚᱜ ᱨᱮ ᱟᱢᱟᱜ ᱞᱮᱸᱜᱟ ᱛᱤ ᱟᱞᱚᱭ ᱵᱟᱰᱟᱭ ᱢᱟ ᱟᱢᱟᱜ ᱡᱚᱡᱚᱢ ᱛᱤ ᱪᱮᱫ ᱮ ᱪᱤᱠᱟᱹᱭᱮᱫᱟ ᱢᱮᱱᱛᱮ᱾ ᱡᱮᱢᱚᱱ ᱟᱢᱟᱜ ᱠᱚᱭ ᱮᱢᱚᱜ ᱫᱚ ᱩᱠᱩ ᱜᱮ ᱛᱟᱦᱮᱱ ᱟᱨ ᱩᱠᱩᱨᱮ ᱧᱮᱧᱮᱞ ᱠᱟᱹᱱᱤᱡ ᱟᱹᱯᱩᱢᱮ ᱮᱢ ᱨᱩᱣᱟᱹᱲᱟ᱾ ᱞᱮᱸᱜᱟ ᱛᱤ ᱟᱨ ᱡᱚᱡᱚᱢ ᱛᱤ ᱵᱟᱵᱚᱫ ᱛᱮ ᱱᱚᱰᱮ ᱫᱚᱵᱚᱱ ᱯᱟᱲᱦᱟᱣᱮᱫ ᱠᱟᱱᱟ᱾ ᱡᱮᱢᱚᱱ ᱞᱮᱸᱜᱟ ᱛᱤ ᱟᱞᱚᱭ ᱵᱟᱰᱟᱭ ᱡᱚᱡᱚᱢ ᱛᱤ ᱪᱮᱫ ᱮ ᱪᱤᱠᱟᱹᱭᱮᱫᱟ ᱢᱮᱱᱛᱮ᱾ ᱱᱚᱣᱟ ᱞᱮᱸᱜᱟ ᱛᱤ ᱟᱨ ᱡᱚᱡᱚᱢ ᱛᱤ ᱫᱚ ᱢᱤᱫᱴᱮᱱ ᱯᱷᱮᱱ ᱠᱟᱱᱟ ᱥᱮ ᱫᱨᱤᱥᱴᱟᱱᱛ ᱠᱟᱱᱟ᱾ ᱞᱮᱸᱜᱟ ᱛᱤ ᱫᱚ ᱡᱚᱡᱚᱢ ᱛᱤ ᱚᱠᱟ ᱡᱟᱹᱨᱩᱲᱚᱜ ᱦᱚᱲ ᱠᱚᱭ ᱜᱚᱲᱚ ᱠᱚ ᱠᱟᱱ, ᱚᱱᱟ ᱮ ᱧᱮᱞᱮᱫ ᱠᱟᱱᱟ᱾ ᱛᱤᱨᱮ ᱩᱱᱤᱭ ᱧᱮᱞᱮᱭᱟ, ᱢᱮᱛᱟᱜ ᱢᱮ ᱞᱮᱸᱜᱟ ᱛᱤ ᱫᱚ ᱡᱚᱡᱚᱢ ᱛᱤ ᱦᱚᱲ ᱠᱚ ᱜᱚᱲᱚ ᱠᱚᱭ ᱧᱮᱞᱮᱭᱟ, ᱛᱚᱵᱮ ᱠᱷᱟᱱ ᱮ ᱢᱮᱱᱟ, "ᱳᱦ, ᱤᱧ ᱫᱚ ᱛᱤᱱᱟᱹᱜ ᱢᱚᱡᱽ ᱦᱚᱲ ᱠᱟᱹᱱᱟᱹᱧ ᱟᱨ ᱛᱤᱱᱟᱹᱜ ᱰᱷᱮᱨᱤᱧ ᱮᱢᱮᱫ ᱠᱟᱱᱟ᱾" ᱞᱮᱸᱜᱟ ᱛᱤ ᱫᱚ ᱵᱟᱹᱰᱟᱹᱭ ᱮ ᱥᱚᱫᱚᱨᱮᱫ ᱠᱟᱱᱟ, ᱢᱤᱫᱴᱮᱱ ᱢᱟᱱᱣᱟᱣᱟᱜ ᱵᱟᱹᱰᱟᱹᱭ ᱮ ᱥᱚᱫᱚᱨᱮᱫ ᱠᱟᱱᱟ, ᱥᱮ ᱥᱣᱟᱨᱛᱷᱤ ᱯᱚᱱ ᱮ ᱩᱫᱩᱜ ᱮᱫ ᱠᱟᱱᱟ᱾ ᱞᱮᱸᱜᱟ ᱛᱤ ᱫᱚ ᱡᱟᱣᱜᱮ ᱱᱚᱣᱟᱭ ᱢᱮᱱᱟ ᱡᱮ ᱫᱷᱚᱨᱚᱢ ᱠᱟᱹᱢᱤ ᱩᱫᱩᱜ ᱞᱟᱹᱜᱤᱫ ᱰᱷᱮᱨ ᱮᱢᱚᱜ ᱨᱮᱭᱟᱜ ᱡᱟᱹᱨᱩᱲ ᱫᱚ ᱵᱟᱹᱱᱩᱜᱼᱟ, ᱛᱷᱚᱲᱟ ᱜᱟᱱᱮᱢ ᱮᱢ ᱞᱮᱠᱷᱟᱱ ᱤᱱᱟᱹᱜ ᱛᱮᱦᱚᱸ ᱟᱢ ᱫᱚ ᱫᱷᱚᱨᱚᱢᱮᱢ ᱦᱩᱭ ᱫᱟᱲᱮᱭᱟᱜ ᱜᱮᱭᱟ ᱢᱮᱱᱛᱮ᱾ ᱱᱩᱭ ᱞᱮᱸᱜᱟ ᱛᱤ ᱫᱚ ᱡᱟᱣᱜᱮ ᱱᱚᱣᱟ ᱦᱤᱥᱟᱹᱵ ᱮ ᱫᱚᱦᱚᱭᱟ ᱡᱮ ᱡᱚᱡᱚᱢ ᱛᱤ ᱫᱚ ᱪᱮᱫ ᱮ ᱪᱤᱠᱟᱹᱭᱮᱫᱟ ᱟᱨ ᱛᱤᱱᱟᱹᱜ ᱮ ᱮᱢ ᱮᱫᱟ ᱢᱮᱱᱛᱮ᱾ ᱢᱮᱱᱠᱷᱟᱱ ᱟᱵᱚ ᱡᱚᱡᱚᱢ ᱛᱤ ᱫᱚ ᱟᱵᱚᱣᱟᱜ ᱟᱛᱢᱤᱠ ᱥᱚᱵᱷᱟᱵ ᱮ ᱥᱚᱫᱚᱨᱮᱫ ᱠᱟᱱᱟ᱾ ᱟᱨ ᱱᱚᱣᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱟᱵᱚ ᱫᱚ ᱡᱟᱣᱜᱮ ᱤᱥᱥᱚᱨᱮ ᱮᱢ ᱟᱠᱟᱣᱟᱫ ᱵᱚᱱ ᱞᱮᱠᱟ, ᱦᱤᱱᱫᱤ ᱛᱮᱠᱚ ᱢᱮᱱᱟ ᱩᱫᱟᱨᱛᱟ ᱥᱮ ᱫᱮᱱᱟ ᱪᱟᱦᱤᱭᱮ᱾ ᱡᱟᱣᱜᱮ ᱠᱚᱨᱚᱡ ᱢᱚᱴᱚᱡ ᱛᱮᱫᱚ ᱵᱟᱝ, ᱢᱮᱱᱠᱷᱟᱱ ᱨᱟᱹᱥᱠᱟᱹ ᱛᱮ ᱮᱢᱚᱜ ᱡᱟᱹᱨᱩᱲ ᱠᱟᱱ ᱛᱟᱵᱚᱱᱟ᱾ ᱮᱸᱰᱮᱠᱷᱟᱱ ᱫᱟᱱ ᱮᱢᱚᱜ ᱨᱮᱭᱟᱜ ᱥᱟᱹᱦᱤ ᱚᱵᱷᱤᱯᱨᱟᱭ ᱥᱮ ᱢᱚᱡᱽ ᱢᱚᱛᱞᱚᱵ ᱫᱚ ᱪᱮᱫ ᱠᱟᱱᱟ? ᱫᱟᱱ ᱮᱢᱚᱜ ᱨᱮᱭᱟᱜ ᱢᱚᱡᱽ ᱢᱚᱛᱞᱚᱵ ᱫᱚ ᱠᱟᱱᱟ ᱩᱠᱩᱨᱮ ᱮᱢ, ᱩᱠᱩᱨᱮ ᱮᱢ ᱤᱥᱥᱚᱨᱟᱜ ᱢᱚᱦᱤᱢᱟ ᱞᱟᱹᱜᱤᱫ, ᱤᱥᱥᱚᱨᱟᱜ ᱴᱷᱚᱱᱚᱠ ᱞᱟᱹᱜᱤᱫ᱾ ᱦᱮᱸ, ᱩᱠᱩᱨᱮ ᱮᱢᱚᱜ ᱢᱮᱛᱟᱜ ᱢᱮ, ᱤᱥᱥᱚᱨ ᱜᱮ ᱟᱢᱟᱜ ᱮᱢᱚᱜ ᱛᱮ ᱡᱮᱢᱚᱱᱮ ᱥᱟᱨᱦᱟᱣ, ᱱᱚᱣᱟ ᱢᱚᱱᱮ ᱢᱚᱛᱞᱚᱵ ᱥᱟᱹᱵᱤᱡ ᱟᱵᱚ ᱫᱚᱵᱚᱱ ᱮᱢ᱾ ᱡᱮᱢᱚᱱ ᱞᱮᱸᱜᱟ ᱛᱤ ᱟᱞᱚᱭ ᱵᱟᱰᱟᱭ ᱡᱮ ᱡᱚᱡᱚᱢ ᱛᱤ ᱫᱚ ᱪᱮᱫ ᱮ ᱮᱢ ᱠᱮᱫᱟ ᱢᱮᱱᱛᱮ᱾ ᱢᱮᱱᱠᱷᱟᱱ ᱟᱢ ᱫᱚ ᱠᱚᱭᱮᱢ ᱮᱢᱚᱜ ᱨᱮ ᱟᱢᱟᱜ ᱞᱮᱸᱜᱟ ᱛᱤ ᱟᱞᱚᱭ ᱵᱟᱰᱟᱭ ᱢᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱟᱵᱚᱣᱟᱜ ᱫᱟᱱ ᱫᱚ ᱱᱩᱱᱟᱹᱜ ᱩᱠᱩ ᱜᱮ ᱦᱩᱭᱩᱜ ᱡᱟᱹᱨᱩᱲ ᱠᱟᱱᱟ, ᱥᱮ ᱱᱩᱱᱟᱹᱜ ᱩᱠᱩ ᱦᱩᱭᱩᱜ ᱡᱟᱹᱨᱩᱲ ᱠᱟᱱᱟ, ᱡᱮᱢᱚᱱ ᱮᱢᱚᱜᱤᱡ ᱫᱚᱭ ᱦᱤᱲᱤᱧ ᱡᱮ ᱪᱮᱫ ᱮ ᱮᱢ ᱠᱮᱫᱟ ᱟᱨ ᱛᱤᱱᱟᱹᱜ ᱮ ᱮᱢ ᱠᱮᱫᱟ ᱢᱮᱱᱛᱮ᱾ ᱦᱮᱸ, ᱡᱤᱥᱩ ᱢᱟᱹᱥᱤ ᱢᱮᱱᱮᱫ ᱠᱟᱱᱟ ᱡᱮ ᱚᱱᱟᱛᱮ ᱠᱚᱭᱮᱢ ᱮᱢᱚᱜ ᱨᱮ ᱟᱢ ᱥᱟᱢᱟᱝ ᱨᱮ ᱥᱤᱸᱜᱟᱹ ᱫᱚ ᱟᱞᱚᱢ ᱚᱨᱚᱝ ᱚᱪᱚᱭᱟ᱾ ᱰᱷᱮᱨ ᱦᱚᱲ ᱛᱤᱨᱮ ᱠᱚᱭ ᱠᱚ ᱮᱢᱚᱜᱼᱟ, ᱟᱫᱚ ᱥᱤᱸᱜᱟᱹ ᱠᱚ ᱚᱨᱚᱝ ᱚᱪᱚᱭᱟ᱾ ᱟᱵᱚ ᱫᱚ ᱱᱤᱭᱟᱹ ᱠᱚ ᱫᱤᱱ ᱢᱳᱵᱟᱭᱤᱞ ᱨᱮᱭᱟᱜ ᱡᱩᱜᱽ ᱨᱮᱵᱚᱱ ᱡᱤᱣᱮᱫᱚᱜ ᱠᱟᱱᱟ᱾ ᱦᱚᱲ ᱯᱷᱳᱴᱳ ᱠᱚ ᱦᱟᱛᱟᱣᱟ ᱟᱨ ᱦᱚᱲ ᱴᱷᱮᱱ ᱠᱚ ᱥᱚᱫᱚᱨᱟ ᱡᱮ ᱱᱤᱱᱟᱹᱜ ᱱᱩᱭ ᱦᱚᱲ ᱱᱚᱣᱟ ᱤᱧ ᱮᱢᱟᱣᱟᱫᱮᱭᱟ ᱢᱮᱱᱛᱮ᱾ ᱢᱮᱱᱠᱷᱟᱱ ᱥᱟᱣᱟᱞ ᱫᱚ ᱱᱚᱣᱟ ᱠᱟᱱᱟ, ᱪᱮᱫ ᱥᱚᱫᱚᱨ ᱛᱮᱵᱚᱱ ᱮᱢ ᱞᱮᱱᱠᱷᱟᱱ ᱚᱱᱟ ᱫᱚ ᱵᱟᱝ ᱴᱷᱤᱠᱟ? ᱥᱮ ᱱᱚᱝᱠᱟ ᱛᱮᱵᱚᱱ ᱢᱮᱱ ᱫᱟᱲᱮᱭᱟᱜᱼᱟ, ᱥᱚᱫᱚᱨ ᱛᱮ ᱮᱢᱟᱜ ᱫᱚ ᱵᱮᱴᱷᱤᱠᱟᱜ ᱠᱟᱱᱟ? ᱵᱟᱝ, ᱵᱟᱝ, ᱥᱚᱥᱛᱚᱨ ᱫᱚ ᱚᱱᱠᱟ ᱫᱚ ᱵᱟᱭ ᱞᱟᱹᱭ ᱟᱵᱚᱱ ᱠᱟᱱᱟ᱾ ᱱᱚᱝᱠᱟ ᱵᱚᱱ ᱯᱟᱲᱦᱟᱣ ᱠᱮᱫ, ᱚᱠᱟᱨᱮ ᱯᱨᱚᱵᱷᱩ ᱡᱤᱥᱩ ᱢᱟᱹᱥᱤ ᱜᱟᱞᱢᱟᱨᱟᱜ ᱠᱟᱱ, ᱚᱱᱟ ᱨᱮ ᱡᱤᱥᱩ ᱢᱟᱹᱥᱤ ᱫᱚ ᱚᱱᱟ ᱫᱚ ᱵᱟᱭ ᱞᱟᱹᱭ ᱟᱵᱚᱱ ᱠᱟᱱᱟ᱾ ᱟᱵᱚ ᱫᱚ ᱵᱟᱭᱵᱮᱞ ᱨᱮ ᱱᱚᱣᱟ ᱵᱚᱱ ᱧᱮᱞᱮᱫ ᱠᱟᱱᱟ, ᱦᱚᱲ ᱠᱚ ᱥᱚᱫᱚᱨ ᱛᱮᱦᱚᱸ ᱠᱚ ᱮᱢ ᱠᱮᱫᱟ ᱟᱨ ᱤᱥᱥᱚᱨ ᱵᱟᱵᱟ ᱥᱮᱫ ᱠᱷᱚᱱ ᱵᱚᱨ ᱠᱚ ᱧᱟᱢ ᱠᱮᱫᱟ᱾ ᱢᱮᱱᱠᱷᱟᱱ ᱟᱫᱚᱢ ᱠᱚᱫᱚ ᱥᱚᱫᱚᱨ ᱛᱮᱠᱚ ᱮᱢ ᱠᱮᱫ ᱜᱮᱭᱟ, ᱢᱮᱱᱠᱷᱟᱱ ᱵᱚᱨ ᱫᱚ ᱵᱟᱠᱚ ᱯᱟᱲᱟᱣ ᱞᱮᱱᱟ᱾ ᱟᱵᱚ ᱫᱚ ᱩᱫᱟᱦᱚᱨᱚᱱ ᱞᱟᱹᱜᱤᱫ ᱛᱮᱵᱚᱱ ᱯᱟᱲᱦᱟᱣ ᱫᱟᱲᱮᱭᱟᱜᱼᱟ ᱟᱯᱚᱥᱛᱚᱞ ᱠᱟᱹᱢᱤ ᱯᱩᱛᱷᱤ ᱟᱨ ᱚᱱᱟ ᱨᱮᱭᱟᱜ 4 ᱟᱜ ᱦᱟᱹᱴᱤᱧ ᱟᱨ ᱚᱱᱟ ᱨᱮᱭᱟᱜ 60 ᱠᱟᱹᱞᱤ ᱠᱷᱚᱱ, 3 ᱦᱟᱹᱴᱤᱧ 66 ᱠᱷᱚᱱ, ᱢᱮᱛᱟᱜ ᱢᱮ, ᱯᱨᱮᱨᱤᱛ 4 ᱚᱫᱷᱭᱟᱭ 36 ᱟᱨ 37 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱵᱟᱨᱱᱟᱵᱟᱥ ᱧᱩᱛᱩᱢᱟᱱ ᱢᱤᱫᱴᱮᱱ ᱦᱚᱲ ᱵᱟᱵᱚᱫ ᱛᱮᱵᱚᱱ ᱯᱟᱲᱦᱟᱣᱮᱫ ᱠᱟᱱᱟ, ᱚᱠᱚᱭ ᱫᱚ ᱟᱭᱟᱜ ᱡᱟᱭᱜᱟᱭ ᱟᱹᱠᱷᱨᱤᱧ ᱠᱮᱫᱟ ᱟᱨ ᱚᱱᱟ ᱨᱮᱭᱟᱜ ᱴᱟᱠᱟ ᱟᱯᱚᱥᱛᱚᱞ ᱠᱚ ᱴᱷᱮᱱᱮ ᱟᱹᱜᱩ ᱠᱮᱫᱟ᱾ ᱱᱚᱣᱟ ᱫᱚ ᱥᱚᱫᱚᱨ ᱛᱮ ᱛᱟᱦᱮᱸ ᱠᱟᱱᱟ᱾ ᱱᱚᱝᱠᱟ ᱚᱞ ᱠᱟᱱᱟ, ᱞᱮᱵᱤ ᱵᱚᱸᱥ ᱨᱮᱱ ᱡᱳᱥᱮᱯ ᱧᱩᱛᱩᱢᱟᱱ ᱢᱤᱫᱴᱮᱱ ᱦᱚᱲᱮ ᱛᱟᱦᱮᱸ ᱠᱟᱱᱟ᱾ ᱩᱱᱤ ᱫᱚ ᱠᱩᱯᱨᱤ ᱠᱚ ᱢᱮᱛᱟᱜ ᱰᱤᱯ ᱨᱮ ᱚᱲᱟᱜ ᱛᱟᱦᱮᱸ ᱠᱟᱱ ᱛᱟᱭᱟ᱾ ᱟᱯᱚᱥᱛᱚᱞ ᱠᱚ ᱫᱚ ᱵᱟᱨᱱᱟᱵᱟᱥ ᱠᱚ ᱵᱟᱦᱱᱟ ᱠᱮᱫᱮᱭᱟ᱾ ᱛᱚᱨᱡᱚᱢᱟ ᱛᱮᱫᱚ ᱡᱤᱣᱤ ᱨᱟᱲᱮᱡ ᱨᱮᱱ ᱦᱚᱯᱚᱱ ᱠᱚ ᱦᱚᱦᱚᱣᱟᱭ ᱠᱟᱱ ᱛᱟᱦᱮᱸ ᱠᱟᱱᱟ᱾ ᱩᱱᱤ ᱫᱚ ᱢᱤᱫᱴᱮᱱ ᱜᱚᱰᱟ ᱛᱟᱦᱮᱸ ᱠᱟᱱ ᱛᱟᱭᱟ ᱟᱨ ᱚᱱᱟᱭ ᱟᱹᱠᱷᱨᱤᱧ ᱠᱮᱫ ᱛᱮ ᱴᱟᱠᱟ ᱟᱹᱜᱩ ᱠᱟᱛᱮ ᱟᱯᱚᱥᱛᱚᱞ ᱠᱚᱣᱟᱜ ᱡᱟᱸᱜᱟ ᱴᱷᱮᱱᱮ ᱫᱚᱦᱚ ᱠᱮᱫᱟ᱾ ᱱᱩᱭ ᱫᱚ ᱡᱟᱭᱜᱟ ᱟᱹᱠᱷᱨᱤᱧ ᱠᱟᱛᱮ ᱚᱱᱟ ᱴᱟᱠᱟ ᱫᱚ ᱟᱯᱚᱥᱛᱚᱞ ᱠᱚ ᱴᱷᱮᱱᱮ ᱟᱹᱜᱩ ᱠᱮᱫᱟ᱾ ᱟᱨ ᱱᱚᱣᱟ ᱫᱚ ᱥᱚᱫᱚᱨ ᱛᱮ ᱛᱟᱦᱮᱸ ᱠᱟᱱᱟ᱾ ᱟᱨ ᱵᱚᱱ ᱯᱟᱲᱦᱟᱣ ᱧᱟᱢᱮᱫ ᱠᱟᱱᱟ ᱡᱮ ᱩᱱᱤᱭᱟᱜ ᱟᱸᱜᱚᱪ ᱮᱱ ᱛᱟᱭᱟ, ᱟᱨ ᱛᱟᱭᱚᱢ ᱫᱟᱨᱟᱢ ᱤᱥᱚᱨ ᱵᱟᱵᱟ ᱩᱱᱤ ᱞᱟᱲ ᱪᱟᱲᱮ ᱠᱟᱱᱟ, ᱚᱱᱟ ᱠᱚ ᱵᱟᱵᱚᱛ ᱛᱮᱵᱚᱱ ᱯᱟᱲᱦᱟᱣᱮᱫ ᱠᱟᱱᱟ᱾ ᱢᱮᱱᱠᱷᱟᱱ ᱟᱨ ᱢᱤᱫᱴᱮᱱ ᱜᱷᱚᱴᱚᱱᱟ ᱵᱚᱱ ᱯᱟᱲᱦᱟᱣᱮᱫ ᱠᱟᱱᱟ, ᱡᱟᱦᱟᱸ ᱨᱮ ᱟᱨ ᱦᱚᱸ ᱥᱚᱫᱚᱨ ᱛᱮ ᱮᱢ ᱮᱱᱟ, ᱢᱮᱱᱠᱷᱟᱱ ᱚᱸᱰᱮ ᱫᱚ ᱢᱩᱥᱠᱤᱞᱟᱜ ᱦᱩᱭᱱᱟ᱾ ᱟᱨ ᱚᱱᱟ ᱫᱚᱵᱚᱱ ᱯᱟᱲᱦᱟᱣ ᱧᱟᱢᱮᱫ ᱠᱟᱱᱟ ᱟᱯᱚᱥᱛᱚᱞ ᱠᱟᱹᱢᱤ ᱯᱩᱛᱷᱤ 5ᱭᱟᱜ ᱦᱟᱹᱴᱤᱧ ᱯᱟᱹᱦᱤᱞ ᱠᱟᱹᱞᱤ ᱠᱷᱚᱱ 17 ᱠᱟᱹᱞᱤ ᱨᱮ, ᱚᱠᱟ ᱨᱮᱫᱚ ᱟᱱᱟᱱᱤᱭᱟᱥ ᱟᱨ ᱥᱟᱯᱷᱤᱨᱟ ᱵᱟᱵᱚᱛ ᱛᱮ ᱚᱸᱰᱮ ᱚᱞ ᱟᱠᱟᱱᱟ᱾ ᱩᱱᱠᱤᱱ ᱦᱚᱸ ᱡᱟᱭᱜᱟ ᱠᱤᱱ ᱟᱹᱠᱷᱨᱤᱧ ᱠᱮᱫᱟ, ᱟᱨ ᱚᱱᱟ ᱡᱟᱭᱜᱟ ᱨᱮᱭᱟᱜ ᱫᱟᱢ ᱫᱚ, ᱴᱟᱠᱟ ᱫᱚ ᱰᱷᱮᱨ ᱫᱚᱠᱤᱱ ᱫᱚᱦᱚ ᱠᱮᱫᱟ, ᱟᱨ ᱛᱤᱱ ᱩᱰᱤ ᱪᱚᱝ ᱩᱱᱠᱤᱱ ᱫᱚ ᱟᱯᱚᱥᱛᱚᱞ ᱴᱷᱮᱱ ᱠᱤᱱ ᱟᱹᱜᱩ ᱠᱮᱫᱟ᱾ ᱯᱟᱹᱦᱤᱞ ᱡᱩᱫᱤ 5ᱭᱟᱜ ᱦᱟᱹᱴᱤᱧ ᱨᱮᱭᱟᱜ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱢᱮᱱᱠᱷᱟᱱ ᱟᱱᱟᱱᱤᱭᱟᱥ ᱧᱩᱛᱩᱢᱟᱭ ᱢᱤᱫᱴᱮᱱ ᱦᱚᱲ ᱫᱚ ᱟᱡ ᱚᱲᱟᱜ ᱦᱚᱲ ᱥᱟᱯᱷᱤᱨᱟ ᱞᱟᱜᱟᱭ ᱛᱮ ᱫᱚᱠᱷᱚᱞᱟᱜ ᱡᱟᱭᱜᱟᱭ ᱟᱹᱠᱷᱨᱤᱧ ᱠᱮᱫᱟ ᱟᱨ ᱫᱟᱢ ᱨᱮᱭᱟᱜ ᱟᱫᱚᱢ ᱫᱚᱭ ᱩᱠᱩ ᱠᱟᱫᱟ, ᱚᱲᱟᱜ ᱦᱚᱲ ᱛᱮᱫ ᱦᱚᱸᱭ ᱵᱟᱰᱟᱭ ᱛᱩᱞᱩᱡ ᱜᱮ᱾ ᱟᱨ ᱛᱤᱱ ᱩᱰᱤ ᱪᱚᱝ ᱟᱹᱜᱩ ᱠᱟᱛᱮ ᱟᱯᱚᱥᱛᱚᱞ ᱠᱚᱣᱟᱜ ᱡᱟᱸᱜᱟ ᱴᱷᱮᱱᱮ ᱫᱚᱦᱚ ᱠᱟᱫᱟ᱾ ᱛᱚᱵᱮ ᱱᱩᱠᱤᱱ ᱦᱚᱸ ᱥᱚᱫᱚᱨ ᱛᱮᱠᱤᱱ ᱟᱹᱜᱩ ᱠᱮᱫᱟ᱾ ᱢᱮᱱᱠᱷᱟᱱ ᱞᱟᱦᱟ ᱥᱮᱫ ᱵᱚᱱ ᱯᱟᱲᱦᱟᱣ ᱞᱮᱠᱷᱟᱱ ᱡᱮ ᱱᱩᱠᱤᱱ ᱫᱚ ᱚᱱᱟ ᱫᱚ ᱮᱠᱮᱱ ᱩᱫᱩᱜᱚᱜ ᱞᱟᱹᱜᱤᱫ ᱛᱟᱦᱮᱸ ᱠᱟᱱ ᱛᱟᱹᱠᱤᱱᱟ᱾ ᱟᱨ ᱯᱟᱛᱨᱟᱥ ᱦᱟᱱᱟᱱᱤᱭᱟᱭ ᱠᱩᱞᱤ ᱠᱮᱫᱮᱭᱟ, "ᱟᱢ ᱫᱚ ᱪᱮᱫᱟᱜ ᱮᱲᱮᱢ ᱨᱚᱲ ᱠᱮᱫᱟ?" ᱟᱨ ᱤᱱᱟᱹ ᱠᱟᱛᱮ ᱥᱟᱯᱷᱤᱨᱟᱭ ᱠᱩᱞᱤ ᱠᱮᱫᱮᱭᱟ ᱦᱮᱡ ᱠᱟᱛᱮ ᱡᱮ, "ᱪᱮᱫ ᱥᱟᱹᱨᱤ ᱜᱮ ᱱᱤᱱᱟᱹᱜ ᱛᱮᱵᱮᱱ ᱟᱹᱠᱷᱨᱤᱧ ᱠᱮᱫᱟ?" ᱛᱚᱵᱮ ᱵᱟᱱᱟ ᱦᱚᱲ ᱜᱮ ᱮᱲᱮ ᱠᱤᱱ ᱨᱚᱲ ᱠᱮᱫᱟ᱾ ᱟᱨ ᱵᱚᱱ ᱯᱟᱲᱦᱟᱣ ᱧᱟᱢᱮᱫ ᱠᱟᱱᱟ, ᱚᱱᱟ ᱤᱭᱟᱹᱛᱮ ᱵᱟᱱᱟᱨ ᱦᱚᱲ ᱢᱤᱫ ᱫᱤᱱ ᱛᱮᱠᱤᱱ ᱜᱚᱡ ᱮᱱᱟ᱾ ᱪᱮᱫ ᱩᱱᱠᱤᱱ ᱫᱚ ᱠᱚᱢ ᱠᱤᱱ ᱮᱢ ᱠᱮᱫ ᱛᱮᱠᱤᱱ ᱜᱚᱡ ᱮᱱᱟ? ᱵᱟᱝ, ᱠᱚᱢ ᱮᱢ ᱛᱮᱫᱚ ᱵᱟᱝ᱾ ᱵᱤᱪᱠᱚᱢ ᱪᱤᱠᱟ ᱤᱭᱟᱹᱛᱮ? ᱮᱱᱛᱮ ᱤᱥᱥᱚᱨ ᱥᱟᱢᱟᱝ ᱨᱮ ᱮᱲᱮ ᱠᱤᱱ ᱨᱚᱲ ᱠᱮᱫᱟ᱾ ᱱᱩᱠᱤᱱ ᱮᱢᱚᱜ ᱨᱮᱭᱟᱜ ᱚᱱᱟ ᱴᱟᱠᱟ ᱟᱹᱜᱩᱭ ᱨᱮᱭᱟᱜ ᱚᱵᱷᱤᱯᱨᱟᱭ, ᱢᱚᱱᱮ ᱨᱮᱭᱟᱜ ᱢᱚᱛᱞᱚᱵ ᱫᱚ ᱪᱮᱫ ᱛᱟᱦᱮᱸ ᱠᱟᱱ ᱛᱟᱹᱠᱤᱱᱟ? ᱱᱚᱣᱟ ᱛᱟᱦᱮᱸ ᱠᱟᱱ ᱛᱟᱹᱠᱤᱱᱟ, ᱡᱮᱢᱚᱱ ᱩᱱᱠᱤᱱ ᱵᱟᱵᱚᱛ ᱦᱚᱸ ᱦᱚᱲ ᱠᱚ ᱵᱟᱰᱟᱭ ᱡᱮ ᱱᱩᱠᱤᱱ ᱦᱚᱸ ᱮᱢᱚᱜ ᱦᱚᱲ ᱠᱟᱱ ᱜᱮᱭᱟ ᱠᱤᱱ᱾ ᱪᱮᱫᱟᱜ ᱡᱮ ᱵᱟᱨᱱᱟᱵᱟᱥ ᱟᱹᱜᱩ ᱠᱮᱫᱟ, ᱟᱨ ᱦᱚᱲ ᱠᱚ ᱟᱹᱜᱩᱭᱮᱫ ᱠᱟᱱ ᱛᱟᱦᱮᱸᱜᱼᱟ, ᱟᱨ ᱦᱚᱲ ᱯᱟᱥᱮᱡ ᱠᱚ ᱥᱟᱨᱦᱟᱣᱮᱫ ᱠᱚ ᱛᱟᱦᱮᱸᱜᱼᱟ, ᱯᱟᱥᱮᱡ ᱤᱥᱚᱨ ᱠᱚ ᱢᱚᱦᱤᱢᱟᱣᱟᱭ ᱠᱟᱱ ᱛᱟᱦᱮᱸᱜᱼᱟ᱾ ᱟᱫᱚ ᱱᱩᱠᱤᱱ ᱦᱚᱸᱠᱤᱱ ᱦᱩᱫᱤᱥ ᱠᱮᱫᱟ, ᱪᱮᱫᱟᱜ ᱵᱟᱝ ᱟᱞᱟᱝ ᱦᱚᱸᱞᱟᱝ ᱚᱱᱠᱟᱭᱟ, ᱢᱮᱱᱠᱷᱟᱱ ᱡᱚᱛᱚ ᱫᱚ ᱵᱟᱞᱟᱝ ᱮᱢᱟ, ᱛᱷᱚᱲᱟ ᱜᱟᱱ ᱞᱟᱝ ᱮᱢᱟ, ᱟᱨ ᱤᱱᱟᱹᱜ ᱛᱮᱜᱮ ᱟᱞᱟᱝᱟᱜ ᱫᱷᱚᱨᱚᱢ ᱠᱟᱹᱢᱤ ᱞᱟᱝ ᱥᱚᱫᱚᱨᱟ᱾ ᱪᱮᱫ ᱵᱷᱮᱜᱟᱨ ᱛᱟᱦᱮᱸ ᱠᱟᱱᱟ ᱵᱟᱨᱱᱟᱵᱟᱥ ᱟᱨ ᱟᱱᱟᱱᱤᱭᱟᱥ ᱟᱨ ᱥᱟᱯᱷᱤᱨᱟ ᱛᱟᱞᱟ ᱨᱮᱫᱚ? ᱢᱚᱱᱮ ᱨᱮᱭᱟᱜ ᱢᱚᱛᱞᱚᱵ, ᱢᱮᱛᱟᱜ ᱢᱮ ᱚᱵᱷᱤᱯᱨᱟᱭ᱾ ᱵᱟᱨᱱᱟᱵᱟᱥ ᱫᱚ ᱢᱤᱫᱴᱮᱱ ᱢᱚᱡᱽ ᱚᱵᱷᱤᱯᱨᱟᱭ ᱥᱟᱞᱟᱜ ᱮ ᱮᱢ ᱠᱮᱫᱟ, ᱢᱮᱱᱠᱷᱟᱱ ᱦᱟᱱᱟᱱᱤᱭᱟ ᱟᱨ ᱥᱟᱯᱷᱤᱨᱟ ᱫᱚ ᱢᱤᱫᱴᱮᱱ ᱜᱟᱞᱟᱛ ᱚᱵᱷᱤᱯᱨᱟᱭ ᱥᱟᱞᱟᱜ ᱠᱤᱱ ᱮᱢ ᱠᱮᱫᱟ᱾ ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱫᱚ ᱛᱮᱦᱮᱧ ᱟᱵᱚ ᱚᱠᱟ ᱵᱚᱱ ᱯᱟᱲᱦᱟᱣ ᱠᱮᱫ, ᱚᱸᱰᱮ ᱜᱟᱞᱢᱟᱨᱟᱣ ᱟᱵᱚᱱ ᱠᱟᱱᱟ, ᱢᱮᱱ ᱦᱩᱥᱤᱭᱟᱹᱨᱚᱜ ᱯᱮ, ᱥᱚᱱᱛᱚᱨᱚᱜ ᱯᱮ, ᱦᱮᱸ? ᱦᱩᱥᱤᱭᱟᱹᱨᱚᱜ ᱯᱮ, ᱦᱚᱲ ᱴᱷᱮᱱ ᱧᱮᱞ ᱚᱪᱚᱜ ᱞᱮᱠᱟ ᱫᱚ ᱟᱞᱚᱯᱮ ᱫᱷᱚᱨᱚᱢ ᱠᱚᱨᱚᱢᱟ, ᱟᱨ ᱯᱮ ᱚᱱᱠᱟᱭ ᱠᱷᱟᱱ ᱟᱯᱮᱨᱮᱱ ᱥᱮᱨᱢᱟ ᱨᱮᱱ ᱵᱟᱵᱟ ᱴᱷᱮᱱ ᱠᱷᱚᱱ ᱡᱟᱦᱟᱱ ᱠᱩᱲᱟᱹᱭ ᱫᱚ ᱵᱟᱯᱮ ᱧᱟᱢᱟ᱾ ᱫᱩᱲᱤ ᱠᱚ, ᱟᱵᱚᱣᱟᱜ ᱮᱢᱚᱜ ᱫᱚ ᱤᱥᱥᱚᱨ ᱵᱟᱵᱟ ᱞᱟᱹᱜᱤᱫ ᱥᱟᱨᱦᱟᱣ ᱠᱟᱛᱷᱟ ᱞᱟᱹᱜᱤᱫ ᱦᱩᱭᱩᱜ ᱡᱟᱹᱨᱩᱲ ᱠᱟᱱᱟ, ᱟᱨ ᱮᱠᱮᱱ ᱩᱫᱩᱜᱚᱜ ᱞᱟᱹᱜᱤᱫ ᱫᱚ ᱵᱟᱝ᱾ ᱟᱨ ᱩᱫᱩᱜᱚᱜ ᱞᱟᱹᱜᱤᱫ ᱵᱚᱱ ᱮᱢ ᱠᱷᱟᱱ, ᱛᱚᱵᱮ ᱠᱷᱟᱱ ᱤᱥᱥᱚᱨ ᱥᱮᱫ ᱠᱷᱚᱱ ᱠᱩᱲᱟᱹᱭ ᱫᱚ ᱵᱟᱵᱚᱱ ᱧᱟᱢᱟ᱾ ᱫᱚᱥᱟᱨᱟᱜ ᱫᱷᱚᱨᱚᱢ ᱠᱟᱹᱢᱤ, ᱚᱠᱟᱴᱟᱜ ᱫᱚ ᱯᱨᱚᱵᱷᱩ ᱡᱤᱥᱩ ᱢᱟᱹᱥᱤ ᱞᱟᱹᱭ ᱟᱵᱚᱱ ᱠᱟᱱ, ᱚᱱᱟ ᱫᱚ ᱢᱟᱛᱷᱟᱭᱟᱜ 6 ᱦᱟᱹᱴᱤᱧ ᱨᱮᱭᱟᱜ ᱜᱮ 5 ᱠᱟᱹᱞᱤ ᱠᱷᱚᱱ 8 ᱠᱟᱹᱞᱤ ᱨᱮᱵᱚᱱ ᱯᱟᱲᱦᱟᱣ ᱧᱟᱢᱮᱫ ᱠᱟᱱᱟ᱾ ᱟᱨ ᱚᱱᱟ ᱫᱚ ᱠᱟᱱᱟ ᱠᱚᱭ ᱡᱚᱝ᱾ ᱠᱚᱭ ᱡᱚᱝ ᱨᱮᱦᱚᱸ ᱢᱤᱫᱴᱮᱱ ᱢᱚᱡᱽ ᱚᱵᱷᱤᱯᱨᱟᱭ ᱦᱩᱭ ᱫᱟᱲᱮᱭᱟᱜᱼᱟ ᱟᱨ ᱜᱟᱞᱟᱛ ᱚᱵᱷᱤᱯᱨᱟᱭ ᱦᱩᱭ ᱫᱟᱲᱮᱭᱟᱜᱼᱟ᱾ ᱠᱚᱭ ᱡᱚᱝ ᱨᱮ ᱜᱟᱞᱟᱛ ᱚᱵᱷᱤᱯᱨᱟᱭ ᱫᱚ ᱪᱮᱫ ᱦᱩᱭ ᱫᱟᱲᱮᱭᱟᱜᱼᱟ? ᱦᱚᱲ ᱠᱚᱴᱷᱮᱱ ᱩᱫᱩᱜᱚᱜ ᱡᱮ ᱟᱹᱰᱤ ᱠᱚᱭ ᱡᱚᱝ ᱦᱚᱲ ᱠᱟᱱᱟᱭ ᱢᱮᱱᱛᱮ, ᱢᱤᱫᱴᱮᱱ ᱯᱷᱟᱹᱥᱤᱭᱟᱹᱨᱟ ᱞᱮᱠᱟ᱾ ᱡᱤᱥᱩ ᱢᱟᱹᱥᱤ ᱚᱠᱛᱮ ᱨᱮ ᱥᱮ ᱩᱱ ᱚᱠᱛᱮ ᱨᱮᱵᱚᱱ ᱢᱮᱱ ᱞᱮᱠᱷᱟᱱ, ᱵᱷᱚᱠᱛᱚ ᱡᱤᱦᱩᱫᱤ ᱦᱚᱲ ᱠᱚᱫᱚ ᱫᱤᱱ ᱨᱮ ᱯᱮ ᱫᱷᱟᱣ ᱠᱚ ᱠᱚᱭᱮᱫ ᱠᱟᱱ ᱛᱟᱦᱮᱸᱜᱼᱟ᱾ ᱯᱮ ᱫᱷᱟᱣ ᱫᱚ ᱟᱹᱰᱤ ᱥᱮᱛᱟᱜ ᱨᱮ, ᱡᱩᱫᱤ ᱟᱵᱚ ᱫᱚ ᱥᱮᱨᱮᱧ ᱠᱚ ᱟᱨ ᱚᱱᱟ ᱨᱮᱭᱟᱜ 5 ᱦᱟᱹᱴᱤᱧ 3 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱫᱟ, "ᱮ ᱯᱨᱚᱵᱷᱩ, ᱥᱮᱛᱟᱜ ᱨᱮ ᱤᱧᱟᱹᱜ ᱟᱲᱟᱝ ᱮᱢ ᱟᱸᱡᱚᱢᱮᱫ ᱛᱤᱧᱟᱹ, ᱥᱮᱛᱟᱜ ᱨᱮ ᱤᱧᱟᱹᱜ ᱱᱮᱦᱚᱨᱤᱧ ᱥᱟᱢᱟᱝ ᱟᱢ ᱠᱟᱱᱟ ᱟᱨ ᱤᱧ ᱧᱮᱞ ᱦᱚᱨᱟᱠᱟᱭ ᱤᱧ ᱛᱟᱦᱮᱱ ᱠᱟᱱᱟ᱾" ᱦᱮᱸ, ᱛᱚᱵᱮ ᱡᱤᱦᱩᱫᱤ ᱦᱚᱲ ᱠᱚ, ᱚᱠᱚᱭ ᱫᱚ ᱵᱷᱚᱠᱛᱚ ᱡᱤᱦᱩᱫᱤ ᱦᱚᱲ ᱠᱚ ᱧᱩᱢᱩᱜᱚᱜ ᱠᱟᱱ ᱛᱟᱦᱮᱱ, ᱩᱱ ᱚᱠᱛᱮ ᱨᱮ ᱩᱱᱠᱩ ᱫᱚ ᱡᱟᱣ ᱥᱮᱛᱟᱜ ᱨᱮᱠᱚ ᱠᱚᱭᱮᱫ ᱠᱟᱱ ᱛᱟᱦᱮᱸ, ᱚᱱᱟ ᱫᱚ ᱯᱟᱹᱦᱤᱞ ᱠᱚᱭ ᱡᱚᱝ ᱛᱟᱦᱮᱸ ᱠᱟᱱᱟ᱾ ᱤᱱᱟᱹ ᱠᱟᱛᱮ ᱫᱚᱥᱟᱨᱟᱜ ᱠᱚᱭ ᱡᱚᱝ ᱚᱠᱛᱮ ᱫᱚ ᱛᱟᱦᱮᱸ ᱠᱟᱱᱟ ᱛᱟᱨᱟᱥᱤᱧ ᱚᱠᱛᱮ᱾ ᱟᱵᱚ ᱫᱚ ᱟᱯᱚᱥᱛᱚᱞ ᱠᱟᱹᱢᱤ ᱯᱩᱛᱷᱤ ᱟᱨ 3 ᱦᱟᱹᱴᱤᱧ ᱟᱨ ᱯᱟᱹᱦᱤᱞ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱯᱟᱛᱨᱟᱥ ᱟᱨ ᱡᱚᱦᱚᱱ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱩᱱᱠᱤᱱ ᱫᱚ ᱛᱟᱨᱟᱥᱤᱧ ᱚᱠᱛᱮ ᱢᱚᱱᱫᱤᱨ ᱛᱮ ᱠᱚᱭ ᱡᱚᱝ ᱞᱟᱹᱜᱤᱫ ᱠᱤᱱ ᱪᱟᱞᱟᱜ ᱠᱟᱱ ᱛᱟᱦᱮᱸᱜᱼᱟ᱾ ᱚᱸᱰᱮ ᱫᱚ ᱚᱞ ᱠᱟᱱᱟ, ᱢᱤᱫ ᱫᱤᱱ ᱯᱟᱛᱨᱟᱥ ᱟᱨ ᱡᱚᱦᱚᱱ ᱫᱚ ᱛᱟᱨᱟᱥᱤᱧ ᱚᱠᱛᱮ ᱨᱮᱭᱟᱜ ᱠᱚᱭᱡᱚᱝ ᱨᱮ ᱢᱚᱱᱫᱤᱞ ᱛᱮᱠᱤᱱ ᱨᱟᱠᱟᱵ ᱪᱟᱞᱟᱜ ᱠᱟᱱ ᱛᱟᱦᱮᱸ ᱠᱟᱱᱟ᱾ ᱛᱚᱵᱮ ᱛᱟᱨᱟᱥᱤᱧ ᱨᱮᱦᱚᱸ ᱠᱚ ᱠᱚᱭᱮᱜ ᱠᱟᱱ ᱛᱟᱦᱮᱸᱜᱼᱟ᱾ ᱤᱱᱟᱹ ᱠᱟᱛᱮ ᱛᱮᱥᱟᱨᱟᱜ ᱚᱠᱛᱮ ᱨᱮᱭᱟᱜ ᱠᱚᱭᱡᱚᱝ ᱫᱚ ᱛᱟᱦᱮᱸ ᱠᱟᱱ ᱛᱟᱠᱚᱣᱟ ᱵᱮᱞᱟ ᱦᱟᱹᱥᱩᱨ ᱚᱠᱛᱮ, ᱢᱮᱛᱟᱜ ᱢᱮ ᱵᱮᱞᱟ ᱦᱟᱹᱥᱩᱨ ᱠᱟᱛᱮ᱾ ᱟᱵᱚ ᱫᱚ ᱥᱮᱨᱮᱧ ᱠᱚ 141 ᱦᱟᱹᱴᱤᱧ ᱨᱮᱭᱟᱜ 2 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱫᱟ, "ᱤᱧᱟᱹᱜ ᱠᱚᱭᱡᱚᱝ ᱫᱚ ᱟᱢ ᱥᱟᱢᱟᱝ ᱨᱮ ᱫᱷᱩᱯ ᱞᱮᱠᱟ ᱵᱩᱡᱷᱟᱹᱜ ᱢᱟ, ᱤᱧᱟᱹᱜ ᱛᱤᱠᱤᱱ ᱟᱛᱟᱝ ᱫᱚ ᱟᱹᱭᱩᱵ ᱨᱮᱭᱟᱜ ᱡᱚᱢᱟᱜ ᱥᱟᱢᱟᱝᱚᱜ ᱞᱮᱠᱟ ᱜᱮ᱾" ᱛᱚᱵᱮ ᱱᱚᱝᱠᱟ ᱞᱮᱠᱟ ᱯᱮ ᱫᱷᱟᱣ ᱩᱱᱠᱩ ᱡᱤᱦᱩᱫᱤ ᱦᱚᱲ ᱫᱚᱠᱚ ᱠᱚᱭᱮᱫ ᱠᱟᱱ ᱛᱟᱦᱮᱸᱜᱼᱟ᱾ ᱢᱟᱛᱷᱟᱭ 6 ᱦᱟᱹᱴᱤᱧ ᱨᱮᱭᱟᱜ 5 ᱠᱟᱹᱞᱤ ᱨᱮ ᱚᱠᱟᱴᱟᱜ ᱠᱚᱭᱡᱚᱝ ᱵᱟᱵᱚᱫ ᱛᱮ ᱚᱞ ᱟᱠᱟᱱ, ᱚᱱᱟ ᱫᱚ ᱛᱟᱨᱟᱥᱤᱧ ᱵᱮᱞᱟ ᱨᱮᱭᱟᱜ ᱠᱚᱭᱡᱚᱝ ᱛᱟᱦᱮᱸ ᱠᱟᱱᱟ᱾ ᱚᱱᱟ ᱫᱚ ᱚᱱᱠᱟᱱ ᱚᱠᱛᱮ ᱛᱟᱦᱮᱸ ᱠᱟᱱᱟ, ᱛᱤᱱᱨᱮ ᱦᱚᱲ ᱫᱚ ᱵᱟᱦᱨᱮ ᱨᱮ ᱠᱚ ᱡᱟᱨᱣᱟ ᱠᱚ ᱛᱟᱦᱮᱱᱟ, ᱡᱮᱞᱮᱠᱟ ᱫᱚᱵᱟᱹᱴᱤᱭᱟᱹ ᱠᱚᱨᱮ ᱟᱨ ᱦᱟᱹᱴᱤᱭᱟᱹ ᱠᱚᱨᱮ ᱦᱚᱲ ᱠᱚ ᱡᱟᱨᱣᱟ ᱠᱚ ᱛᱟᱦᱮᱱ ᱠᱟᱱ ᱛᱟᱦᱮᱸᱜᱼᱟ᱾ ᱟᱨ ᱰᱷᱮᱨ ᱫᱷᱚᱨᱚᱢ ᱟᱹᱭᱩᱨ ᱠᱚ, ᱢᱮᱛᱟᱜ ᱢᱮ ᱡᱤᱦᱩᱫᱤ ᱠᱚ, ᱰᱷᱮᱨ ᱡᱤᱦᱩᱫᱤ ᱫᱷᱚᱨᱚᱢ ᱟᱹᱭᱩᱨ ᱠᱚᱫᱚ ᱚᱱᱠᱟᱱ ᱡᱟᱭᱜᱟ ᱨᱮ ᱠᱚᱭᱡᱚᱝ ᱠᱚ ᱠᱩᱥᱤᱭᱟᱜ ᱠᱟᱱ ᱛᱟᱦᱮᱸᱜᱼᱟ, ᱡᱮᱢᱚᱱ ᱦᱚᱲ ᱠᱚ ᱧᱮᱞ ᱠᱚ, ᱱᱩᱠᱩ ᱫᱚ ᱠᱚ ᱟᱹᱰᱤ ᱠᱚᱭᱡᱚᱝ ᱦᱚᱲ ᱠᱟᱱᱟ ᱠᱚ ᱢᱮᱱᱛᱮ᱾ ᱟᱫᱚ ᱩᱱᱠᱩ ᱠᱚ ᱞᱟᱹᱜᱤᱫ ᱜᱮ ᱡᱤᱥᱩ ᱢᱟᱹᱥᱤ ᱫᱚᱭ ᱢᱮᱱ ᱠᱮᱫᱟ, ᱩᱱᱠᱩ ᱫᱚ ᱟᱠᱚᱣᱟᱜ ᱠᱩᱲᱟᱹᱭ ᱠᱚ ᱧᱟᱢ ᱦᱚᱨᱟᱭᱮᱫ ᱠᱟᱱᱟ᱾ ᱫᱩᱲᱮ ᱠᱚ, ᱟᱵᱚ ᱫᱚ ᱩᱱᱠᱩ ᱠᱚ ᱞᱮᱠᱟ ᱡᱮᱢᱚᱱ ᱟᱞᱚᱵᱚᱱ ᱦᱩᱭᱩᱜ᱾ ᱮᱸᱰᱮᱠᱷᱟᱱ ᱠᱚᱭᱡᱚᱝ ᱨᱮᱭᱟᱜ ᱢᱤᱫᱴᱮᱱ ᱥᱟᱹᱦᱤ ᱚᱵᱷᱤᱯᱨᱟᱭ ᱫᱚ ᱪᱮᱫ ᱠᱟᱱᱟ? ᱟᱵᱚ ᱫᱚ ᱠᱚᱭᱡᱚᱝ ᱨᱮᱭᱟᱜ ᱢᱤᱫᱴᱮᱱ ᱜᱟᱞᱟᱛ ᱚᱵᱷᱤᱯᱨᱟᱭ ᱵᱚᱱ ᱧᱮᱞ ᱠᱮᱫᱟ᱾ ᱮᱸᱰᱮᱠᱷᱟᱱ ᱠᱚᱭᱡᱚᱝ ᱨᱮᱭᱟᱜ ᱥᱟᱹᱦᱤ ᱚᱵᱷᱤᱯᱨᱟᱭ ᱫᱚ ᱠᱟᱱᱟ ᱤᱥᱥᱚᱨ ᱛᱩᱞᱩᱡ ᱜᱟᱞᱢᱟᱨᱟᱣ, ᱦᱮᱸ? परमेश्वर से बात करने के लिए, हमारी प्रार्थना परमेश्वर से बात करने के लिए होना चाहिए, ना कि मनुष्य को दिखाने के लिए, ᱢᱟᱱᱣᱟ ᱩᱫᱩᱜ ᱠᱚ ᱞᱟᱹᱜᱤᱫ ᱫᱚ ᱵᱟᱝ, ᱦᱮᱸ? ᱮᱸᱰᱮᱠᱷᱟᱱ ᱟᱵᱚᱣᱟᱜ ᱠᱚᱭᱡᱚᱝ ᱪᱮᱫ ᱞᱮᱠᱟ ᱦᱩᱭ ᱡᱟᱹᱨᱩᱲ ᱠᱟᱱᱟ? ᱛᱚᱵᱮ ᱯᱟᱹᱦᱤᱞᱟᱜ ᱵᱚᱱ ᱧᱮᱞᱮᱫ ᱠᱟᱱᱟ 6 ᱠᱟᱹᱞᱤ ᱨᱮ, ᱡᱮ ᱟᱵᱚᱣᱟᱜ ᱠᱚᱭᱡᱚᱝ ᱫᱚ ᱮᱥᱠᱟᱨ ᱨᱮ ᱦᱩᱭᱩᱜ ᱡᱟᱹᱨᱩᱲ ᱠᱟᱱᱟ, ᱢᱮᱛᱟᱜ ᱢᱮ ᱩᱠᱩ ᱨᱮ ᱦᱩᱭᱩᱜ ᱡᱟᱹᱨᱩᱲ ᱠᱟᱱᱟ᱾ 6 ᱠᱟᱹᱞᱤ ᱫᱚ ᱱᱚᱝᱠᱟᱭ ᱞᱟᱹᱭ ᱟᱵᱚᱱ ᱠᱟᱱᱟ, ᱢᱟᱛᱷᱟᱭ 6 ᱦᱟᱹᱴᱤᱧ ᱨᱮᱭᱟᱜ 6 ᱠᱟᱹᱞᱤ, ᱢᱮᱱᱠᱷᱟᱱ ᱟᱢᱮᱢ ᱠᱚᱭᱡᱚᱝ ᱨᱮ ᱵᱷᱤᱛᱨᱤ ᱚᱲᱟᱜ ᱨᱮ ᱵᱚᱞᱚ ᱠᱟᱛᱮ ᱫᱩᱣᱟᱹᱨ ᱥᱤᱧ ᱢᱮ, ᱟᱨ ᱟᱢᱨᱮᱱ ᱵᱟᱵᱟ ᱚᱠᱚᱭ ᱫᱚ ᱵᱟᱭ ᱧᱮᱞᱚᱜ ᱠᱟᱱ ᱨᱮᱦᱚᱸ ᱦᱟᱹᱡᱤᱨ ᱜᱮ ᱢᱮᱱᱟᱭ, ᱩᱱᱤ ᱴᱷᱮᱱ ᱠᱚᱭᱡᱚᱝ ᱢᱮ᱾ ᱮᱸᱰᱮᱠᱷᱟᱱ ᱟᱢᱨᱮᱱ ᱵᱟᱵᱟ ᱚᱠᱚᱭ ᱫᱚ ᱫᱟᱱᱟᱝ ᱠᱷᱚᱱ ᱡᱚᱛᱚᱣᱟᱜ ᱮ ᱧᱮᱧᱮᱞ ᱠᱟᱱ, ᱩᱱᱤᱜᱮ ᱠᱩᱲᱟᱹᱭᱮ ᱮᱢᱟᱢᱟ᱾ ᱟᱹᱰᱤ ᱯᱩᱥᱴᱟᱹᱣ ᱜᱮᱭᱟ ᱡᱮ ᱢᱤᱫᱴᱮᱱ ᱢᱚᱡᱽ ᱚᱵᱷᱤᱯᱨᱟᱭ ᱥᱟᱞᱟᱜ ᱠᱚᱭ ᱡᱚᱝ ᱫᱚ ᱠᱟᱱᱟ ᱮᱥᱠᱟᱨ ᱨᱮ, ᱢᱮᱛᱟᱜ ᱢᱮ ᱩᱠᱩ ᱨᱮ ᱠᱚᱭ ᱡᱚᱝ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱟᱵᱚ ᱛᱤᱨᱮᱵᱚᱱ ᱠᱚᱭᱟ, ᱮᱸᱰᱮᱠᱷᱟᱱ ᱟᱵᱚᱣᱟᱜ ᱯᱩᱨᱟᱹ ᱫᱷᱮᱭᱟᱱ ᱫᱚ ᱤᱥᱥᱚᱨ ᱥᱮᱫ ᱜᱮ ᱡᱮᱢᱚᱱ ᱦᱩᱭᱩᱜ ᱛᱟᱵᱚᱱ ᱟᱨ ᱟᱯᱱᱟᱨ ᱨᱮᱫᱚ ᱵᱟᱝ᱾ ᱢᱮᱱᱠᱷᱟᱱ ᱮᱸᱰᱮᱠᱷᱟᱱ ᱥᱟᱣᱟᱞ ᱫᱚ ᱱᱚᱣᱟ ᱨᱟᱠᱟᱵᱚᱜ ᱠᱟᱱᱟ, ᱪᱮᱫ ᱮᱸᱰᱮᱠᱷᱟᱱ ᱥᱚᱫᱚᱨ ᱨᱮ, ᱢᱮᱛᱟᱜ ᱢᱮ ᱦᱚᱲ ᱠᱚ ᱛᱟᱞᱟᱨᱮ ᱠᱚᱭ ᱡᱚᱝ ᱫᱚ ᱵᱟᱝ ᱜᱟᱱᱚᱜᱼᱟ ᱥᱮ ᱵᱟᱝ ᱴᱷᱤᱠᱟ? ᱟᱵᱚ ᱫᱚ ᱯᱨᱚᱵᱷᱩ ᱡᱤᱥᱩ ᱢᱟᱹᱥᱤ ᱚᱱᱠᱟ ᱫᱚ ᱵᱟᱭ ᱞᱟᱹᱭ ᱵᱚᱱ ᱠᱟᱱᱟ᱾ ᱟᱵᱚ ᱫᱚ ᱵᱟᱭᱵᱮᱞ ᱨᱮᱵᱚᱱ ᱯᱟᱲᱦᱟᱣ ᱧᱟᱢᱮᱫ ᱠᱟᱱᱟ ᱡᱮ ᱮᱥᱠᱟᱨ ᱨᱮᱦᱚᱸ ᱠᱚᱭ ᱡᱚᱝ ᱡᱟᱹᱨᱩᱲ ᱠᱟᱱᱟ ᱟᱨ ᱥᱚᱫᱚᱨ ᱨᱮᱦᱚᱸ, ᱦᱚᱲ ᱠᱚ ᱥᱟᱢᱟᱝ ᱨᱮᱦᱚᱸ ᱠᱚᱭ ᱡᱚᱝ ᱡᱟᱹᱨᱩᱲ ᱠᱟᱱᱟ᱾ ᱡᱮᱞᱮᱠᱟ ᱯᱟᱹᱦᱤᱞ ᱛᱤᱢᱚᱛᱷᱤ, ᱚᱱᱟ ᱨᱮᱭᱟᱜ ᱫᱚᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮ ᱚᱸᱰᱮ ᱫᱚᱵᱚᱱ ᱯᱟᱲᱦᱟᱣᱮᱫ ᱠᱟᱱᱟ ᱡᱮ ᱨᱟᱡᱟ ᱠᱚ ᱞᱟᱹᱜᱤᱫ ᱠᱚᱭ ᱡᱚᱝ ᱵᱟᱵᱚᱫ ᱛᱮ ᱚᱞ ᱟᱠᱟᱱᱟ᱾ ᱟᱨ ᱚᱱᱟ ᱨᱮᱭᱟᱜ ᱜᱮ 8 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱟᱫᱚ ᱚᱸᱰᱮ ᱫᱚ ᱱᱚᱝᱠᱟ ᱵᱚᱱ ᱯᱟᱲᱦᱟᱣ ᱧᱟᱢᱮᱫ ᱠᱟᱱᱟ, ᱟᱫᱚᱧ ᱢᱮᱱ ᱮᱫᱟ, ᱡᱮᱢᱚᱱ ᱦᱮᱨᱮᱞ ᱦᱚᱯᱚᱱ ᱠᱚ ᱥᱟᱱᱟᱢ ᱡᱟᱭᱜᱟ ᱨᱮᱠᱚ ᱠᱚᱭ ᱡᱚᱝ, ᱥᱚᱱᱚᱛ ᱛᱤ ᱛᱩᱞ ᱠᱟᱛᱮ ᱵᱮᱜᱚᱨ ᱮᱫᱽᱨᱮ ᱟᱨ ᱟᱯᱴᱷᱟ ᱟᱯᱴᱷᱤ ᱛᱮᱜᱮ᱾ ᱱᱚᱰᱮ ᱫᱚ ᱢᱤᱫᱴᱮᱱ ᱥᱚᱫᱚᱨ ᱨᱮ, ᱢᱮᱛᱟᱜ ᱢᱮ ᱥᱟᱱᱟᱢ ᱦᱚᱲ ᱠᱚ ᱥᱟᱢᱟᱝ ᱨᱮ ᱠᱚᱭ ᱡᱚᱝ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱟᱵᱚ ᱫᱚ ᱥᱟᱱᱟᱢ ᱡᱟᱭᱜᱟ ᱨᱮᱵᱚᱱ ᱠᱚᱭ ᱫᱟᱲᱮᱭᱟᱜ ᱜᱮᱭᱟ, ᱥᱚᱫᱚᱨ ᱨᱮᱦᱚᱸ ᱵᱚᱱ ᱠᱚᱭ ᱫᱟᱲᱮᱭᱟᱜ ᱜᱮᱭᱟ᱾ ᱢᱮᱱᱠᱷᱟᱱ ᱡᱩᱫᱤ ᱮᱥᱠᱟᱨ ᱨᱮ ᱵᱟᱵᱚᱱ ᱠᱚᱭ ᱡᱚᱝ ᱠᱟᱱ ᱠᱷᱟᱱ, ᱩᱠᱩ ᱨᱮ ᱥᱮ ᱮᱥᱠᱟᱨ ᱨᱮ ᱠᱚᱭ ᱡᱚᱝ ᱨᱮ ᱚᱠᱛᱮ ᱵᱟᱵᱚᱱ ᱠᱷᱮᱢᱟᱣᱮᱫ ᱠᱟᱱ ᱠᱷᱟᱱ, ᱛᱚᱵᱮ ᱠᱷᱟᱱ ᱦᱚᱲ ᱠᱚ ᱥᱟᱢᱟᱝ ᱨᱮ ᱟᱵᱚᱣᱟᱜ ᱠᱚᱭ ᱡᱚᱝ ᱟᱹᱰᱤ ᱫᱷᱟᱣ ᱫᱚ ᱩᱫᱩᱜᱚᱜ ᱞᱮᱠᱟ ᱦᱩᱭᱩᱜ ᱛᱟᱵᱚᱱᱟ᱾ ᱢᱮᱛᱟᱜ ᱢᱮ, ᱟᱵᱚ ᱢᱤᱫᱴᱮᱱ ᱮᱠᱴᱤᱝ ᱞᱮᱠᱟ ᱢᱚᱡᱽ ᱢᱚᱡᱽ ᱠᱟᱛᱷᱟ ᱵᱚᱱ ᱨᱚᱲ ᱫᱟᱲᱮᱭᱟᱜᱼᱟ, ᱡᱤᱞᱤᱧ ᱡᱤᱞᱤᱧ ᱵᱚᱱ ᱠᱚᱭ ᱫᱟᱲᱮᱭᱟᱜᱼᱟ, ᱢᱮᱱᱠᱷᱟᱱ ᱱᱚᱣᱟ ᱫᱚ ᱮᱠᱮᱱ ᱩᱫᱩᱜᱚᱜ ᱞᱮᱠᱟ ᱦᱩᱭ ᱫᱟᱲᱮᱭᱟᱜᱼᱟ᱾ ᱢᱮᱱᱠᱷᱟᱱ ᱟᱵᱚ ᱫᱚ ᱥᱚᱥᱚᱨ ᱠᱟᱛᱷᱟ ᱨᱮ ᱱᱚᱣᱟ ᱵᱚᱱ ᱪᱮᱫ ᱮᱫ ᱠᱟᱱᱟ, ᱵᱟᱱᱟᱨ ᱡᱟᱭᱜᱟ ᱨᱮᱜᱮ ᱵᱚᱱ ᱠᱚᱭ ᱡᱚᱝ ᱫᱟᱲᱮᱭᱟᱜᱼᱟ, ᱮᱥᱠᱟᱨ ᱨᱮᱦᱚᱸ ᱵᱚᱱ ᱠᱚᱭ ᱡᱚᱝ ᱫᱟᱲᱮᱭᱟᱜᱼᱟ ᱟᱨ ᱥᱚᱫᱚᱨ ᱨᱮᱦᱚᱸ ᱵᱚᱱ ᱠᱚᱭ ᱡᱚᱝ ᱫᱟᱲᱮᱭᱟᱜ ᱜᱮᱭᱟ᱾ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱮᱥᱠᱟᱨ ᱨᱮᱦᱚᱸᱭ ᱠᱚᱭ ᱠᱮᱫᱟ ᱟᱨ ᱦᱚᱲ ᱠᱚ ᱛᱟᱞᱟ ᱨᱮᱦᱚᱸᱭ ᱠᱚᱭ ᱠᱮᱫᱟ᱾ ᱡᱩᱫᱤ ᱢᱟᱨᱠ ᱮ ᱚᱞ ᱠᱟᱜ ᱵᱷᱟᱜᱮ ᱥᱚᱢᱵᱟᱫ, ᱚᱱᱟ ᱨᱮᱭᱟᱜ ᱯᱟᱹᱦᱤᱞ ᱦᱟᱹᱴᱤᱧ ᱟᱨ ᱚᱱᱟ ᱨᱮᱭᱟᱜ 35 5 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱯᱨᱚᱵᱷᱩ ᱡᱤᱥᱩ ᱢᱟᱥᱤᱭᱟᱜ ᱮᱥᱠᱟᱨ ᱨᱮ ᱜᱚᱡ ᱡᱚᱝ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱚᱸᱰᱮ ᱫᱚ ᱢᱮᱱᱫᱟ, ᱫᱚᱥᱟᱨ ᱦᱤᱞᱳᱜ ᱥᱮᱛᱟᱜ ᱨᱮ ᱧᱩᱛ ᱛᱟᱦᱮᱸ ᱠᱟᱱ ᱨᱮ ᱡᱤᱥᱩ ᱫᱚᱭ ᱵᱮᱨᱮᱫ ᱮᱱᱟ ᱟᱨ ᱚᱲᱟᱜ ᱵᱟᱹᱜᱤ ᱠᱟᱛᱮ ᱢᱤᱫᱴᱮᱱ ᱱᱤᱥᱩᱱ ᱡᱟᱭᱜᱟ ᱨᱮ ᱥᱮᱱ ᱠᱟᱛᱮ ᱠᱚᱭ ᱡᱚᱝ ᱮ ᱮᱦᱚᱵ ᱮᱱᱟ᱾ ᱯᱨᱚᱵᱷᱩ ᱡᱤᱥᱩ ᱢᱟᱥᱤᱭᱟᱜ ᱜᱩᱯᱛ ᱨᱮ, ᱢᱮᱛᱟᱜ ᱢᱮ, ᱮᱥᱠᱟᱨ ᱨᱮ ᱠᱚᱭ ᱡᱚᱝ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱛᱚᱵᱮ ᱟᱵᱚᱣᱟᱜ ᱠᱚᱭ ᱡᱚᱝ ᱪᱮᱫ ᱞᱮᱠᱟ ᱦᱩᱭ ᱡᱟᱹᱨᱩᱲ ᱠᱟᱱᱟ? ᱮᱥᱠᱟᱨ ᱨᱮ᱾ ᱫᱚᱥᱟᱨᱟᱜ, ᱟᱵᱚᱣᱟᱜ ᱠᱚᱭ ᱡᱚᱝ ᱪᱮᱫ ᱞᱮᱠᱟ ᱦᱩᱭ ᱡᱟᱹᱨᱩᱲ ᱠᱟᱱᱟ? ᱟᱵᱚᱣᱟᱜ ᱠᱚᱭ ᱡᱚᱝ ᱫᱚ ᱥᱤᱱᱥᱤᱭᱟᱨ ᱦᱩᱭᱩᱜ ᱡᱟᱹᱨᱩᱲ ᱠᱟᱱᱟ᱾ ᱤᱝᱨᱮᱡᱤ ᱥᱚᱵᱫ ᱠᱟᱱᱟ ᱱᱚᱣᱟ ᱫᱚ, ᱢᱮᱛᱟᱜ ᱢᱮ ᱣᱟᱥᱛᱚᱵᱤᱠ ᱦᱩᱭᱩᱜ ᱡᱟᱹᱨᱩᱲ ᱠᱟᱱᱟ, ᱴᱷᱤᱠ ᱦᱩᱭᱩᱜ ᱡᱟᱹᱨᱩᱲ ᱠᱟᱱᱟ᱾ ᱟᱵᱚ ᱫᱚ ᱢᱟᱛᱷᱟᱭᱟᱜ ᱵᱷᱟᱜᱮ ᱥᱚᱢᱵᱟᱫ ᱜᱮ 6 ᱦᱟᱹᱴᱤᱧ ᱟᱨ ᱚᱱᱟ ᱨᱮᱭᱟᱜ 7 ᱠᱟᱹᱞᱤ ᱟᱨ 8 ᱠᱟᱹᱞᱤ ᱨᱮᱵᱚᱱ ᱯᱟᱲᱦᱟᱣᱮᱫ ᱠᱷᱟᱱ ᱱᱚᱣᱟ ᱠᱚ ᱵᱚᱱ ᱧᱟᱢᱮᱫ ᱠᱟᱱᱟ᱾ ᱚᱸᱰᱮ ᱫᱚᱵᱚᱱ ᱯᱟᱲᱦᱟᱣ ᱧᱟᱢᱮᱫ ᱠᱟᱱᱟ ᱡᱮ ᱟᱵᱚ ᱫᱚ ᱡᱮᱢᱚᱱ ᱟᱞᱚᱵᱚᱱ ᱵᱚᱠᱛᱟᱜ᱾ ᱚᱸᱰᱮ ᱫᱚ ᱢᱮᱱᱫᱟ, ᱟᱯᱮ ᱯᱮ ᱠᱚᱭ ᱡᱚᱝ ᱨᱮ ᱵᱚᱸᱜᱟᱱ ᱦᱚᱲ ᱡᱟᱹᱛ ᱨᱮᱱ ᱠᱚ ᱞᱮᱠᱟ ᱟᱹᱣᱲᱤᱭᱟᱜ ᱫᱚ ᱟᱞᱚᱯᱮ ᱵᱚᱠᱛᱟᱜᱼᱟ᱾ ᱢᱮᱛᱟᱜ ᱢᱮ, ᱟᱵᱚ ᱛᱤᱨᱮᱵᱚᱱ ᱠᱚᱭᱟ, ᱛᱚᱵᱮ ᱠᱷᱟᱱ ᱟᱹᱣᱲᱤᱱᱟᱜ ᱥᱚᱵᱫᱚ ᱞᱟᱲᱪᱟᱲ ᱨᱮᱭᱟᱜ, ᱟᱵᱚ ᱟᱹᱰᱤ ᱰᱷᱮᱨ ᱥᱚᱵᱫᱚ ᱞᱟᱲᱪᱟᱲ ᱨᱮᱭᱟᱜ ᱡᱟᱹᱨᱩᱲ ᱫᱚ ᱵᱟᱹᱱᱩᱜᱼᱟ᱾ ᱟᱹᱰᱤ ᱡᱤᱞᱤᱧ ᱠᱚᱭ ᱡᱚᱝ ᱜᱮ ᱤᱥᱚᱨ ᱵᱟᱵᱟᱭ ᱟᱸᱡᱚᱢᱟ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚᱣᱟᱜ ᱠᱚᱭ ᱡᱚᱝ ᱠᱷᱟᱴᱚ ᱟᱨ ᱟᱹᱰᱤ ᱥᱟᱫᱷᱟᱨᱚᱱ ᱛᱟᱦᱮᱱ ᱨᱮᱦᱚᱸ ᱤᱥᱚᱨ ᱵᱟᱵᱟ ᱫᱚ ᱟᱵᱚᱣᱟᱜ ᱠᱚᱭ ᱡᱚᱝ ᱮ ᱟᱸᱡᱚᱢ ᱜᱮᱛᱟᱵᱚᱱᱟ᱾ ᱡᱩᱫᱤ ᱯᱟᱹᱦᱤᱞ ᱨᱟᱡᱟ ᱟᱨ ᱚᱱᱟ ᱨᱮᱭᱟᱜ 18 ᱦᱟᱹᱴᱤᱧ ᱟᱨ 25 ᱠᱟᱹᱞᱤ ᱠᱷᱚᱱ ᱟᱵᱚ ᱫᱚ 39 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱮᱞᱤᱭᱟ ᱱᱟᱵᱤ ᱫᱚ ᱠᱟᱨᱢᱮᱞ ᱯᱚᱨᱵᱚᱛ ᱨᱮ ᱢᱤᱫᱴᱮᱱ ᱮ ᱠᱚᱭᱮᱫ ᱠᱟᱱ, ᱚᱱᱟ ᱵᱚᱱ ᱟᱸᱡᱚᱢᱮᱫ ᱠᱟᱱᱟ᱾ ᱟᱨ ᱩᱱᱤᱭᱟᱜ ᱠᱚᱭ ᱡᱚᱝ ᱟᱹᱰᱤ ᱥᱟᱫᱷᱟᱨᱚᱱ ᱛᱟᱦᱮᱸ ᱠᱟᱱ ᱛᱟᱭᱟ ᱟᱨ ᱠᱷᱟᱴᱚ ᱛᱟᱦᱮᱸ ᱠᱟᱱ ᱛᱟᱭᱟ, ᱢᱮᱱᱠᱷᱟᱱ ᱤᱥᱚᱨ ᱵᱟᱵᱟ ᱫᱚ ᱩᱱᱤᱭᱟᱜ ᱠᱚᱭ ᱟᱸᱡᱚᱢ ᱠᱮᱫ ᱛᱟᱭᱟ, ᱥᱮᱨᱢᱟ ᱠᱷᱚᱱ ᱥᱮᱸᱜᱮᱞ ᱠᱩᱞ ᱠᱟᱛᱮ ᱡᱚᱵᱟᱵ ᱟᱫᱮᱭᱟ᱾ ᱢᱮᱱᱠᱷᱟᱱ ᱤᱱᱟᱹ ᱡᱟᱭᱜᱟ ᱨᱮᱜᱮ ᱩᱱᱠᱩ ᱵᱟᱞ ᱨᱮᱱ ᱱᱟᱵᱤ ᱠᱚᱫᱚ ᱟᱹᱰᱤ ᱥᱮᱛᱟᱜ ᱠᱷᱚᱱ ᱟᱹᱭᱩᱵ ᱦᱟᱹᱵᱤᱡ ᱠᱚ ᱠᱚᱭ ᱠᱮᱫᱟ, ᱢᱮᱱᱠᱷᱟᱱ ᱩᱱᱠᱩᱣᱟᱜ ᱠᱚᱭ ᱡᱚᱝ ᱫᱚ ᱵᱟᱝ ᱟᱸᱡᱚᱢ ᱞᱮᱱᱟ᱾ ᱛᱚᱵᱮ ᱠᱟᱛᱷᱟ ᱫᱚ ᱪᱮᱫ ᱠᱟᱱᱟ? ᱟᱵᱚᱣᱟᱜ ᱠᱚᱭ ᱡᱚᱝ ᱫᱚ ᱢᱤᱫᱴᱮᱱ ᱥᱤᱱᱥᱤᱭᱟᱨ ᱠᱚᱭ ᱡᱚᱝ ᱥᱮ ᱥᱤᱱᱥᱤᱭᱟᱨ ᱯᱨᱮᱭᱟᱨ ᱦᱩᱭᱩᱜ ᱡᱟᱹᱨᱩᱲ ᱠᱟᱱᱟ᱾ ᱤᱱᱟᱹ ᱠᱟᱛᱮ ᱢᱤᱫᱴᱮᱱ ᱟᱵᱚᱣᱟᱜ ᱠᱚᱭ ᱡᱚᱝ ᱫᱚ ᱟᱨ ᱪᱮᱫ ᱞᱮᱠᱟ ᱦᱩᱭᱩᱜ ᱡᱟᱹᱨᱩᱲ ᱠᱟᱱᱟ? ᱛᱮᱥᱟᱨᱟᱜ ᱫᱚᱵᱚᱱ ᱧᱮᱞᱮᱫ ᱠᱟᱱᱟ, ᱟᱵᱚᱣᱟᱜ ᱠᱚᱭ ᱡᱚᱝ ᱫᱚ ᱤᱥᱚᱨᱟᱜ ᱥᱟᱱᱟ ᱞᱮᱠᱟ ᱦᱩᱭᱩᱜ ᱡᱟᱹᱨᱩᱲ ᱠᱟᱱᱟ᱾ ᱟᱵᱚ ᱫᱚ ᱚᱱᱟ ᱢᱟᱛᱷᱟᱭᱟᱜ ᱵᱷᱟᱜᱮ ᱥᱚᱢᱵᱟᱫ 6 ᱦᱟᱹᱴᱤᱧ ᱟᱨ ᱚᱱᱟ ᱨᱮᱭᱟᱜ 9 ᱠᱟᱹᱞᱤ ᱠᱷᱚᱱ 13 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱚᱱᱟ ᱡᱤᱱᱤᱥ ᱫᱚᱵᱚᱱ ᱧᱮᱞᱮᱫ ᱠᱟᱱᱟ, ᱚᱸᱰᱮ ᱫᱚ ᱯᱨᱚᱵᱷᱩᱣᱟᱜ ᱠᱚᱭ ᱡᱚᱝ ᱵᱟᱵᱚᱫ ᱛᱮ ᱢᱮᱱᱟᱜᱼᱟ᱾ ᱚᱸᱰᱮ ᱚᱠᱟ ᱨᱮᱫᱚ ᱯᱨᱚᱵᱷᱩ ᱟᱡ ᱨᱮᱱ ᱪᱮᱞᱟ ᱠᱚᱭ ᱪᱮᱫ ᱟᱠᱚ ᱠᱟᱱᱟ᱾ ᱟᱨ ᱚᱱᱟ ᱠᱚᱭ ᱡᱚᱝ ᱨᱮ ᱯᱨᱚᱵᱷᱩ ᱫᱚ ᱱᱚᱣᱟᱭ ᱪᱮᱫ ᱟᱠᱚ ᱠᱟᱱᱟ ᱡᱮ ᱟᱯᱮᱭᱟᱜ ᱠᱚᱭ ᱡᱚᱝ ᱨᱮᱭᱟᱜ ᱩᱫᱽᱫᱮᱥ ᱫᱚ ᱤᱥᱚᱨ ᱛᱩᱞᱩᱡ ᱜᱟᱞᱢᱟᱨᱟᱜ ᱠᱟᱱᱟ ᱟᱨ ᱤᱥᱚᱨ ᱵᱟᱵᱟ ᱢᱚᱦᱤᱢᱟ ᱮᱢᱟᱣᱟᱭ ᱠᱟᱱᱟ᱾ ᱟᱨ ᱥᱚᱸᱜᱮ ᱛᱮ ᱱᱚᱣᱟ ᱡᱮᱢᱚᱱ ᱩᱱᱤᱭᱟᱜ ᱥᱟᱱᱟ ᱱᱚᱣᱟ ᱫᱷᱟᱹᱨᱛᱤ ᱨᱮ ᱡᱮᱢᱚᱱ ᱯᱩᱨᱟᱹᱜ, ᱟᱵᱚ ᱠᱚᱣᱟᱜ ᱡᱤᱭᱚᱱ ᱨᱮ ᱯᱩᱨᱟᱹᱜ᱾ ᱟᱵᱚᱣᱟᱜ ᱠᱚᱭ ᱡᱚᱝ ᱨᱮᱭᱟᱜ ᱩᱫᱽᱫᱮᱥ ᱫᱚ ᱱᱚᱣᱟ ᱜᱮ ᱦᱩᱭᱩᱜ ᱡᱟᱹᱨᱩᱲ ᱠᱟᱱ ᱛᱟᱵᱚᱱᱟ ᱡᱮ ᱟᱵᱚᱣᱟᱜ ᱠᱚᱭ ᱡᱚᱝ ᱛᱮ ᱤᱥᱚᱨ ᱵᱟᱵᱟ ᱢᱚᱦᱤᱢᱟᱭ ᱧᱟᱢ ᱟᱨ ᱩᱱᱤᱭᱟᱜ ᱥᱟᱱᱟ ᱟᱵᱚᱣᱟᱜ ᱡᱤᱭᱚᱱ ᱨᱮ ᱯᱩᱨᱟᱹᱜ᱾ ᱡᱩᱫᱤ ᱟᱵᱚ ᱫᱚ 9 ᱠᱟᱹᱞᱤ ᱟᱨ 10 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱮ ᱟᱞᱮᱨᱮᱱ ᱥᱮᱨᱢᱟ ᱨᱮ ᱢᱮᱱᱟᱢ ᱵᱟᱵᱟ, ᱟᱢᱟᱜ ᱧᱩᱛᱩᱢ ᱥᱚᱱᱚᱛᱚᱜ ᱢᱟ, ᱟᱢᱟᱜ ᱨᱟᱡᱽ ᱦᱤᱡᱩᱜ ᱢᱟ, ᱟᱢᱟᱜ ᱥᱟᱱᱟ ᱞᱮᱠᱟ ᱦᱩᱭᱩᱜ ᱢᱟ, ᱪᱮᱫ ᱞᱮᱠᱟ ᱥᱮᱨᱢᱟ ᱨᱮ ᱚᱱᱠᱟ ᱜᱮ ᱚᱛ ᱨᱮᱦᱚᱸ᱾ ᱛᱚᱵᱮ ᱫᱮᱞᱟ ᱟᱵᱚ ᱦᱚᱸ ᱩᱱᱤᱭᱟᱜ ᱥᱟᱱᱟ ᱞᱮᱠᱟ ᱟᱵᱚ ᱫᱚ ᱠᱚᱭ ᱡᱚᱝ ᱦᱚᱲ ᱠᱚᱵᱚᱱ ᱦᱩᱭᱩᱜ ᱢᱟ᱾ ᱤᱱᱟᱹ ᱠᱟᱛᱮ ᱟᱨ ᱟᱵᱚᱣᱟᱜ ᱠᱚᱭ ᱡᱚᱝ ᱪᱮᱫ ᱞᱮᱠᱟ ᱦᱩᱭᱩᱜ ᱡᱟᱹᱨᱩᱲ ᱠᱟᱱᱟ? ᱟᱵᱚ ᱫᱚ ᱚᱱᱟ 14ᱟᱜ ᱠᱟᱹᱞᱤ, ᱢᱮᱛᱟᱜ ᱢᱮ ᱢᱟᱛᱷᱟᱭ 6 ᱦᱟᱹᱴᱤᱧ 14ᱟᱜ ᱟᱨ 15ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱮᱞᱮᱫ ᱠᱟᱱᱟ ᱟᱵᱚᱣᱟᱜ ᱠᱚᱭ ᱡᱚᱝ ᱨᱮᱫᱚ ᱤᱯᱤᱠᱟᱹᱜ ᱦᱩᱭᱩᱜ ᱡᱟᱹᱨᱩᱲ ᱠᱟᱱᱟ᱾ ᱢᱮᱛᱟᱜ ᱢᱮ ᱟᱵᱚ ᱵᱤᱨᱩᱫᱷ ᱠᱚ ᱡᱟᱦᱟᱸᱭ ᱠᱚ ᱠᱟᱹᱢᱤ, ᱡᱟᱦᱟᱸᱭ ᱠᱚ ᱫᱳᱥ ᱞᱮᱠᱷᱟᱱ, ᱩᱱᱠᱩᱣᱟᱜ ᱫᱳᱥ ᱠᱚ ᱤᱠᱟᱹ ᱦᱚᱲ ᱦᱩᱭᱩᱜ ᱡᱟᱹᱨᱩᱲ ᱠᱟᱱᱟ᱾ ᱚᱞ ᱠᱟᱱᱟ, ᱟᱯᱮ ᱫᱚ ᱮᱴᱟᱜ ᱠᱚᱣᱟᱜ ᱫᱳᱥ ᱠᱚᱯᱮ ᱤᱠᱟᱹ ᱞᱮᱛᱟ ᱠᱚ ᱠᱷᱟᱱ, ᱮᱸᱰᱮᱠᱷᱟᱱ ᱟᱯᱮᱨᱮᱱ ᱥᱮᱨᱢᱟ ᱨᱮᱱ ᱵᱟᱵᱟ ᱦᱚᱸ ᱟᱯᱮᱭᱟᱜ ᱮ ᱤᱠᱟᱹᱭ ᱛᱟᱯᱮᱭᱟ᱾ ᱢᱮᱱᱠᱷᱟᱱ ᱮᱴᱟᱜ ᱠᱚ ᱵᱟᱯᱮ ᱤᱠᱟᱹ ᱞᱮᱠᱚ ᱠᱷᱟᱱ, ᱟᱯᱮᱨᱮᱱ ᱵᱟᱵᱟ ᱦᱚᱸ ᱟᱯᱮᱭᱟᱜ ᱜᱷᱟᱹᱴ ᱠᱚ ᱵᱟᱭ ᱤᱠᱟᱹᱭ ᱛᱟᱯᱮᱭᱟ᱾ ᱛᱚᱵᱮ ᱡᱩᱫᱤ ᱤᱥᱚᱨ ᱥᱮᱫ ᱠᱷᱚᱱ ᱟᱵᱚ ᱫᱚ ᱱᱚᱣᱟ ᱵᱚᱱ ᱠᱷᱚᱡᱽ ᱠᱟᱱ ᱡᱮ ᱤᱥᱚᱨ ᱫᱚ ᱟᱵᱚᱣᱟᱜ ᱠᱚᱭ ᱡᱚᱝ ᱟᱸᱡᱚᱢ ᱛᱟᱵᱚᱱ, ᱛᱚᱵᱮ ᱠᱷᱟᱱ ᱟᱵᱚᱨᱮ ᱢᱤᱫᱴᱮᱱ ᱚᱱᱟ ᱤᱯᱤᱠᱟᱹᱜ ᱡᱤᱣ, ᱤᱯᱤᱠᱟᱹᱜ ᱟᱛᱢᱟ ᱦᱩᱭᱩᱜ ᱡᱟᱹᱨᱩᱲ ᱜᱮᱭᱟ᱾ ᱮᱱᱛᱮ ᱛᱤᱱ ᱦᱟᱹᱵᱤᱡ ᱱᱚᱣᱟ ᱵᱟᱝ ᱦᱩᱭᱩᱜᱼᱟ, ᱤᱯᱤᱠᱟᱹᱜ ᱟᱛᱢᱟ ᱵᱟᱝ ᱛᱟᱦᱮᱱᱟ ᱟᱵᱚᱨᱮ, ᱟᱵᱚᱣᱟᱜ ᱠᱚᱭ ᱡᱚᱝ ᱫᱚ ᱵᱟᱝ ᱟᱸᱡᱚᱢᱚᱜ ᱛᱟᱵᱚᱱᱟ᱾ ᱫᱩᱞᱟᱹᱲᱤ ᱠᱚ, ᱫᱮᱞᱟ ᱟᱵᱚ ᱵᱚᱱ ᱠᱚᱭ ᱡᱚᱝ ᱨᱮ ᱴᱷᱤᱠ ᱞᱮᱠᱟ ᱵᱚᱱ ᱠᱚᱭ ᱢᱟ ᱟᱨ ᱡᱟᱣᱜᱮ ᱤᱯᱤᱠᱟᱹᱜ ᱥᱟᱞᱟᱜ ᱵᱚᱱ ᱠᱚᱭ ᱢᱟ᱾ ᱛᱮᱥᱟᱨᱟᱜ ᱫᱷᱚᱨᱚᱢ ᱠᱟᱹᱢᱤ ᱚᱱᱮ ᱚᱠᱟᱴᱟᱜ ᱫᱚ ᱯᱨᱚᱵᱷᱩ ᱡᱤᱥᱩ ᱢᱟᱹᱥᱤ ᱮ ᱞᱟᱹᱭ ᱟᱵᱚᱱ ᱠᱟᱱ, ᱚᱱᱟ ᱫᱚ ᱠᱟᱱᱟ ᱩᱯᱟᱹᱥ ᱵᱟᱵᱚᱫ ᱛᱮ᱾ ᱦᱮᱸ? ᱩᱯᱟᱹᱥ ᱛᱤᱱ ᱨᱮᱵᱚᱱ ᱩᱯᱟᱹᱥᱮᱫ ᱠᱟᱱᱟ, ᱛᱚᱵᱮ ᱠᱷᱟᱱ ᱟᱵᱚᱣᱟᱜ ᱩᱯᱟᱹᱥ ᱨᱮᱦᱚᱸ ᱢᱤᱫᱴᱮᱱ ᱢᱚᱡᱽ ᱚᱵᱷᱤᱯᱨᱟᱭ ᱟᱨ ᱜᱟᱞᱟᱛ ᱚᱵᱷᱤᱯᱨᱟᱭ ᱦᱩᱭ ᱫᱟᱲᱮᱭᱟᱜᱼᱟ᱾ ᱩᱯᱟᱹᱥ ᱨᱮ ᱜᱟᱞᱟᱛ ᱚᱵᱷᱤᱯᱨᱟᱭ ᱫᱚ ᱪᱮᱫ ᱠᱟᱱᱟ? ᱦᱚᱲ ᱠᱚ ᱴᱷᱮᱱ ᱩᱫᱩᱜᱚᱜ ᱞᱟᱹᱜᱤᱫ ᱩᱯᱟᱹᱥ᱾ ᱩᱱ ᱚᱠᱛᱮ ᱨᱮ ᱯᱷᱟᱨᱤᱥᱤ ᱦᱚᱲ ᱠᱚᱫᱚ ᱦᱟᱯᱛᱟ ᱨᱮ ᱵᱟᱨ ᱫᱤᱱ ᱠᱚ ᱩᱯᱟᱹᱥᱮᱫ ᱠᱟᱱ ᱛᱟᱦᱮᱸᱫᱼᱟ᱾ ᱢᱮᱛᱟᱜ ᱢᱮ ᱥᱳᱢᱵᱟᱨ ᱦᱤᱞᱳᱜ ᱟᱨ ᱵᱨᱤᱦᱚᱥᱯᱚᱛᱤᱵᱟᱨ, ᱢᱟᱱᱰᱮ ᱮᱱᱰ ᱛᱷᱟᱨᱥᱰᱮ ᱠᱚ ᱩᱯᱟᱹᱥᱮᱫ ᱠᱟᱱ ᱛᱟᱦᱮᱸᱫᱼᱟ᱾ ᱟᱵᱚ ᱫᱚ ᱡᱩᱫᱤ ᱞᱩᱠᱟᱜ ᱵᱷᱟᱜᱮ ᱥᱚᱢᱵᱟᱫ 18 ᱦᱟᱹᱴᱤᱧ ᱟᱨ 12 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱛᱚᱵᱮ ᱚᱸᱰᱮ ᱟᱵᱚ ᱫᱚ ᱩᱱᱤ ᱯᱷᱟᱨᱤᱥᱤ ᱟᱡ ᱵᱟᱵᱚᱫ ᱛᱮ ᱞᱟᱹᱞᱟᱹᱭ ᱠᱟᱱ ᱚᱱᱟ ᱵᱚᱱ ᱧᱮᱞᱮᱫ ᱠᱟᱱᱟ᱾ ᱚᱸᱰᱮ ᱫᱚ ᱚᱞ ᱠᱟᱱᱟ, "ᱤᱧ ᱫᱚ ᱦᱟᱯᱛᱟ ᱨᱮ ᱵᱟᱨ ᱫᱷᱟᱣ ᱤᱧ ᱩᱯᱟᱹᱥᱮᱫ ᱠᱟᱱᱟ ᱟᱨ ᱤᱧᱟᱹᱜ ᱥᱟᱱᱟᱢ ᱩᱯᱡᱟᱹᱣᱟᱜ ᱟᱨ ᱨᱳᱡᱽᱜᱟᱨᱟᱜ ᱠᱷᱚᱱ 10 ᱦᱟᱹᱴᱤᱧ ᱨᱮᱭᱟᱜ ᱢᱤᱫ ᱦᱟᱹᱴᱤᱧ ᱫᱚ ᱟᱢᱤᱧ ᱮᱢᱟᱢ ᱠᱟᱱᱟ᱾" ᱚᱱᱟᱛᱮ ᱱᱚᱣᱟ ᱵᱚᱱ ᱵᱟᱲᱟᱭᱮᱫ ᱠᱟᱱᱟ ᱡᱮ ᱯᱷᱟᱨᱤᱥᱤ ᱠᱚ ᱦᱚᱲ ᱥᱚᱯᱛᱟ ᱨᱮ ᱵᱟᱨ ᱫᱷᱟᱣ ᱠᱚ ᱩᱯᱟᱹᱥᱮᱫ ᱠᱟᱱᱟ ᱢᱮᱱᱛᱮ᱾ ᱢᱮᱱᱠᱷᱟᱱ ᱱᱩᱠᱩ ᱫᱚ ᱱᱚᱝᱠᱟ ᱠᱚ ᱩᱯᱟᱹᱥᱮᱫ ᱠᱟᱱᱟ ᱡᱮ ᱡᱮᱢᱚᱱ ᱩᱱᱠᱩᱣᱟᱜ ᱩᱯᱟᱹᱥ ᱛᱮ ᱦᱚᱲ ᱠᱚ ᱧᱮᱞ ᱠᱚ ᱟᱨ ᱠᱚ ᱵᱟᱰᱟᱭ ᱡᱮ ᱱᱩᱠᱩ ᱫᱚᱠᱚ ᱩᱯᱟᱹᱥ ᱠᱟᱫᱟ ᱢᱮᱱᱛᱮ ᱟᱨ ᱠᱚ ᱥᱟᱨᱦᱟᱣ ᱠᱚ᱾ ᱚᱱᱟ ᱤᱭᱟᱹ ᱛᱮᱜᱮ ᱡᱤᱥᱩ ᱢᱟᱹᱥᱤ ᱫᱚ ᱩᱱᱠᱩᱭ ᱮᱫᱨᱮ ᱠᱚ ᱠᱟᱱ ᱛᱟᱦᱮᱸᱜᱼᱟ ᱥᱮ ᱮᱜᱮᱨᱮᱫ ᱠᱚ ᱛᱟᱦᱮᱸᱜᱼᱟ ᱵᱚᱱ ᱢᱮᱱ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱤᱥᱚᱨᱟᱜ ᱵᱷᱚᱨ ᱩᱱᱠᱩ ᱫᱚ ᱧᱟᱢ ᱡᱟᱹᱨᱩᱲ ᱛᱟᱦᱮᱸ ᱠᱟᱱ ᱛᱟᱠᱚᱣᱟ, ᱚᱱᱟ ᱫᱚ ᱵᱟᱠᱚ ᱧᱟᱢ ᱞᱮᱱᱟ ᱢᱮᱱᱛᱮ᱾ ᱛᱚᱵᱮ ᱩᱯᱟᱹᱥ ᱨᱮᱭᱟᱜ ᱯᱟᱹᱦᱤᱞ ᱚᱱᱟ ᱜᱟᱞᱟᱛ ᱚᱵᱷᱤᱯᱨᱟᱭ ᱫᱚ ᱠᱟᱱᱟ ᱦᱚᱲ ᱠᱚ ᱴᱷᱮᱱ ᱩᱫᱩᱜᱚᱜ᱾ ᱫᱚᱥᱟᱨᱟᱜ ᱫᱚ ᱠᱟᱱᱟ ᱤᱥᱚᱨ ᱵᱟᱵᱟ ᱡᱟᱦᱟᱱᱟᱜ ᱠᱟᱹᱢᱤ ᱞᱟᱹᱜᱤᱫ ᱢᱚᱡᱽᱵᱩᱨᱤ, ᱢᱮᱛᱟᱜ ᱢᱮ, ᱪᱮᱫ ᱞᱮᱠᱟ ᱵᱚᱱ ᱢᱮᱱ ᱠᱮᱭᱟ, ᱦᱤᱱᱫᱤ ᱛᱮᱠᱚ ᱢᱮᱱᱟ परमेश्वर को मजबूर करना᱾ ᱟᱫᱚᱢ ᱦᱚᱲ ᱠᱚ ᱩᱯᱟᱹᱥᱟ ᱡᱮᱢᱚᱱ ᱤᱥᱚᱨ ᱵᱟᱵᱟ ᱠᱚ ᱢᱚᱡᱽᱵᱩᱨᱤ, ᱡᱮ ᱩᱱᱤ ᱫᱚ ᱚᱱᱟ ᱠᱟᱹᱢᱤ ᱚᱠᱟᱴᱟᱜ ᱩᱱᱠᱩ ᱠᱚ ᱧᱮᱧᱮᱞ ᱥᱟᱱᱟᱭᱮᱫ ᱠᱚ, ᱚᱠᱟᱴᱟᱜ ᱩᱱᱠᱩ ᱧᱮᱧᱟᱢ ᱥᱟᱱᱟᱭᱮᱫ ᱠᱚ, ᱚᱱᱟ ᱡᱮᱢᱚᱱᱮ ᱮᱢᱟᱣ ᱠᱚ᱾ ᱡᱮᱞᱮᱠᱟ ᱱᱤᱭᱟᱹ ᱠᱚ ᱫᱤᱱ ᱟᱵᱚ ᱫᱚ ᱫᱷᱟᱹᱨᱛᱤ ᱨᱮ ᱢᱟᱱᱣᱟ ᱠᱚ ᱥᱚᱨᱠᱟᱨ ᱵᱤᱨᱳᱫᱷ ᱨᱮᱠᱚ ᱩᱯᱟᱹᱥᱟ, ᱵᱷᱩᱠ ᱦᱟᱲᱛᱟᱞ ᱠᱚᱠᱚ ᱫᱚᱦᱚᱭᱟ, ᱟᱨ ᱛᱤᱱ ᱦᱟᱹᱵᱤᱡ ᱥᱚᱨᱠᱟᱨ ᱩᱱᱠᱩᱣᱟᱜ ᱢᱟᱝ ᱵᱟᱭ ᱯᱩᱨᱟᱹᱣ ᱛᱟᱠᱚᱣᱟ, ᱩᱱ ᱦᱟᱹᱵᱤᱡ ᱩᱱᱠᱩ ᱫᱚ ᱩᱯᱟᱹᱥ ᱛᱮᱜᱮ ᱠᱚ ᱛᱟᱦᱮᱱᱟ᱾ ᱟᱹᱰᱤ ᱫᱷᱟᱣ ᱤᱥᱟᱹᱭ ᱦᱚᱲ ᱠᱚᱦᱚᱸ ᱱᱚᱝᱠᱟ ᱠᱚ ᱩᱯᱟᱹᱥᱟ, ᱢᱮᱱᱠᱷᱟᱱ ᱱᱚᱣᱟ ᱫᱚ ᱢᱤᱫᱴᱮᱱ ᱜᱟᱞᱟᱛ ᱚᱵᱷᱤᱯᱨᱟᱭ ᱠᱟᱱᱟ᱾ ᱟᱵᱚ ᱫᱚ ᱤᱥᱚᱨ ᱵᱟᱵᱟ ᱟᱵᱚᱣᱟᱜ ᱩᱯᱟᱹᱥ ᱛᱮ ᱛᱤᱥ ᱜᱮ ᱵᱟᱵᱚᱱ ᱢᱚᱡᱽᱵᱩᱨ ᱫᱟᱲᱮᱣᱟᱭᱟ᱾ ᱟᱨ ᱱᱚᱝᱠᱟ ᱫᱚ ᱛᱤᱥ ᱜᱮ ᱵᱟᱵᱚᱱ ᱪᱤᱠᱟ ᱫᱟᱲᱮᱭᱟᱜᱼᱟ ᱡᱮ ᱩᱱᱤ ᱫᱚ ᱮᱠᱟᱞ ᱠᱟᱹᱢᱤ ᱛᱮᱜᱮ ᱦᱩᱭᱩᱜ ᱛᱟᱭᱟ ᱢᱮᱱᱛᱮ᱾ ᱮᱱᱛᱮ ᱤᱥᱚᱨ ᱵᱟᱵᱟ ᱫᱚᱭ ᱵᱟᱰᱟᱭᱟ ᱟᱵᱚ ᱞᱟᱹᱜᱤᱫ ᱪᱮᱫ ᱢᱚᱡᱟ ᱟᱨ ᱪᱮᱫ ᱫᱚ ᱵᱟᱝ ᱢᱚᱡᱟ ᱢᱮᱱᱛᱮ, ᱟᱨ ᱚᱱᱟ ᱞᱮᱠᱟ ᱩᱱᱤ ᱫᱚᱭ ᱪᱤᱠᱟᱹᱭᱟ᱾ ᱮᱸᱰᱮᱠᱷᱟᱱ ᱩᱯᱟᱹᱥ ᱨᱮᱭᱟᱜ ᱢᱤᱫᱴᱮᱱ ᱥᱟᱹᱦᱤ ᱚᱵᱷᱤᱯᱨᱟᱭ ᱫᱚ ᱪᱮᱫ ᱞᱮᱠᱟ ᱠᱟᱱᱟ ᱥᱮ ᱪᱮᱫ ᱠᱟᱱᱟ ᱢᱮᱱᱛᱮ? ᱩᱯᱟᱹᱥ ᱨᱮᱭᱟᱜ ᱥᱟᱹᱦᱤ ᱚᱵᱷᱤᱯᱨᱟᱭ ᱫᱚ, ᱥᱮ ᱚᱠᱟ ᱞᱮᱠᱟᱱ ᱩᱯᱟᱹᱥ ᱢᱚᱡᱟ ᱩᱯᱟᱹᱥ ᱠᱟᱱᱟ ᱢᱮᱱᱛᱮ, ᱚᱱᱟ ᱫᱚᱵᱚᱱ ᱧᱮᱞᱮᱫ ᱠᱟᱱᱟ᱾ ᱯᱟᱹᱦᱤᱞᱟᱜ ᱫᱚᱵᱚᱱ ᱢᱮᱱ ᱠᱮᱭᱟ ᱡᱮ ᱟᱵᱚᱣᱟᱜ ᱩᱯᱟᱹᱥ ᱫᱚ ᱩᱠᱩ ᱨᱮ ᱦᱩᱭᱩᱜ ᱡᱟᱹᱨᱩᱲ ᱠᱟᱱᱟ, ᱢᱮᱛᱟᱜ ᱢᱮ ᱩᱠᱩ ᱜᱮ ᱛᱟᱦᱮᱱ ᱡᱟᱹᱨᱩᱲ ᱠᱟᱱᱟ᱾ ᱡᱩᱫᱤ 17 ᱠᱟᱹᱞᱤ, ᱢᱟᱛᱷᱟᱭᱟᱜ 6 ᱦᱟᱹᱴᱤᱧ ᱨᱮᱭᱟᱜ 17 ᱠᱟᱹᱞᱤ ᱟᱨ 18 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱢᱮᱱᱠᱷᱟᱱ ᱟᱢᱮᱢ ᱩᱯᱟᱹᱥ ᱨᱮ ᱵᱚᱦᱚᱜ ᱨᱮ ᱥᱩᱱᱩᱢ ᱚᱡᱚᱜ ᱢᱮ ᱟᱨ ᱢᱮᱫᱦᱟ ᱟᱵ ᱱᱟᱯᱟᱭ ᱛᱟᱢ, ᱡᱮᱢᱚᱱ ᱮᱴᱟᱜ ᱠᱚ ᱟᱞᱚ ᱠᱚ ᱵᱟᱰᱟᱭ ᱫᱟᱲᱮᱭᱟᱜ ᱟᱢ ᱫᱚᱢ ᱩᱯᱟᱹᱥᱮᱫ ᱠᱟᱱᱟ᱾ ᱮᱸᱰᱮᱠᱷᱟᱱ ᱟᱢᱨᱮᱱ ᱵᱟᱵᱟ ᱚᱠᱚᱭ ᱫᱚ ᱵᱟᱭ ᱧᱮᱞᱚᱜ ᱠᱟᱱ ᱨᱮᱦᱚᱸ ᱦᱟᱹᱡᱤᱨ ᱜᱮ ᱢᱮᱱᱟᱭ, ᱟᱨ ᱫᱟᱱᱟᱝ ᱠᱷᱚᱱ ᱡᱚᱛᱚᱣᱟᱜ ᱮ ᱧᱮᱧᱮᱞ ᱠᱟᱱ ᱩᱱᱤᱜᱮ ᱠᱩᱲᱟᱹᱭᱮ ᱮᱢᱟᱢ᱾ ᱛᱚᱵᱮ ᱱᱚᱰᱮ ᱵᱚᱱ ᱧᱮᱞᱮᱫ ᱠᱟᱱᱟ, ᱟᱵᱚᱣᱟᱜ ᱩᱯᱟᱹᱥ ᱫᱚ ᱩᱠᱩ ᱜᱮ ᱡᱮᱢᱚᱱ ᱛᱟᱦᱮᱱ ᱛᱟᱵᱚᱱ᱾ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱡᱮ ᱟᱵᱚ ᱫᱚ ᱛᱤᱨᱮᱵᱚᱱ ᱩᱯᱟᱹᱥ ᱠᱷᱟᱱ ᱟᱵᱚ ᱫᱚ ᱡᱮᱢᱚᱱ ᱱᱚᱨᱢᱟᱞ ᱜᱮᱵᱚᱱ ᱧᱮᱞᱚᱜ, ᱮᱠᱟᱞ ᱢᱤᱨᱞᱩᱝ ᱦᱚᱸ ᱵᱟᱝ, ᱟᱨ ᱟᱹᱰᱤ ᱠᱚᱢᱡᱳᱨ ᱥᱮ ᱪᱮᱫ ᱠᱚ ᱢᱮᱱᱟ, ᱛᱤᱥ ᱠᱷᱚᱱ ᱪᱚ ᱵᱟᱭ ᱡᱚᱢ ᱠᱟᱜ ᱫᱚ, ᱚᱱᱟᱛᱮ ᱟᱭᱟᱜ ᱦᱚᱲᱢᱚ ᱟᱹᱰᱤ ᱠᱚᱢᱡᱳᱨ ᱮᱱ ᱛᱟᱭᱟ᱾ ᱚᱱᱟ ᱩᱫᱩᱜ ᱨᱮᱭᱟᱜ ᱡᱟᱹᱨᱩᱲ ᱫᱚ ᱵᱟᱹᱱᱩᱜᱼᱟ᱾ ᱟᱵᱚᱣᱟᱜ ᱩᱯᱟᱹᱥ ᱫᱚ ᱟᱵᱚ ᱟᱨ ᱤᱥᱥᱚᱨ ᱛᱟᱞᱟ ᱨᱮᱭᱟᱜ ᱢᱟᱢᱞᱟ ᱠᱟᱱᱟ᱾ ᱦᱮᱸ, ᱵᱮᱥᱟᱠ ᱛᱤᱨᱮᱵᱚᱱ ᱩᱯᱟᱹᱥᱟ, ᱜᱷᱟᱨᱚᱸᱡᱽ ᱨᱮᱱ ᱠᱚᱠᱚ ᱵᱟᱰᱟᱭ ᱛᱟᱵᱚᱱᱟ, ᱜᱷᱟᱨᱚᱸᱡᱽ ᱨᱮᱱ ᱠᱚ ᱫᱚ ᱵᱟᱰᱟᱭ ᱦᱚᱸ ᱡᱟᱹᱨᱩᱲ ᱜᱮᱛᱟ ᱠᱚᱣᱟ᱾ ᱦᱮᱸ, ᱢᱮᱱᱠᱷᱟᱱ ᱟᱵᱚᱣᱟᱜ ᱩᱯᱟᱹᱥ ᱨᱮᱭᱟᱜ ᱚᱠᱟᱴᱟᱜ ᱩᱫᱽᱫᱮᱥ ᱥᱮ ᱢᱚᱱᱮ ᱨᱮᱭᱟᱜ ᱢᱚᱛᱞᱚᱵ, ᱚᱱᱟ ᱫᱚ ᱴᱷᱤᱠ ᱦᱩᱭᱩᱜ ᱡᱟᱹᱨᱩᱲ ᱠᱟᱱᱟ᱾ ᱟᱨ ᱚᱱᱟ ᱫᱚ ᱤᱥᱥᱚᱨ ᱵᱟᱵᱟ ᱡᱮᱢᱚᱱ ᱚᱱᱟᱛᱮ ᱢᱚᱦᱤᱢᱟᱭ ᱧᱟᱢ᱾ ᱟᱵᱚᱣᱟᱜ ᱩᱯᱟᱹᱥ ᱨᱮᱭᱟᱜ ᱩᱫᱽᱫᱮᱥ ᱪᱮᱫ ᱦᱩᱭᱩᱜ ᱡᱟᱹᱨᱩᱲ ᱠᱟᱱᱟ? ᱟᱵᱚᱣᱟᱜ ᱩᱯᱟᱹᱥ ᱨᱮᱭᱟᱜ ᱩᱫᱽᱫᱮᱥ ᱫᱚ ᱟᱯᱱᱟᱨ ᱛᱮ ᱤᱥᱥᱚᱨ ᱵᱟᱵᱟ ᱥᱟᱢᱟᱝ ᱨᱮ ᱱᱤᱫᱷᱟᱹᱱᱚᱜ ᱦᱩᱭᱩᱜ ᱡᱟᱹᱨᱩᱲ ᱠᱟᱱᱟ᱾ ᱟᱵᱚ ᱫᱚ ᱤᱥᱥᱚᱨ ᱵᱟᱵᱟ ᱢᱚᱡᱽᱵᱩᱨᱤ ᱞᱟᱹᱜᱤᱫ, ᱡᱟᱦᱟᱱᱟᱜ ᱞᱟᱹᱜᱤᱫ, ᱡᱟᱦᱟᱱᱟᱜ ᱠᱟᱹᱢᱤ ᱞᱟᱹᱜᱤᱫ, ᱡᱚᱨᱢᱚᱴᱤ ᱞᱟᱹᱜᱤᱫ ᱫᱚ ᱵᱟᱵᱚᱱ ᱩᱯᱟᱹᱥᱟ᱾ ᱵᱮᱪᱠᱚᱢ ᱟᱵᱚ ᱫᱚ ᱛᱤᱨᱮᱵᱚᱱ ᱩᱯᱟᱹᱥᱟ? ᱤᱥᱥᱚᱨ ᱵᱟᱵᱟ ᱥᱟᱢᱟᱝ ᱨᱮ ᱟᱵᱚ ᱡᱮᱢᱚᱱ ᱵᱚᱱ ᱱᱤᱫᱷᱟᱹᱱᱚᱜ, ᱥᱚᱸᱜᱮᱛᱮ ᱟᱵᱚᱣᱟᱜ ᱦᱚᱲᱢᱚ ᱡᱮᱢᱚᱱ ᱵᱚᱱ ᱜᱚᱵᱚᱞ ᱛᱟᱵᱚᱱ, ᱱᱚᱣᱟ ᱞᱟᱹᱜᱤᱫ ᱥᱚᱱᱚᱛ ᱡᱤᱣᱟᱜ ᱫᱟᱲᱮ ᱵᱚᱱ ᱠᱚᱭᱟ, ᱠᱷᱚᱡᱟ᱾ ᱡᱮᱢᱚᱱ ᱟᱵᱚ ᱫᱚ ᱟᱵᱚᱣᱟᱜ ᱦᱚᱲᱢᱚ ᱨᱮᱭᱟᱜ ᱵᱟᱹᱲᱤᱡ ᱥᱟᱱᱟ ᱠᱚᱵᱚᱱ ᱠᱚᱵᱚᱡ ᱫᱟᱲᱮᱭᱟᱜ ᱟᱨ ᱵᱚᱱ ᱜᱚᱵᱚᱞ ᱫᱟᱲᱮᱭᱟᱜ᱾ ᱟᱵᱚᱣᱟᱜ ᱩᱯᱟᱹᱥ ᱨᱮᱭᱟᱜ ᱟᱥᱚᱞ ᱩᱫᱽᱫᱮᱥ, ᱟᱥᱚᱞ ᱡᱚᱥ ᱛᱮᱫ ᱫᱚ ᱱᱚᱣᱟ ᱠᱟᱱ ᱜᱮᱭᱟ᱾ ᱤᱱᱟᱹ ᱠᱟᱛᱮ ᱟᱨ ᱢᱤᱫᱴᱮᱱ ᱢᱚᱡᱽ ᱩᱯᱟᱹᱥ ᱥᱮ ᱥᱟᱹᱨᱤ ᱩᱯᱟᱹᱥ ᱫᱚ ᱪᱤᱠᱟᱭ ᱞᱟᱹᱜᱤᱫ? ᱚᱱᱟ ᱫᱚ ᱢᱚᱡᱽ ᱠᱟᱹᱢᱤ ᱞᱟᱹᱜᱤᱫ᱾ ᱛᱤᱨᱮ ᱟᱵᱚ ᱵᱚᱱ ᱩᱯᱟᱹᱥᱟ? ᱟᱵᱚᱣᱟᱜ ᱡᱤᱭᱚᱱ ᱫᱚ ᱢᱚᱡᱟᱜ ᱠᱟᱹᱢᱤ ᱞᱟᱹᱜᱤᱫ ᱵᱚᱱ ᱥᱟᱯᱲᱟᱣ ᱛᱟᱵᱚᱱᱟ, ᱚᱱᱟ ᱞᱟᱹᱜᱤᱫ ᱵᱚᱱ ᱛᱮᱭᱟᱨᱮᱫ ᱠᱟᱱ ᱛᱟᱵᱚᱱᱟ᱾ ᱟᱵᱚ ᱫᱚ ᱡᱮᱥᱟᱭᱟ ᱱᱟᱵᱤ ᱯᱩᱛᱷᱤ, ᱚᱱᱟ ᱨᱮᱭᱟᱜ 58 ᱦᱟᱹᱴᱤᱧ ᱨᱮᱭᱟᱜ 6 ᱠᱟᱹᱞᱤ ᱠᱷᱚᱱ 7 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱤᱥᱥᱚᱨ ᱵᱟᱵᱟ ᱫᱚᱭ ᱢᱮᱱᱮᱫ ᱠᱟᱱᱟ ᱩᱯᱟᱹᱥ ᱵᱟᱵᱚᱫ ᱛᱮ᱾ ᱢᱮᱱᱫᱟᱭ, ᱪᱮᱫ ᱱᱚᱣᱟ ᱜᱮ ᱤᱧᱤᱧ ᱵᱟᱥᱩᱛᱟᱜ ᱠᱟᱱ ᱩᱯᱟᱹᱥ ᱫᱚ ᱵᱟᱝ ᱠᱟᱱᱟ? ᱵᱮᱫᱷᱚᱨᱚᱢ ᱨᱮᱭᱟᱜ ᱛᱚᱱᱚᱞ ᱠᱚ ᱫᱚ ᱪᱷᱟᱰᱟᱣ, ᱟᱨᱟᱲ ᱨᱮᱭᱟᱜ ᱡᱚᱛᱮ ᱠᱚ ᱨᱟᱲᱟᱜ, ᱡᱳᱨ ᱡᱩᱞᱩᱢ ᱠᱚ ᱫᱚᱠᱚ ᱥᱟᱹᱫᱷᱤᱱᱚᱜ, ᱟᱲᱟᱜ ᱚᱪᱚᱜ, ᱟᱨ ᱢᱤᱫ ᱠᱮ ᱢᱤᱫ ᱟᱨᱟᱲ ᱫᱚᱯᱮ ᱨᱟᱹᱯᱩᱫ ᱜᱤᱰᱤ᱾ 7ᱟᱜ ᱠᱟᱹᱞᱤ᱾ ᱪᱮᱫ ᱚᱱᱟ ᱫᱚ ᱱᱚᱣᱟ ᱵᱟᱝ ᱠᱟᱱᱟ? ᱨᱮᱸᱜᱮᱡ ᱦᱚᱲ ᱡᱚᱢᱟᱜ ᱮᱢ ᱦᱟᱹᱴᱤᱧ ᱟᱠᱚ, ᱟᱨ ᱛᱟᱞᱟ ᱴᱟᱺᱰᱤᱭᱟᱠᱟᱱ ᱦᱚᱲ ᱠᱚ ᱟᱢᱟᱜ ᱚᱲᱟᱜ ᱛᱮᱢ ᱟᱫᱮᱨ ᱠᱚ, ᱞᱟᱸᱜᱟᱴ ᱦᱚᱲᱮᱢ ᱧᱮᱞ ᱞᱮᱨᱮ ᱩᱱᱤᱢ ᱩᱭᱩᱭᱤ, ᱟᱨ ᱟᱢ ᱱᱤᱡᱮ ᱩᱛᱟᱹᱨᱤ ᱠᱷᱚᱱ ᱵᱟᱢ ᱚᱠᱚᱜ᱾ ᱛᱚᱵᱮ ᱱᱚᱰᱮ ᱥᱟᱹᱨᱤ ᱩᱯᱟᱹᱥ ᱵᱟᱵᱚᱫ ᱛᱮ ᱤᱥᱥᱚᱨ ᱵᱟᱵᱟ ᱫᱚᱭ ᱜᱟᱞᱢᱟᱨᱟᱣ ᱵᱚᱱ ᱠᱟᱱᱟ᱾ ᱢᱮᱛᱟᱜ ᱢᱮ, ᱛᱤᱨᱮᱵᱚᱱ ᱩᱯᱟᱹᱥᱮᱫ ᱠᱟᱱᱟ, ᱟᱵᱚᱣᱟᱜ ᱡᱤᱭᱚᱱ ᱫᱚ ᱤᱥᱥᱚᱨ ᱞᱟᱹᱜᱤᱫ, ᱢᱚᱡᱟᱜ ᱠᱟᱹᱢᱤ ᱞᱟᱹᱜᱤᱫ ᱟᱵᱚ ᱫᱚᱵᱚᱱ ᱥᱟᱯᱲᱟᱣ, ᱚᱱᱟ ᱞᱟᱹᱜᱤᱫ ᱟᱵᱚ ᱫᱚᱵᱚᱱ ᱡᱤᱢᱟᱹᱜ ᱠᱟᱱᱟ ᱢᱮᱱᱛᱮ᱾ ᱛᱚᱵᱮ ᱟᱵᱚ ᱫᱚ ᱡᱚᱛᱚ ᱠᱚᱜᱮ ᱢᱤᱫᱴᱮᱱ ᱥᱟᱹᱦᱤ ᱩᱫᱽᱫᱮᱥ ᱥᱟᱞᱟᱜ, ᱥᱟᱹᱦᱤ ᱢᱚᱱᱮ ᱨᱮᱭᱟᱜ ᱢᱚᱛᱞᱚᱵ ᱥᱟᱞᱟᱜ ᱟᱵᱚ ᱫᱚ ᱩᱯᱟᱹᱥ ᱡᱟᱹᱨᱩᱲ ᱠᱟᱱ ᱛᱟᱵᱚᱱᱟ᱾ ᱵᱟᱭᱵᱮᱞ ᱨᱮ ᱟᱵᱚ ᱫᱚᱵᱚᱱ ᱧᱮᱞᱮᱫ ᱠᱟᱱᱟ, ᱡᱤᱥᱩ ᱢᱟᱹᱥᱤ ᱩᱯᱟᱹᱥ ᱞᱮᱫᱟ᱾ ᱢᱟᱛᱷᱟᱭᱟᱜ ᱵᱷᱟᱜᱮ ᱥᱚᱢᱵᱟᱫ, ᱚᱱᱟ ᱨᱮᱭᱟᱜ 4ᱟᱜ ᱦᱟᱹᱴᱤᱧ ᱟᱨ ᱚᱱᱟ ᱨᱮᱭᱟᱜ ᱫᱚᱥᱟᱨ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱢᱮᱱᱫᱟ, ᱚᱸᱰᱮ ᱩᱱᱤ ᱫᱚ 40 ᱥᱤᱧ ᱟᱨ 40 ᱧᱤᱫᱟᱹᱭ ᱩᱯᱟᱹᱥ ᱠᱮᱫ ᱠᱷᱟᱱ ᱨᱮᱸᱜᱮᱡ ᱠᱮᱫᱮᱭᱟ᱾ ᱟᱵᱚᱨᱮᱱ ᱯᱨᱚᱵᱷᱩ ᱡᱤᱥᱩ ᱢᱟᱹᱥᱤ ᱩᱯᱟᱹᱥ ᱞᱮᱫᱟ ᱟᱨ ᱢᱤᱫᱴᱮᱱ ᱢᱚᱡᱽ ᱩᱫᱽᱫᱮᱥ ᱥᱟᱞᱟᱜ ᱠᱟᱹᱢᱤ ᱞᱟᱹᱜᱤᱫ, ᱤᱥᱥᱚᱨᱟᱜ ᱠᱟᱹᱢᱤ ᱚᱠᱟ ᱞᱟᱹᱜᱤᱫ ᱮ ᱠᱩᱞ ᱞᱮᱫᱮ ᱤᱥᱥᱚᱨ ᱵᱟᱵᱟ, ᱚᱱᱟ ᱞᱟᱹᱜᱤᱫ ᱮ ᱥᱟᱯᱲᱟᱣ ᱮᱱᱟ᱾ ᱚᱱᱟᱛᱮ ᱤᱱᱟᱹ ᱠᱟᱛᱮ ᱵᱚᱱ ᱧᱮᱞᱮᱫ ᱠᱟᱱᱟ ᱡᱮ ᱯᱟᱹᱦᱤᱞ ᱢᱟᱱᱰᱤ ᱨᱮᱱ ᱦᱚᱲ ᱠᱚᱦᱚᱸ ᱠᱚ ᱩᱯᱟᱹᱥᱮᱫ ᱠᱟᱱ ᱛᱟᱦᱮᱸᱜᱼᱟ᱾ ᱡᱩᱫᱤ ᱟᱯᱚᱥᱛᱚᱞ ᱠᱟᱹᱢᱤ ᱯᱩᱛᱷᱤ, ᱚᱱᱟ ᱨᱮᱭᱟᱜ, ᱢᱮᱛᱟᱜ ᱢᱮ, 13 ᱚᱫᱷᱭᱟᱭ ᱨᱮᱭᱟᱜ ᱫᱚᱥᱟᱨ ᱠᱟᱹᱞᱤ, ᱥᱚᱨᱤ, ᱡᱩᱫᱤ ᱵᱚᱱ ᱯᱟᱲᱦᱟᱣ ᱞᱮᱠᱷᱟᱱ ᱚᱸᱰᱮ ᱫᱚ ᱢᱮᱱᱫᱟ, ᱩᱱᱠᱩ ᱫᱚ ᱩᱯᱟᱹᱥ ᱠᱟᱛᱮ ᱯᱨᱚᱵᱷᱩ ᱠᱚ ᱥᱮᱵᱟᱣᱟᱭ ᱠᱟᱱ ᱛᱟᱦᱮᱸ ᱠᱟᱱ ᱨᱮ ᱥᱚᱱᱚᱛ ᱡᱤᱣ ᱫᱚ ᱩᱱᱠᱩᱭ ᱢᱮᱛᱟᱜ ᱠᱚᱣᱟ, ᱵᱟᱨᱱᱟᱵᱟᱥ ᱟᱨ ᱥᱟᱩᱞ ᱚᱠᱟ ᱠᱟᱹᱢᱤ ᱞᱟᱹᱜᱤᱫ ᱤᱧ ᱦᱚᱦᱚ ᱟᱠᱟᱫ ᱠᱤᱱ, ᱤᱧᱟᱹᱜ ᱚᱱᱟ ᱠᱟᱹᱢᱤ ᱞᱟᱹᱜᱤᱫ ᱱᱤᱛᱚᱜ ᱩᱱᱠᱤᱱ ᱵᱟᱲᱮ ᱵᱷᱮᱜᱟᱨ ᱠᱤᱱ ᱯᱮ᱾ ᱛᱚᱵᱮ ᱯᱟᱹᱦᱤᱞ ᱢᱟᱱᱰᱤ ᱨᱮᱱ ᱦᱚᱲ ᱦᱚᱸ ᱩᱯᱟᱹᱥ ᱠᱟᱛᱮ ᱤᱥᱥᱚᱨ ᱵᱟᱵᱟ ᱴᱷᱮᱱ ᱠᱚ ᱠᱚᱭᱮᱫ ᱠᱟᱱ ᱛᱟᱦᱮᱸᱜᱼᱟ ᱟᱨ ᱩᱱᱤ ᱠᱚ ᱥᱟᱨᱦᱟᱣ ᱤᱫᱤ ᱠᱟᱱ ᱛᱟᱦᱮᱸᱜᱼᱟ᱾ ᱟᱵᱚ ᱠᱚᱦᱚᱸ ᱱᱤᱭᱟᱹ ᱠᱚ ᱫᱤᱱ ᱩᱯᱟᱹᱥ ᱡᱟᱹᱨᱩᱲ ᱠᱟᱱ ᱛᱟᱵᱚᱱᱟ ᱟᱨ ᱢᱤᱫᱴᱮᱱ ᱢᱚᱡᱽ ᱩᱫᱽᱫᱮᱥ ᱥᱟᱞᱟᱜ ᱩᱯᱟᱹᱥ ᱡᱟᱹᱨᱩᱲ ᱠᱟᱱ ᱛᱟᱵᱚᱱᱟ᱾ ᱮᱱᱛᱮ ᱛᱤᱨᱮᱵᱚᱱ ᱩᱯᱟᱹᱥᱮᱫ ᱠᱟᱱᱟ, ᱛᱚᱵᱮ ᱠᱷᱟᱱ ᱟᱵᱚᱣᱟᱜ ᱟᱛᱢᱤᱠ ᱡᱤᱵᱚᱱ, ᱥᱯᱤᱨᱤᱪᱩᱣᱟᱞ ᱞᱟᱭᱤᱯᱷ ᱥᱮ ᱥᱯᱤᱨᱤᱪᱩᱣᱟᱞ ᱰᱤᱥᱤᱯᱞᱤᱱ ᱵᱚᱱ ᱢᱮᱱᱴᱮᱱᱮᱫ ᱠᱟᱱᱟ᱾ ᱚᱱᱟ ᱤᱭᱟᱹᱛᱮ ᱠᱚᱢ ᱥᱮ ᱠᱚᱢ ᱥᱚᱯᱛᱟᱦ ᱨᱮ ᱢᱤᱫ ᱫᱤᱱ ᱜᱟᱱ ᱵᱚᱱ ᱩᱯᱟᱹᱥ ᱫᱟᱲᱮᱭᱟᱜ ᱠᱷᱟᱱ ᱟᱹᱰᱤ ᱢᱚᱡᱽ ᱜᱮ ᱦᱩᱭ ᱫᱟᱲᱮᱭᱟᱜᱼᱟ᱾ ᱟᱫᱚ ᱫᱮᱞᱟ, ᱮᱸᱰᱮᱠᱷᱟᱱ ᱟᱵᱚᱣᱟᱜ ᱢᱚᱴᱤᱵᱷ ᱫᱚ ᱥᱮ ᱵᱚᱱ ᱢᱮᱱᱟ ᱩᱫᱽᱫᱮᱥ ᱫᱚ ᱢᱚᱡᱽ ᱠᱟᱹᱢᱤ ᱞᱟᱹᱜᱤᱫ ᱦᱩᱭᱩᱜ ᱢᱟ᱾ ᱯᱨᱚᱵᱷᱩ ᱡᱤᱥᱩ ᱢᱟᱹᱥᱤ ᱚᱠᱟ ᱫᱷᱚᱨᱚᱢ ᱵᱟᱵᱚᱫ ᱛᱮ ᱜᱟᱞᱢᱟᱨᱟᱜ ᱠᱟᱱ, ᱚᱱᱟ ᱫᱷᱚᱨᱚᱢ ᱡᱤᱭᱚᱱ ᱟᱵᱚᱣᱟᱜ ᱡᱤᱭᱚᱱ ᱨᱮ ᱦᱩᱭᱩᱜ ᱢᱟ᱾ ᱟᱵᱚᱣᱟᱜ ᱠᱚᱭ ᱮᱢᱚᱜ ᱟᱨ ᱟᱵᱚᱣᱟᱜ ᱠᱚᱭ ᱡᱚᱝ ᱟᱨ ᱩᱯᱟᱹᱥ ᱨᱮ ᱢᱤᱫᱴᱮᱱ ᱢᱚᱡᱽ ᱢᱚᱛᱞᱚᱵ ᱥᱮ ᱢᱚᱡᱽ ᱩᱫᱽᱫᱮᱥ ᱟᱵᱚ ᱨᱮᱫᱚ ᱦᱩᱭᱩᱜ ᱡᱟᱹᱨᱩᱲ ᱠᱟᱱ ᱛᱟᱵᱚᱱᱟ᱾ ᱟᱨ ᱛᱤᱨᱮᱵᱚᱱ ᱱᱚᱝᱠᱟᱭᱟ, ᱛᱤᱨᱮ ᱱᱚᱣᱟ ᱚᱵᱷᱤᱯᱨᱟᱭ ᱥᱟᱞᱟᱜ ᱟᱵᱚ ᱫᱚ ᱫᱷᱚᱨᱚᱢ ᱠᱟᱹᱢᱤ ᱠᱚᱵᱚᱱ ᱠᱟᱹᱢᱤᱭᱟ, ᱠᱚᱭ ᱵᱚᱱ ᱮᱢᱚᱜᱼᱟ, ᱠᱚᱭ ᱡᱚᱝᱟ ᱵᱚᱱ ᱟᱨ ᱵᱚᱱ ᱩᱯᱟᱹᱥᱟ, ᱮᱸᱰᱮᱠᱷᱟᱱ ᱥᱮᱨᱢᱟ ᱨᱮ ᱢᱮᱱᱟᱭ ᱵᱟᱵᱟ ᱫᱚ ᱟᱵᱚ ᱡᱚᱛᱚ ᱠᱚᱭ ᱵᱷᱚᱨᱮ ᱮᱢᱟ ᱵᱚᱱᱟ᱾ ᱫᱩᱞᱟᱹᱲᱤ ᱠᱚ, ᱫᱮᱞᱟ ᱮᱸᱰᱮᱠᱷᱟᱱ ᱟᱵᱚ ᱡᱚᱛᱚ ᱠᱚ ᱱᱚᱝᱠᱟ ᱜᱮ ᱫᱷᱚᱨᱚᱢ ᱠᱟᱹᱢᱤ ᱵᱚᱱ ᱠᱟᱹᱢᱤ ᱢᱟ᱾ ᱩᱫᱩᱜ ᱞᱟᱹᱜᱤᱫ ᱫᱚ ᱵᱟᱝ, ᱵᱤᱪᱠᱚᱢ ᱤᱥᱥᱚᱨᱟᱜ ᱢᱚᱦᱤᱢᱟ ᱡᱮᱢᱚᱱ ᱚᱱᱟ ᱠᱚ ᱦᱚᱛᱮ ᱛᱮ ᱦᱩᱭᱩᱜ, ᱟᱨ ᱚᱱᱠᱟᱛᱮ ᱩᱠᱩᱨᱮ ᱢᱮᱱᱟᱭ ᱤᱥᱥᱚᱨ ᱵᱟᱵᱟ ᱮ ᱧᱮᱞ ᱛᱟᱵᱚᱱ ᱟᱵᱚᱣᱟᱜ ᱫᱷᱚᱨᱚᱢ ᱠᱟᱹᱢᱤ, ᱟᱨ ᱚᱱᱠᱟ ᱞᱮᱠᱟᱛᱮ ᱩᱱᱤᱭᱟᱜ ᱵᱷᱚᱨ ᱵᱚᱱ ᱯᱟᱲᱟᱣ᱾ ᱤᱥᱥᱚᱨ ᱵᱟᱵᱟ ᱟᱯᱮ ᱡᱚᱛᱚ ᱠᱚᱭ ᱵᱷᱚᱨ ᱟᱯᱮ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ᱾ ᱛᱮᱦᱮᱧ ᱟᱢ ᱫᱚ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨᱟᱜ ᱞᱮᱭᱟ᱾ ᱵᱟᱵᱟ ᱞᱮ ᱠᱚᱭᱮᱜ ᱠᱟᱱᱟ, ᱪᱮᱫ ᱞᱮᱠᱟ ᱟᱢᱟᱜ ᱠᱟᱛᱷᱟ ᱞᱮ ᱟᱸᱡᱚᱢ ᱠᱮᱫᱟ ᱡᱮ ᱟᱞᱮ ᱫᱚ ᱫᱷᱚᱨᱚᱢ ᱠᱟᱹᱢᱤ ᱠᱚ ᱩᱫᱩᱜ ᱞᱟᱹᱜᱤᱫ ᱫᱚ ᱵᱟᱝ, ᱵᱤᱪᱠᱚᱢ ᱟᱢᱟᱜ ᱢᱚᱦᱤᱢᱟ ᱞᱟᱹᱜᱤᱫ ᱪᱤᱠᱟᱭ ᱡᱟᱹᱨᱩᱲ ᱠᱟᱱ ᱛᱟᱞᱮᱭᱟ᱾ ᱮᱱᱛᱮᱫ ᱟᱞᱮ ᱫᱚ ᱛᱤᱱᱨᱮ ᱟᱞᱮᱭᱟᱜ ᱫᱷᱚᱨᱚᱢ ᱠᱟᱹᱢᱤ ᱠᱚ ᱦᱚᱲ ᱴᱷᱮᱱ ᱩᱫᱩᱜ ᱞᱟᱹᱜᱤᱫ, ᱦᱚᱲᱟᱜ ᱥᱟᱨᱦᱟᱣ ᱧᱟᱢ ᱞᱟᱹᱜᱤᱫ ᱞᱮ ᱪᱤᱠᱟᱭᱟ, ᱮᱸᱰᱮᱠᱷᱟᱱ ᱟᱢ ᱥᱮᱫ ᱠᱷᱚᱱ ᱠᱩᱲᱟᱹᱭ ᱫᱚ ᱵᱟᱞᱮ ᱧᱟᱢᱟ᱾ ᱚᱱᱟᱛᱮ ᱵᱟᱵᱟ, ᱛᱤᱦᱤᱧ ᱟᱢᱟᱜ ᱠᱟᱛᱷᱟ ᱟᱸᱡᱚᱢ ᱠᱮᱫ ᱟᱨ ᱠᱚ ᱟᱸᱡᱚᱢ ᱡᱚᱛᱚ ᱦᱚᱲ ᱵᱷᱚᱨ ᱟᱞᱮ ᱢᱮ᱾ ᱛᱤᱱ ᱫᱤᱱ ᱱᱚᱣᱟ ᱫᱷᱟᱹᱨᱛᱤ ᱨᱮ ᱡᱤᱣᱮᱫ ᱞᱮ ᱛᱟᱦᱮᱱᱟ, ᱡᱟᱣᱜᱮ ᱟᱞᱮ ᱫᱚ ᱟᱢᱟᱜ ᱫᱷᱚᱨᱚᱢ ᱠᱟᱹᱢᱤ ᱠᱚᱞᱮ ᱠᱟᱹᱢᱤ, ᱢᱮᱱᱠᱷᱟᱱ ᱢᱤᱫᱴᱮᱱ ᱢᱚᱡᱽ ᱚᱵᱷᱤᱯᱨᱟᱭ ᱥᱟᱞᱟᱜ, ᱢᱤᱫᱴᱮᱱ ᱢᱚᱡᱽ ᱩᱫᱽᱫᱮᱥ ᱥᱟᱞᱟᱜ ᱞᱮ ᱪᱤᱠᱟᱭ᱾ ᱦᱚᱲ ᱩᱫᱩᱜ ᱠᱚ ᱞᱟᱹᱜᱤᱫ ᱫᱚ ᱵᱟᱝ, ᱵᱤᱪᱠᱚᱢ ᱟᱢᱟᱜ ᱢᱚᱦᱤᱢᱟ ᱞᱟᱹᱜᱤᱫ, ᱟᱢᱟᱜ ᱴᱷᱚᱱᱚᱠ ᱞᱟᱹᱜᱤᱫ ᱯᱨᱚᱵᱷᱩ, ᱟᱨ ᱚᱱᱮ ᱠᱟᱴᱟᱜ ᱛᱮ ᱢᱚᱡᱟᱜ ᱠᱟᱹᱢᱤ ᱟᱢᱟᱜ ᱦᱩᱭ ᱫᱟᱲᱮᱭᱟᱜ, ᱚᱱᱟ ᱞᱟᱹᱜᱤᱫ ᱞᱮ ᱪᱤᱠᱟᱭ᱾ ᱮ ᱵᱟᱵᱟ, ᱟᱞᱮᱭᱟᱜ ᱪᱟᱞᱟᱣᱮᱱ ᱫᱤᱱ ᱠᱚᱨᱮᱱᱟᱜ ᱠᱟᱹᱭ ᱜᱷᱟᱹᱴ ᱠᱚ ᱤᱠᱟᱹᱭ ᱛᱟᱞᱮ ᱢᱮ᱾ ᱯᱟᱥᱮᱡ ᱦᱩᱭ ᱫᱟᱲᱮᱭᱟᱜᱼᱟ ᱟᱹᱰᱤ ᱫᱷᱟᱣ ᱟᱞᱮ ᱫᱚ ᱦᱚᱲ ᱴᱷᱮᱱ ᱩᱫᱩᱜᱚᱜ ᱞᱟᱹᱜᱤᱫ ᱞᱮ ᱠᱚᱭ ᱠᱚᱞᱮ ᱮᱢ ᱠᱮᱫᱟ, ᱦᱚᱲ ᱴᱷᱮᱱ ᱩᱫᱩᱜ ᱞᱟᱹᱜᱤᱫ ᱟᱞᱮ ᱫᱚᱞᱮ ᱠᱚᱭ ᱡᱚᱝ ᱠᱟᱱ ᱛᱟᱦᱮᱸᱜᱼᱟ, ᱦᱩᱭ ᱫᱟᱲᱮᱭᱟᱜᱼᱟ ᱦᱚᱲ ᱴᱷᱮᱱ ᱩᱫᱩᱜᱚᱜ ᱞᱟᱹᱜᱤᱫ ᱟᱞᱮ ᱫᱚᱞᱮ ᱩᱯᱟᱹᱥᱮᱫ ᱠᱟᱱ ᱛᱟᱦᱮᱸᱜᱼᱟ᱾ ᱢᱮᱱᱠᱷᱟᱱ ᱵᱟᱵᱟ, ᱛᱮᱦᱮᱧ ᱠᱷᱚᱱ ᱢᱤᱫᱴᱮᱱ ᱱᱟᱣᱟ ᱢᱚᱱ ᱫᱟᱱ ᱟᱞᱮ ᱢᱮ, ᱡᱮᱢᱚᱱ ᱟᱞᱮ ᱫᱚ ᱱᱚᱣᱟ ᱡᱚᱛᱚ, ᱱᱚᱣᱟ ᱠᱚ ᱫᱷᱚᱨᱚᱢ ᱠᱟᱹᱢᱤ ᱟᱞᱮ ᱫᱚ ᱵᱟᱵᱟ ᱩᱠᱩ ᱨᱮᱞᱮ ᱪᱤᱠᱟᱭ, ᱟᱨ ᱢᱤᱫᱴᱮᱱ ᱢᱚᱡᱽ ᱚᱱᱛᱚᱨ ᱥᱟᱞᱟᱜ ᱞᱮ ᱪᱤᱠᱟᱭ, ᱟᱨ ᱱᱚᱣᱟ ᱫᱚ ᱮᱠᱮᱱ ᱟᱢ ᱞᱟᱹᱜᱤᱫ ᱞᱮ ᱪᱤᱠᱟᱭ ᱯᱨᱚᱵᱷᱩ, ᱦᱚᱲ ᱴᱷᱮᱱ ᱩᱫᱩᱜᱚᱜ ᱞᱟᱹᱜᱤᱫ ᱫᱚ ᱵᱟᱝ᱾ ᱟᱨ ᱚᱱᱠᱟ ᱞᱮᱠᱟᱛᱮ ᱵᱟᱵᱟ, ᱟᱢ ᱴᱷᱮᱱ ᱚᱠᱟ ᱠᱩᱲᱟᱹᱭ ᱟᱞᱮ ᱞᱟᱹᱜᱤᱫ ᱢᱮᱱᱟᱜ, ᱚᱱᱟ ᱫᱚ ᱚᱠᱛᱮ ᱨᱮᱞᱮ ᱧᱟᱢ ᱤᱫᱤ ᱫᱟᱲᱮᱭᱟᱜ ᱢᱟ᱾ ᱤᱥᱚᱨ ᱵᱟ, ᱟᱞᱮ ᱡᱚᱛᱚ ᱠᱚ ᱵᱷᱚᱨ ᱞᱮᱢᱮ, ᱟᱢᱟᱜ ᱢᱚᱦᱤᱢᱟ ᱞᱟᱹᱜᱤᱫ ᱞᱟᱲᱪᱟᱲ ᱞᱮᱢᱮ᱾ ᱱᱤᱭᱟᱹ ᱦᱩᱰᱤᱧ ᱱᱮᱦᱚᱨ ᱠᱚᱭ ᱡᱚᱝ ᱫᱩᱞᱟᱹᱲ ᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ, ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ᱾ ᱢᱟᱥᱮ ᱦᱳ, ᱢᱟᱥᱮ ᱦᱳ, ᱦᱩᱫᱤᱥ ᱨᱩᱣᱟᱹᱲ ᱢᱮ ᱟᱢ ᱫᱚ᱾ ᱫᱮᱥᱮ ᱦᱳ, ᱢᱟᱥᱮ ᱦᱳ, ᱦᱩᱫᱤᱥ ᱨᱩᱣᱟᱹᱲ ᱢᱮ ᱟᱢ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱡᱟᱱᱟᱢ ᱞᱮᱱᱠᱷᱟᱱ ᱜᱩᱡᱩᱜ ᱦᱩᱭᱩᱜ ᱛᱟᱢ, ᱡᱟᱱᱟᱢ ᱞᱮᱱᱠᱷᱟᱱ ᱜᱩᱡᱩᱜ ᱦᱩᱭᱩᱜ ᱛᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟᱜᱼᱟ᱾ ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ᱾ ᱤᱥᱚᱨᱟᱜ ᱫᱩᱞᱟᱹᱲ ᱫᱚ ᱮ ᱢᱟᱱᱣᱟ ᱨᱟᱹᱥᱠᱟᱹ ᱢᱚᱱᱮ ᱛᱮ ᱟᱛᱟᱝ ᱢᱮ᱾ ᱤᱥᱚᱨᱟᱜ ᱫᱩᱞᱟᱹᱲ ᱫᱚ ᱮ ᱢᱟᱱᱣᱟ ᱨᱟᱹᱥᱠᱟᱹ ᱢᱚᱱᱮ ᱛᱮ ᱟᱛᱟᱝ ᱢᱮ᱾ ᱨᱚᱯᱷᱟ ᱡᱤᱭᱚᱱᱟ ᱨᱟᱹᱥᱠᱟᱹ ᱢᱚᱱᱮᱢ ᱧᱟᱢ, ᱨᱚᱯᱷᱟ ᱡᱤᱭᱚᱱᱟ ᱨᱟᱹᱥᱠᱟᱹ ᱢᱚᱱᱮᱢ ᱧᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟᱜᱼᱟ᱾ ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ᱾